ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱞᱮᱠᱟᱱ ᱫᱤᱱ ᱨᱮ ᱧᱮᱞ ᱧᱟᱢᱮᱱᱟ ᱟᱹᱰᱤ ᱦᱟᱦᱟᱲᱟᱜ ᱢᱤᱫᱴᱟᱝ ᱜᱷᱚᱴᱚᱱ, ᱚᱱᱟ ᱦᱚᱸ ᱜᱳᱣᱟᱞᱛᱳᱲ ᱠᱚᱞᱮᱡᱽ ᱨᱮ, ᱡᱟᱦᱟᱸ ᱜᱳᱣᱟᱞᱛᱳᱲ ᱥᱟᱶᱛᱟᱞ ᱵᱤᱫᱽᱫᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱟᱹᱴᱷᱩᱣᱟᱹ ᱠᱚᱣᱟᱜ ᱟᱸᱫᱳᱲ᱾ ᱜᱟᱞᱢᱟᱨᱟᱣ ᱟᱵᱚᱱ ᱚᱱᱟ ᱵᱟᱵᱚᱛ᱾ ᱥᱟᱱᱛᱟᱲ ᱯᱟᱹᱴᱷᱩᱣᱟᱹ ᱠᱚᱣᱟᱜ ᱨᱟᱸᱜᱟᱣᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱪᱮᱫᱟᱜ ᱱᱚᱣᱟ ᱨᱟᱸᱜᱟᱣᱱᱟ ᱠᱟᱹᱢᱤ ᱦᱚᱨᱟᱭ ᱥᱟᱵ ᱞᱮᱫᱟ? ᱚᱸᱰᱮ ᱪᱮᱫ ᱪᱮᱫ ᱟᱱᱟᱴ ᱥᱮᱴᱮᱨ ᱞᱮᱱᱛᱮ? ᱡᱟᱦᱟᱸ ᱵᱟᱰᱟᱭ ᱞᱮᱠᱟᱛᱮ ᱵᱟᱰᱟᱭ ᱧᱟᱢ ᱟᱠᱟᱱᱟ ᱡᱮ ᱚᱸᱰᱮᱱᱟᱜ ᱥᱳᱥᱟᱞ ᱯᱨᱳᱜᱨᱟᱢ ᱦᱩᱭᱩᱜᱼᱟ ᱢᱮᱱᱛᱮ ᱚᱱᱟ ᱠᱚᱞᱮᱡᱽ ᱨᱮᱱᱟᱜ ᱡᱟᱣ ᱥᱮᱨᱢᱟ ᱜᱮ ᱡᱟᱦᱟᱸ ᱦᱩᱭ ᱥᱮᱱᱚᱜᱼᱟ, ᱱᱮᱥ ᱦᱚᱸ ᱥᱟᱯᱲᱟᱣ ᱟᱠᱟᱱ ᱛᱟᱦᱮᱸᱫ, ᱛᱤᱦᱤᱧ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ᱾ ᱟᱨ ᱥᱟᱱᱛᱟᱲ ᱯᱟᱹᱴᱷᱩᱣᱟᱹ ᱠᱚᱣᱟᱜ ᱟᱵᱫᱟᱨ ᱛᱟᱦᱮᱸ ᱠᱟᱱᱟ, ᱫᱟᱹᱵᱤ ᱛᱟᱦᱮᱸ ᱠᱟᱱᱟ ᱡᱮ ᱥᱟᱱᱛᱟᱲᱤ ᱯᱨᱳᱜᱨᱟᱢ ᱦᱚᱸ ᱦᱩᱭᱩᱜᱚᱜ ᱢᱟ ᱢᱮᱱᱛᱮ᱾ ᱚᱱᱟ ᱛᱟᱭᱚᱢ ᱪᱮᱫ ᱪᱤᱠᱟᱹᱭᱮᱱᱟ, ᱧᱮᱞ ᱞᱮᱜᱮ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱡᱟᱦᱟᱸ ᱦᱚᱠ ᱟᱹᱭᱫᱟᱹᱨ, ᱛᱮᱦᱮᱧ ᱚᱱᱟ ᱦᱚᱠ ᱟᱹᱭᱫᱟᱹᱨ ᱫᱚ ᱨᱮᱡ ᱠᱟᱛᱮ ᱦᱟᱛᱟᱣ ᱦᱩᱭᱩᱜᱼᱟ᱾ ᱜᱳᱣᱟᱞᱛᱳᱲ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱠᱚᱞᱮᱡᱽ ᱯᱟᱹᱴᱷᱩᱣᱟᱹ ᱠᱚᱣᱟᱜ ᱨᱟᱸᱜᱟᱣᱱᱟ᱾ সান্তাড়ি নামাঙ্কিত মহাবিদ্যালয়ে সান্তাড়ি বঞ্চনা হচ্ছে কেন? কলেজ কর্তৃপক্ষ জবাব দাও। সান্তাড়ি নামাঙ্কিত মহাবিদ্যালয়ে সান্তাড়ি বঞ্চনা। ᱨᱟᱸᱜᱟᱣᱱᱟ ᱠᱚ ᱩᱫᱩᱜ ᱥᱚᱫᱚᱨ ᱠᱮᱫᱟ ᱠᱚᱞᱮᱡᱽ ᱥᱟᱢᱟᱝ ᱨᱮ᱾ ᱵᱟᱰᱟᱭ ᱧᱟᱢ ᱟᱠᱟᱱᱟ, ᱛᱮᱦᱮᱧ ᱛᱟᱦᱮᱸ ᱠᱟᱱᱟ ᱠᱚᱞᱮᱡᱽ ᱨᱮᱱᱟᱜ ᱥᱮᱨᱢᱟ ᱯᱩᱨᱟᱹᱣ ᱞᱟᱠᱪᱟᱨ ᱟᱠᱷᱲᱟ᱾ ᱟᱨ ᱚᱱᱟ ᱞᱮᱠᱟᱨᱮ ᱠᱚᱞᱮᱡᱽ ᱠᱟᱹᱢᱤᱭᱟᱹ ᱠᱚ ᱥᱟᱱᱟᱢ ᱠᱟᱹᱢᱤ ᱦᱚᱨᱟ ᱠᱚ ᱥᱟᱵ ᱞᱮᱫᱟ᱾ ᱢᱮᱱᱠᱷᱟᱱ ᱥᱟᱱᱛᱟᱲ ᱯᱟᱹᱴᱷᱩᱣᱟᱹ ᱠᱚᱣᱟᱜ ᱫᱟᱹᱵᱤ ᱛᱟᱦᱮᱸ ᱠᱟᱱᱟ, ᱥᱟᱱᱛᱟᱲ ᱵᱤᱫᱽᱫᱨᱳᱦᱚ ᱟᱛᱮ ᱠᱚᱞᱮᱡᱽ ᱨᱮᱱᱟᱜ ᱧᱩᱛᱩᱢ ᱦᱩᱭ ᱟᱠᱟᱱᱟ ᱟᱨ ᱥᱟᱱᱛᱟᱲ ᱯᱟᱹᱴᱷᱩᱣᱟᱹ ᱦᱚᱸ ᱠᱚᱞᱮᱡᱽ ᱨᱮ ᱢᱮᱱᱟᱜ ᱟᱠᱟᱫ ᱠᱚᱣᱟ, ᱚᱱᱟᱛᱮ ᱥᱟᱱᱛᱟᱲᱤ ᱠᱟᱞᱪᱟᱨᱟᱞ ᱯᱨᱳᱜᱨᱟᱢ ᱫᱚᱦᱚᱭ ᱦᱩᱭᱩᱜ ᱢᱟ᱾ ᱢᱮᱱᱠᱷᱟᱱ ᱠᱚᱞᱮᱡᱽ ᱨᱮᱱ TIC ᱟᱨ ᱮᱴᱟᱜ ᱢᱟᱦᱟᱢᱟᱪᱮᱫ ᱠᱚ ᱱᱚᱣᱟ ᱫᱟᱹᱵᱤ ᱵᱟᱝ ᱠᱚ ᱢᱟᱱᱟᱣ ᱞᱮᱫᱟ ᱟᱨ ᱠᱚ ᱞᱟᱹᱭ ᱠᱮᱫᱟ, ᱦᱤᱡᱩᱜ ᱠᱟᱱ ᱥᱮᱨᱢᱟ ᱠᱷᱚᱱ ᱥᱟᱱᱛᱟᱲᱟᱜ ᱯᱨᱳᱜᱨᱟᱢ ᱠᱚ ᱫᱚᱦᱚᱭᱟ᱾ ᱢᱮᱱᱠᱷᱟᱱ ᱥᱟᱱᱛᱟᱲ ᱯᱟᱹᱴᱷᱩᱣᱟᱹ ᱠᱚᱣᱟᱜ ᱢᱮᱱ, ᱱᱮᱥ ᱠᱷᱚᱱ ᱜᱮ ᱥᱟᱱᱛᱟᱲᱤ ᱯᱨᱳᱜᱨᱟᱢ ᱠᱚᱨᱟᱣ ᱦᱩᱭᱩᱜᱼᱟ, ᱵᱟᱝᱠᱷᱟᱱ ᱮᱴᱟᱜ ᱠᱳᱱᱳ ᱯᱨᱳᱜᱨᱟᱢ ᱵᱟᱝᱞᱮ ᱦᱩᱭ ᱦᱚᱪᱚᱣᱟᱜᱼᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱠᱚᱞᱮᱡᱽ ᱨᱮᱱᱟᱜ ᱢᱮᱱ ᱜᱮᱴ ᱠᱚ ᱠᱩᱞᱩᱯ ᱠᱮᱫᱟ ᱥᱟᱱᱛᱟᱲ ᱯᱟᱹᱴᱷᱩᱣᱟᱹ᱾ ᱢᱤᱫᱴᱟᱝ ᱥᱟᱱᱛᱟᱲ ᱚᱠᱛᱚ ᱵᱚᱞᱮ ᱢᱤᱫᱴᱟᱝ ᱡᱤᱱᱤᱥ ᱢᱮᱱᱟᱜᱼᱟ᱾ ᱡᱮ ᱛᱮᱦᱮᱧ ᱟᱵᱚᱣᱟᱜ ᱥᱟᱱᱛᱟᱲᱟᱜ ᱧᱩᱛᱩᱢ ᱛᱮᱜᱮ ᱛᱮᱦᱮᱧ ᱱᱚᱣᱟ ᱠᱚᱞᱮᱡᱽ ᱵᱮᱱᱟᱣ ᱠᱟᱱᱟ, ᱡᱟᱦᱟᱸ ᱠᱚᱞᱮᱡᱽ ᱵᱷᱤᱛᱤᱨ ᱨᱮ ᱛᱮᱦᱮᱧ ᱥᱤᱫᱩ ᱠᱟᱹᱱᱦᱩ ᱛᱟᱹᱠᱤᱱᱟᱜ ᱢᱩᱨᱛᱤ ᱢᱮᱱᱟᱜᱼᱟ᱾ ᱢᱮᱱᱠᱷᱟᱱ ᱟᱹᱰᱤ ᱥᱮᱨᱢᱟ ᱠᱷᱚᱱᱟᱜ ᱧᱮᱞ ᱧᱟᱢᱚᱜᱚᱜ ᱠᱟᱱᱟ ᱡᱮ ᱛᱮᱦᱮᱧ ᱵᱤᱵᱷᱤᱱᱱᱚ ᱨᱚᱠᱚᱢ ᱡᱟᱦᱟᱸ ᱢᱟᱱᱮ ᱚᱱᱩᱥᱴᱷᱟᱱ ᱠᱚ ᱦᱩᱭᱩᱜ ᱜᱮᱭᱟ, ᱛᱮᱦᱮᱧ ᱥᱟᱱᱛᱟᱲᱟᱜ ᱫᱚ ᱪᱮᱫ ᱦᱚᱸ ᱱᱚᱰᱮ ᱠᱳᱱᱳ ᱚᱱᱩᱥᱴᱷᱟᱱ ᱵᱟᱝ ᱦᱩᱭᱩᱜᱼᱟ, ᱡᱟᱦᱟᱸ ᱫᱚ ᱢᱤᱫᱴᱟᱝ ᱢᱤᱫ ᱠᱟᱛᱷᱟ ᱛᱮ ᱞᱟᱹᱭ ᱜᱟᱱᱚᱜ ᱜᱮᱭᱟ ᱡᱮ ᱯᱚᱠᱠᱷᱚᱯᱟᱛᱤᱛᱛᱚ ᱠᱚ ᱠᱚᱨᱟᱣᱮᱫ ᱵᱚᱱᱟ᱾ ᱱᱚᱣᱟ ᱯᱚᱠᱠᱷᱚᱯᱟᱛᱤᱛᱛᱚ ᱚᱠᱚᱭ ᱠᱚᱨᱟᱣ ᱮᱫᱟ? ᱛᱮᱦᱮᱧ ᱱᱚᱰᱮ ᱯᱚᱠᱠᱷᱚᱯᱟᱛᱤᱛᱛᱚ ᱠᱚ ᱠᱚᱨᱟᱣ ᱮᱫᱟ ᱡᱟᱦᱟᱸᱭ, ᱢᱟᱱᱮ ᱱᱩᱠᱩ ᱫᱚ ᱱᱤᱨᱵᱟᱪᱤᱛᱚ ᱠᱳᱱᱳ ᱥᱚᱫᱚᱥᱥᱚ ᱫᱚ ᱵᱟᱝ ᱠᱟᱱᱟ ᱠᱚ᱾ ᱦᱮᱸ᱾ ᱛᱮᱦᱮᱧ ᱡᱟᱦᱟᱸ ᱵᱷᱳᱴ ᱦᱩᱭ ᱠᱟᱱᱟ, 2014 ᱥᱟᱞ ᱨᱮ ᱵᱷᱳᱴ ᱦᱩᱭ ᱠᱟᱱᱟ, ᱛᱟᱨ ᱯᱚᱨᱚᱵᱚᱨᱛᱤ ᱠᱟᱞ ᱨᱮ ᱠᱳᱱᱳ ᱱᱚᱰᱮ, ᱢᱟᱱᱮ ᱪᱮᱫ ᱞᱟᱹᱭᱟ, ᱱᱚᱣᱟ ᱜᱳᱣᱟᱞᱛᱳᱲ ᱠᱚᱞᱮᱡᱽ ᱨᱮ ᱠᱳᱱᱳ ᱱᱤᱨᱵᱟᱪᱚᱱ ᱵᱷᱟᱵᱽᱛᱮ ᱠᱳᱱᱳ ᱥᱚᱫᱚᱥᱥᱚ ᱵᱟᱹᱱᱩᱜ ᱠᱚᱣᱟ᱾ ᱛᱮᱦᱮᱧ ᱱᱩᱠᱩ ᱟᱠᱚᱣᱟᱜ ᱫᱟᱲᱮ ᱡᱳᱨ ᱛᱮ, ᱱᱩᱠᱩ ᱥᱟᱥᱚᱠ ᱫᱚᱞ ᱩᱱᱠᱩᱣᱟᱜ ᱫᱟᱲᱮ ᱡᱳᱨ ᱛᱮ ᱛᱮᱦᱮᱧ ᱱᱚᱣᱟ ᱠᱚᱞᱮᱡᱽ ᱨᱮ ᱟᱠᱚ ᱱᱤᱡᱮ ᱞᱮᱠᱟ ᱠᱚ, ᱟᱠᱚ ᱠᱚ ᱥᱟᱡᱟᱣ ᱠᱟᱛᱮ ᱚᱸᱰᱮ ᱠᱚ ᱫᱚᱦᱚ ᱟᱠᱟᱫ ᱠᱚᱣᱟ ᱴᱮᱵᱤᱞ ᱨᱮ, ᱟᱨ ᱛᱮᱦᱮᱧ ᱩᱱᱠᱩ ᱜᱮ ᱱᱚᱰᱮ ᱡᱷᱚᱛᱚ ᱠᱚ ᱯᱚᱨᱤᱪᱟᱞᱚᱱᱟᱭ ᱫᱟᱠᱚ᱾ ᱡᱟᱦᱟᱸ ᱛᱮᱦᱮᱧ ᱟᱵᱚ ᱥᱟᱱᱛᱟᱲ, ᱟᱵᱚᱨᱮᱱ ᱯᱟᱹᱴᱷᱩᱣᱟᱹ ᱠᱚ, ᱛᱮᱦᱮᱧ ᱟᱵᱚᱨᱮᱱ ᱢᱟᱹᱭ ᱵᱟᱹᱵᱩ ᱠᱚ ᱛᱮᱦᱮᱧ ᱵᱤᱵᱷᱤᱱᱱᱚ ᱡᱟᱭᱜᱟ ᱠᱷᱚᱱ ᱛᱮᱜᱮ ᱠᱚ ᱵᱚᱧᱪᱤᱛᱚᱜ ᱠᱟᱱᱟ᱾ ᱛᱮᱦᱮᱧ ᱥᱩᱫᱷᱩ ᱱᱚᱝᱠᱟ ᱫᱚ ᱜᱳᱣᱟᱞᱛᱳᱲ ᱠᱚᱞᱮᱡᱽ ᱨᱮᱫᱚ ᱵᱟᱝ, ᱛᱮᱦᱮᱧ ᱟᱭᱢᱟ ᱜᱟᱱ ᱠᱚᱞᱮᱡᱽ ᱨᱮᱜᱮ ᱱᱚᱝᱠᱟ, ᱢᱟᱱᱮ, ᱱᱚᱣᱟ ᱫᱨᱤᱥᱴᱟᱱᱛᱚ ᱧᱮᱞ ᱧᱟᱢᱚᱜ ᱠᱟᱱᱟ᱾ ᱡᱟᱦᱟᱸᱭ ᱢᱟᱹᱭ ᱵᱟᱹᱵᱩ ᱛᱟᱠᱚ ᱱᱤᱛᱚᱜ ᱠᱚ ᱯᱟᱲᱦᱟᱜ ᱠᱟᱱᱟ ᱠᱚ, ᱱᱩᱠᱩ ᱥᱟᱶᱛᱮ ᱡᱟᱦᱟᱸ ᱟᱞᱮᱭᱟᱜ, ᱢᱟᱱᱮ, ᱪᱮᱫ ᱨᱚᱯᱚᱲ ᱡᱟᱦᱟᱸ ᱦᱩᱭ ᱠᱟᱱᱟ, ᱡᱮ ᱛᱮᱦᱮᱧ ᱢᱤᱫ ᱢᱟᱛᱨᱚ ᱡᱩᱫᱤ ᱜᱟᱱᱚᱜ ᱠᱷᱟᱱ ᱡᱩᱢᱤᱫ ᱫᱟᱲᱮ ᱛᱮᱜᱮ ᱜᱟᱱᱚᱜᱼᱟ᱾ ᱟᱨ ᱚᱱᱟ ᱡᱩᱢᱤᱫ ᱫᱟᱲᱮ ᱛᱮᱦᱮᱧ ᱥᱟᱱᱟᱢ ᱠᱚᱛᱮ ᱜᱮ ᱡᱟᱣᱨᱟ ᱠᱟᱛᱮ ᱱᱚᱜᱼᱚᱭ ᱛᱮᱦᱮᱧ ᱯᱮ ᱧᱮᱞ ᱧᱟᱢᱮᱫ ᱛᱟᱵᱚᱱᱟ, ᱛᱮᱦᱮᱧ ᱟᱹᱰᱤ ᱜᱟᱱ ᱯᱟᱹᱴᱷᱩᱣᱟᱹ ᱠᱚ ᱱᱚᱰᱮ ᱠᱚ ᱡᱟᱣᱨᱟ ᱟᱠᱟᱱ ᱛᱟᱵᱚᱱᱟ᱾ ᱛᱮᱦᱮᱧ ᱱᱚᱝᱠᱟ ᱜᱮ, ᱢᱟᱱᱮ, ᱪᱮᱫ ᱟᱱᱫᱳᱞᱚᱱ ᱠᱟᱛᱮᱫ ᱜᱮ ᱛᱮᱦᱮᱧ ᱡᱟᱦᱟᱸ ᱦᱚᱠ ᱟᱹᱭᱫᱟᱹᱨ, ᱛᱮᱦᱮᱧ ᱚᱱᱟ ᱦᱚᱠ ᱟᱹᱭᱫᱟᱹᱨ ᱫᱚ ᱨᱮᱡ ᱠᱟᱛᱮ ᱦᱟᱛᱟᱣ ᱦᱩᱭᱩᱜᱼᱟ᱾ ᱵᱟᱰᱟᱭ ᱧᱟᱢ ᱟᱠᱟᱱᱟ, ᱱᱚᱣᱟ ᱦᱩᱞᱥᱟᱹᱭ ᱪᱟᱞᱟᱜ ᱚᱠᱛᱚ ᱯᱟᱨᱴᱤ ᱨᱮᱱ ᱜᱤᱫᱽᱨᱟᱹ ᱯᱟᱦᱴᱟ ᱠᱷᱚᱱ ᱥᱟᱱᱛᱟᱲ ᱯᱟᱹᱴᱷᱩᱣᱟᱹ ᱪᱮᱛᱟᱱ ᱦᱩᱢᱠᱤ ᱦᱮᱡ ᱞᱮᱱ ᱛᱟᱦᱮᱸᱫ ᱫᱟᱞ ᱜᱚᱡ ᱨᱮᱱᱟᱜ᱾ ᱥᱟᱶ ᱥᱟᱶᱛᱮ ᱟᱨᱦᱚᱸ ᱵᱟᱰᱟᱭ ᱧᱟᱢ ᱟᱠᱟᱱᱟ, ᱮᱴᱟᱜ ᱜᱟᱛᱟᱠ ᱨᱮᱱ ᱯᱟᱹᱴᱷᱩᱣᱟᱹ ᱠᱚ ᱟᱠᱚᱣᱟᱜ ᱨᱮᱞᱤ ᱛᱟᱞᱟᱛᱮ ᱥᱟᱱᱛᱟᱲ ᱯᱟᱹᱴᱷᱩᱣᱟᱹ ᱫᱟᱞ ᱨᱮᱱᱟᱜ ᱠᱚ ᱠᱩᱨᱩᱢᱩᱴᱩ ᱞᱮᱫᱟ᱾ ᱠᱟᱨᱚᱱ ᱟᱞᱮ ᱡᱟᱦᱟᱸ, ᱢᱟᱱᱮ, ᱠᱚᱞᱮᱡᱽ ᱠᱚᱨᱛᱨᱤᱯᱚᱠᱠᱷᱚ ᱴᱷᱮᱱ ᱡᱟᱦᱟᱸ ᱫᱟᱹᱵᱤ ᱞᱮ ᱡᱟᱱᱟᱣ ᱞᱮᱫᱟ, ᱚᱱᱟ ᱩᱱᱠᱩ ᱟᱞᱮᱭᱟᱜ ᱫᱟᱹᱵᱤ ᱵᱟᱠᱚ ᱢᱟᱱᱟᱣ ᱟᱠᱟᱫ ᱛᱟᱞᱮᱭᱟ᱾ ᱥᱟᱝᱥᱠᱨᱤᱛᱤᱠ ᱚᱱᱩᱥᱴᱷᱟᱱ ᱞᱟᱹᱜᱤᱫ ᱡᱟᱦᱟᱸ ᱫᱟᱹᱵᱤ ᱟᱞᱮ ᱞᱮ ᱢᱮᱛᱟᱜ ᱠᱚ ᱛᱟᱦᱮᱸᱫ, ᱚᱱᱟ ᱵᱟᱠᱚ ᱢᱟᱱᱟᱣ ᱟᱠᱟᱫ ᱛᱟᱞᱮᱭᱟ᱾ ᱟᱪᱪᱷᱟ, ᱟᱪᱪᱷᱟ᱾ ᱩᱱᱠᱩ ᱴᱷᱮᱱ ᱫᱟᱹᱵᱤ ᱯᱮ ᱫᱚᱦᱚ ᱞᱮᱫᱟ, ᱟᱫᱚ ᱱᱤᱛᱚᱜ ᱫᱷᱟᱹᱵᱤᱡ ᱛᱮ ᱪᱮᱫ ᱠᱚ ᱞᱟᱹᱭ ᱟᱯᱮ ᱠᱟᱱᱟ ᱯᱮ? ᱦᱟᱯᱮ, ᱥᱮᱨᱚᱠᱚᱢ ᱵᱷᱟᱵᱮ ᱩᱠᱩᱨ, ᱠᱳᱱᱳ ᱠᱤᱪᱷᱩ ᱫᱚ ᱮᱠᱷᱚᱱᱳ ᱟᱯᱟᱛᱚᱛᱚ ᱟᱹᱣᱨᱤ ᱠᱚ ᱤᱭᱟᱹᱭᱟᱠᱚ᱾ ᱟᱪᱪᱷᱟ, ᱟᱪᱪᱷᱟ᱾ ᱟᱫᱚ ᱞᱟᱹᱲᱦᱟᱹᱭ ᱫᱚ ᱛᱤᱱ ᱫᱷᱟᱹᱵᱤᱡ, ᱱᱚᱣᱟ ᱞᱟᱹᱲᱦᱟᱹᱭ ᱫᱚ? ᱡᱚᱛᱚᱠᱷᱚᱱ ᱟᱞᱮᱭᱟᱜ ᱫᱟᱹᱵᱤ ᱵᱟᱠᱚ ᱢᱟᱱᱟᱣᱟ, ᱟᱞᱮᱭᱟᱜ ᱨᱟᱥᱛᱟ ᱠᱷᱚᱱᱟᱜ ᱟᱞᱮ ᱵᱟᱞᱮ ᱚᱪᱚᱜᱼᱟ᱾ ᱢᱮᱱᱠᱷᱟᱱ ᱯᱩᱞᱤᱥ ᱠᱚ ᱛᱟᱦᱮᱸ ᱠᱟᱱ ᱠᱷᱟᱹᱛᱤᱨ ᱚᱱᱠᱟᱱ ᱡᱟᱦᱟᱱ ᱵᱮᱜᱷᱚᱴᱚᱱ ᱵᱟᱝ ᱜᱷᱚᱴᱟᱣ ᱟᱠᱟᱱᱟ᱾ ᱢᱮᱱᱠᱷᱟᱱ ᱮᱱᱦᱚᱸ ᱢᱩᱪᱟᱹᱫ ᱨᱮ ᱠᱩᱠᱞᱤ ᱛᱟᱦᱮᱱ ᱜᱮᱭᱟ, ᱪᱮᱫᱟᱜ ᱠᱚᱞᱮᱡᱽ ᱨᱮ ᱥᱟᱱᱛᱟᱲᱤ ᱯᱨᱳᱜᱨᱟᱢ ᱦᱩᱭ ᱦᱚᱪᱚ ᱞᱟᱹᱜᱤᱫ ᱵᱟᱝ ᱠᱚ ᱠᱩᱨᱩᱢᱩᱴᱩ ᱞᱮᱫᱟ ᱠᱚᱞᱮᱡᱽ ᱯᱟᱦᱴᱟ ᱠᱷᱚᱱ? ᱥᱟᱱᱛᱟᱲ ᱯᱟᱹᱴᱷᱩᱣᱟᱹ ᱠᱚᱣᱟᱜ ᱱᱚᱣᱟ ᱦᱩᱞᱥᱟᱹᱭ ᱟᱴᱚᱠ ᱠᱟᱛᱮ ᱫᱟᱞ ᱨᱮᱱᱟᱜ ᱠᱩᱨᱩᱢᱩᱴᱩ ᱞᱮᱫᱟ ᱠᱚ ᱚᱠᱚᱭ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱩᱰᱤᱧ ᱢᱟᱪᱷᱟ ᱨᱮᱛᱮᱫ, ᱟᱨ ᱡᱟᱦᱟᱸ ᱛᱟᱞᱟᱨᱮ ᱟᱭᱢᱟ ᱠᱤᱪᱷᱩ ᱪᱤᱛᱟᱹᱨ ᱵᱚᱱ ᱧᱮᱞ ᱧᱟᱢ ᱠᱮᱫᱟ᱾ ᱢᱤᱫ ᱥᱮᱫ ᱨᱮ ᱡᱟᱦᱟᱸ ᱞᱮᱠᱟ ᱵᱚᱱ ᱧᱮᱞ ᱠᱮᱫᱟ ᱡᱮ ᱠᱚᱞᱮᱡᱽ ᱨᱮᱱᱟᱜ ᱢᱤᱫᱴᱟᱝ ᱰᱨᱮᱥ ᱦᱚᱨᱚᱜ ᱠᱟᱛᱮᱫ ᱥᱟᱱᱛᱟᱲ ᱯᱟᱹᱴᱷᱩᱣᱟᱹ ᱠᱚᱣᱟᱜ ᱨᱟᱸᱜᱟᱣᱱᱟ ᱜᱮᱴ ᱥᱟᱢᱟᱝ ᱨᱮ, ᱟᱨ ᱢᱤᱫ ᱫᱷᱟᱨᱮ ᱵᱚᱱ ᱧᱮᱞ ᱧᱟᱢ ᱠᱮᱫᱟ ᱡᱟᱦᱟᱸ ᱨᱮᱫᱚ ᱟᱭᱢᱟ ᱡᱟᱦᱟᱸᱭ ᱫᱚ ᱥᱟᱱᱛᱟᱲ ᱯᱟᱹᱴᱷᱩᱣᱟᱹ ᱠᱚ ᱯᱟᱞᱮᱱ ᱵᱟᱝ ᱠᱟᱱᱟ ᱠᱚ, ᱩᱱᱠᱩᱣᱟᱜ ᱚᱱᱮ ᱚᱱᱟ ᱨᱟᱸᱜᱟᱣᱱᱟ ᱥᱮ ᱚᱱᱮ ᱚᱱᱟ ᱞᱟᱹᱲᱦᱟᱹᱭ, ᱚᱱᱮ ᱚᱱᱟ ᱦᱩᱞᱥᱟᱹᱭ ᱵᱤᱨᱩᱫᱷ ᱠᱟᱛᱮᱫ ᱜᱮ ᱩᱱᱠᱩᱣᱟᱜ ᱚᱱᱟ ᱨᱮᱞᱤ ᱠᱚ ᱩᱰᱩᱠ ᱟᱠᱟᱫ ᱛᱟᱦᱮᱸᱫ᱾ ᱟᱠᱚ ᱦᱚᱸ ᱚᱱᱛᱮ ᱨᱮᱠᱚ ᱱᱟᱨᱟᱵᱟᱡᱤ ᱠᱟᱫᱟ᱾ ᱯᱟᱞᱮᱱ ᱡᱟᱦᱟᱱᱟᱜ ᱢᱚᱱᱮᱨᱮ ᱵᱷᱟᱜᱮ ᱩᱫᱽᱫᱮᱥᱥᱚ ᱵᱟᱝ ᱛᱟᱦᱮᱸ ᱟᱠᱟᱱ ᱛᱟᱠᱚᱣᱟ᱾ ᱱᱚᱣᱟ ᱦᱩᱞᱥᱟᱹᱭ ᱨᱮ ᱡᱟᱦᱟᱱᱟᱜ ᱮᱴᱠᱮᱴᱚᱬᱮ ᱯᱟᱞᱮᱱ ᱩᱱᱠᱩ ᱴᱷᱮᱱ ᱥᱤᱨᱡᱟᱹᱣ ᱟᱠᱟᱱ ᱛᱟᱦᱮᱸᱫ᱾ ᱠᱩᱠᱞᱤ ᱫᱚ ᱱᱚᱰᱮ ᱜᱮ ᱦᱤᱡᱩᱜᱚᱜ ᱠᱟᱱᱟ᱾ ᱮᱱᱛᱮ ᱠᱷᱟᱱ ᱛᱤᱦᱤᱧ ᱢᱤᱫᱴᱟᱝ ᱠᱚᱞᱮᱡᱽ, ᱡᱟᱦᱟᱸ ᱨᱮᱱᱟᱜ ᱧᱩᱛᱩᱢ ᱠᱟᱱᱟ ᱥᱟᱶᱛᱟᱞ ᱵᱤᱫᱽᱫᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ, ᱚᱱᱮ ᱚᱱᱟ ᱠᱚᱞᱮᱡᱽ ᱨᱮ ᱥᱟᱱᱛᱟᱲ ᱜᱤᱫᱽᱨᱟᱹ ᱠᱚᱣᱟᱜ ᱟᱵᱫᱟᱨ ᱛᱟᱦᱮᱸ ᱠᱟᱱᱟ, ᱫᱟᱹᱵᱤ ᱛᱟᱦᱮᱸ ᱠᱟᱱᱟ, ᱡᱩᱫᱤ ᱮᱴᱟᱜ ᱡᱟᱦᱟᱱᱟᱜ ᱠᱟᱞᱪᱟᱨᱟᱞ ᱯᱨᱳᱜᱨᱟᱢ ᱦᱩᱭᱩᱜᱚᱜ ᱠᱟᱱᱟ, ᱥᱟᱱᱛᱟᱲᱤ ᱦᱚᱸ ᱦᱩᱭᱩᱜᱚᱜᱼᱟ᱾ ᱱᱚᱣᱟ ᱠᱚᱭ ᱠᱤ ᱩᱱᱠᱩᱣᱟᱜ ᱠᱟᱹᱭ ᱠᱟᱱ ᱛᱟᱠᱚᱣᱟ? ᱮᱠᱟᱞ ᱜᱮ ᱵᱟᱝ ᱠᱟᱱ ᱛᱟᱠᱚᱣᱟ᱾ ᱛᱟᱦᱚᱞᱮ ᱪᱮᱫᱟᱜ ᱱᱚᱝᱠᱟᱱ ᱜᱷᱚᱴᱚᱱ ᱥᱟᱢᱟᱝ ᱨᱮ ᱦᱮᱡ ᱮᱱᱟ? ᱚᱱᱟ ᱥᱟᱶ ᱥᱟᱶᱛᱮ ᱢᱩᱪᱟᱹᱫ ᱨᱮ ᱢᱤᱫᱴᱟᱝ ᱵᱤᱜᱽᱜᱚᱯᱛᱤ ᱡᱟᱹᱨᱤ ᱠᱮᱫᱟᱭ ᱚᱸᱰᱮᱱᱤᱡ ᱡᱟᱦᱟᱸᱭ ᱵᱷᱟᱨᱯᱨᱟᱯᱛᱚ ᱚᱫᱽᱫᱷᱚᱠᱠᱷᱚ ᱠᱟᱱᱟᱭ, ᱡᱮ ᱠᱚᱞᱮᱡᱽ ᱵᱚᱱᱫᱚ ᱛᱟᱦᱮᱱᱟ ᱚᱱᱤᱨᱫᱤᱥᱴᱚ ᱠᱟᱞ ᱞᱟᱹᱜᱤᱫ᱾ ᱚᱱᱤᱨᱫᱤᱥᱴᱚ ᱠᱟᱞ ᱢᱟᱱᱮ ᱛᱤᱥ ᱠᱷᱩᱞᱟᱹᱜᱼᱟ ᱚᱱᱟ ᱫᱚ ᱦᱟᱸᱜ ᱛᱟᱭᱚᱢ ᱛᱮ ᱵᱟᱰᱟᱭ ᱦᱚᱪᱚ ᱠᱚᱣᱟᱭ᱾ ᱢᱮᱱᱠᱷᱟᱱ ᱱᱚᱜᱼᱚᱸᱰᱮ ᱢᱤᱫᱴᱟᱝ ᱵᱚᱛᱚᱨ ᱨᱮᱱᱟᱜ ᱥᱮ ᱠᱩᱠᱞᱤ ᱦᱚᱸ ᱢᱤᱫᱴᱟᱝ ᱨᱟᱠᱟᱵᱚᱜ ᱠᱟᱱᱟ, ᱪᱮᱫᱟᱜ ᱱᱚᱝᱠᱟᱱᱟᱜ ᱢᱤᱫᱴᱟᱝ ᱵᱤᱜᱽᱜᱚᱯᱛᱤ ᱩᱱᱤ ᱡᱟᱹᱨᱤ ᱠᱮᱫᱟᱭ? ᱱᱚᱰᱮ ᱠᱤ ᱥᱟᱱᱛᱟᱲ ᱯᱟᱹᱴᱷᱩᱣᱟᱹ ᱠᱚ ᱪᱮᱛᱟᱱ ᱨᱮ ᱛᱟᱭᱚᱢ ᱫᱟᱨᱟᱢ ᱡᱟᱦᱟᱱᱟᱜ ᱮᱴᱠᱮᱴᱚᱬᱮ ᱥᱤᱨᱡᱟᱹᱜ ᱢᱟ, ᱚᱱᱟ ᱠᱷᱟᱹᱛᱤᱨ ᱛᱮᱜᱮ ᱠᱤ? ᱱᱚᱣᱟ ᱠᱩᱠᱞᱤ ᱫᱚ ᱛᱟᱦᱮᱱ ᱜᱮᱭᱟ, ᱪᱮᱫᱟᱜ ᱥᱮ ᱱᱚᱰᱮ ᱢᱟᱨᱥᱟᱞ ᱥᱟᱺᱦᱤᱡ, ᱥᱟᱯᱷᱟ ᱥᱟᱺᱦᱤᱡ ᱵᱟᱝ ᱵᱩᱡᱷᱟᱹᱜ ᱠᱟᱱᱟ ᱥᱮ ᱵᱟᱝ ᱵᱟᱰᱟᱭᱚᱜ ᱠᱟᱱᱟ᱾ ᱯᱟᱹᱴᱷᱩᱣᱟᱹ ᱠᱚᱣᱟᱜ ᱠᱷᱟᱹᱞᱤ ᱫᱟᱹᱵᱤ ᱛᱟᱦᱮᱸ ᱠᱟᱱ ᱛᱟᱠᱚᱣᱟ, ᱥᱟᱱᱛᱚ ᱵᱷᱟᱵᱽᱛᱮ, ᱡᱟᱦᱟᱱᱟᱜ ᱚᱥᱟᱱᱛᱤ ᱵᱟᱝ ᱠᱚ ᱜᱷᱚᱴᱟᱣ ᱠᱟᱫᱟ, ᱥᱟᱱᱛᱚ ᱵᱷᱟᱵᱽᱛᱮ ᱩᱱᱠᱩᱣᱟᱜ ᱱᱚᱣᱟ ᱞᱟᱹᱲᱦᱟᱹᱭ ᱛᱟᱦᱮᱸ ᱠᱟᱱ ᱛᱟᱠᱚᱣᱟ ᱡᱮ ᱟᱠᱚ ᱥᱟᱞᱟᱜ ᱡᱟᱦᱟᱸ ᱫᱤᱪᱟᱨᱤᱛᱟ ᱦᱩᱭᱩᱜᱚᱜ ᱠᱟᱱᱟ, ᱚᱱᱟ ᱫᱤᱪᱟᱨᱤᱛᱟ ᱟᱞᱚ ᱦᱩᱭᱩᱜᱚᱜ ᱢᱟ᱾ ᱩᱱᱠᱩ ᱫᱚ ᱠᱷᱟᱹᱞᱤ ᱮᱴᱟᱜ ᱯᱨᱳᱜᱨᱟᱢ ᱡᱟᱦᱟᱸ ᱞᱮᱠᱟ ᱦᱩᱭᱩᱜᱚᱜ ᱠᱟᱱᱟ, ᱵᱟᱝᱞᱟᱛᱮ ᱡᱟᱦᱟᱸ ᱞᱮᱠᱟ ᱯᱨᱳᱜᱨᱟᱢ ᱦᱩᱭᱩᱜᱚᱜ ᱠᱟᱱᱟ, ᱩᱱᱠᱩ ᱠᱷᱟᱹᱞᱤ ᱥᱟᱱᱛᱟᱲᱤ ᱛᱮ ᱠᱟᱞᱪᱟᱨᱟᱞ ᱯᱨᱳᱜᱨᱟᱢ ᱠᱚ ᱠᱷᱚᱡᱽ ᱞᱮᱜᱼᱟ᱾ ᱟᱨ ᱠᱟᱞᱪᱟᱨ ᱨᱮᱱᱟᱜ ᱡᱩᱫᱤ ᱨᱮᱦᱮᱫ ᱨᱮᱵᱚᱱ ᱪᱟᱞᱟᱜᱼᱟ, ᱯᱟᱞᱮᱱ ᱚᱱᱟ ᱠᱚᱫᱚ ᱟᱹᱫᱤᱢ ᱴᱷᱮᱱ ᱜᱮ ᱢᱮᱱᱟᱜ ᱟᱠᱟᱫᱟ, ᱚᱱᱟ ᱠᱟᱞᱪᱟᱨ ᱡᱟᱦᱟᱸ ᱢᱮᱱᱚᱜᱚᱜ ᱠᱟᱱ᱾ ᱛᱟᱦᱞᱮ ᱩᱱᱠᱩᱣᱟᱜ ᱡᱟᱦᱟᱸ ᱠᱷᱚᱭ ᱠᱟᱱ ᱛᱟᱠᱚᱣᱟ, ᱟᱵᱫᱟᱨ ᱛᱟᱦᱮᱸ ᱠᱟᱱ ᱛᱟᱠᱚᱣᱟ, ᱟᱹᱰᱤ ᱵᱟᱹᱲᱤᱡ ᱞᱮᱠᱟ ᱫᱚ ᱵᱟᱝᱟ, ᱢᱮᱱᱠᱷᱟᱱ ᱱᱚᱣᱟ ᱠᱚ ᱵᱟᱵᱚᱫ ᱛᱮᱵᱚᱱ ᱜᱟᱞᱢᱟᱨᱟᱣᱟ᱾ ᱟᱨ ᱱᱚᱣᱟ ᱠᱚ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱚᱣᱟ, ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱳᱭᱮᱥᱴ ᱵᱮᱝᱜᱚᱞ ᱨᱮᱱ ᱯᱨᱮᱥᱤᱰᱮᱱᱴ ᱱᱤᱵᱮᱱ ᱪᱚᱸᱫᱽᱨᱚ ᱢᱟᱱᱰᱤ, ᱟᱨ ᱥᱟᱶ ᱥᱟᱶᱛᱮ ᱟᱨᱦᱚᱸ ᱵᱟᱨᱭᱟ ᱯᱟᱹᱴᱷᱩᱣᱟᱹ ᱢᱮᱱᱟᱜ ᱟᱠᱟᱫ ᱠᱤᱱᱟ, ᱢᱮᱱᱫᱚ ᱡᱟᱦᱟᱸᱭ ᱫᱚ ᱥᱟᱶᱛᱟᱞ ᱵᱤᱫᱽᱨᱚᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮᱱ ᱵᱟᱨᱭᱟ ᱯᱟᱹᱴᱷᱩᱣᱟᱹ ᱥᱳᱢᱵᱟᱨᱤ ᱥᱚᱨᱮᱱ ᱟᱨ ᱥᱟᱶ ᱥᱟᱶᱛᱮ ᱵᱷᱳᱭᱨᱚᱵ ᱵᱟᱹᱵᱩ ᱦᱚᱸ ᱢᱮᱱᱟᱭ ᱠᱟᱫᱮᱭᱟ᱾ ᱜᱟᱞᱢᱟᱨᱟᱣ ᱟᱵᱚᱱ ᱱᱩᱠᱩ ᱥᱟᱞᱟᱜ, ᱱᱩᱠᱩ ᱠᱚ ᱡᱚᱲᱟᱜᱼᱟ ᱡᱚᱛᱚ ᱡᱤᱨᱟᱹᱣ ᱛᱟᱭᱚᱢ᱾ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ SBSSM college ᱵᱟᱵᱚᱫ ᱛᱮ, ᱢᱮᱱᱫᱚ ᱱᱤᱛ ᱦᱟᱹᱵᱤᱡ ᱛᱮ ᱥᱟᱱᱛᱟᱲ ᱯᱟᱹᱴᱷᱩᱣᱟᱹ ᱠᱚ ᱪᱮᱛᱟᱱ ᱨᱮ ᱚᱠᱟ ᱞᱮᱠᱟᱱᱟᱜ ᱠᱟᱹᱢᱤ ᱦᱚᱨᱟ ᱦᱩᱭ ᱟᱠᱟᱱᱟ ᱟᱨ ᱥᱟᱱᱛᱟᱲ ᱯᱟᱹᱴᱷᱩᱣᱟᱹ ᱠᱚ ᱪᱮᱫ ᱠᱚ ᱠᱟᱹᱢᱤ ᱠᱮᱫᱟ, ᱚᱱᱟ ᱵᱟᱵᱚᱫ ᱛᱮ ᱢᱤᱫᱴᱟᱝ ᱨᱮᱛᱮᱫ ᱦᱚᱸᱵᱚᱱ ᱧᱮᱞ ᱠᱮᱫᱟ᱾ ᱟᱨ ᱟᱵᱚᱣᱟᱜ ᱜᱟᱯᱟᱞᱢᱟᱨᱟᱣ ᱦᱚᱸ ᱚᱱᱟ ᱵᱟᱵᱚᱫ ᱛᱮᱜᱮ ᱠᱟᱱᱟ᱾ ᱟᱨ ᱥᱟᱶ ᱨᱮ ᱢᱮᱱᱟᱜ ᱟᱠᱟᱫ ᱠᱚᱣᱟ, ᱢᱮᱱᱟᱭ ᱠᱟᱫᱮᱭᱟ ᱣᱮᱥᱴ ᱵᱮᱝᱜᱚᱞ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱱᱤᱯᱮᱱ ᱪᱚᱱᱫᱨᱚ ᱢᱟᱱᱰᱤ, ᱢᱮᱱᱟᱭ ᱠᱟᱫᱮᱭᱟ SBSSM college ᱨᱮᱱ ᱢᱟᱹᱭ ᱢᱤᱫᱴᱟᱝ ᱢᱮᱱᱟᱭ ᱠᱟᱫᱮ ᱛᱟᱵᱚᱱᱟ ᱟᱵᱚ ᱥᱟᱞᱟᱜ ᱥᱳᱢᱵᱟᱨᱤ ᱥᱚᱨᱮᱱ, ᱟᱨ ᱢᱤᱫᱴᱟᱝ ᱢᱮᱱᱟᱭ ᱠᱟᱫᱮᱭᱟ ᱵᱟᱹᱵᱩ ᱦᱚᱸ ᱢᱤᱫᱴᱟᱝ ᱢᱮᱱᱟᱭ ᱠᱟᱫᱮᱭᱟ ᱵᱷᱳᱭᱨᱚᱵ ᱠᱩᱢᱟᱨ ᱥᱚᱨᱮᱱ᱾ ᱟᱯᱮ ᱥᱟᱱᱟᱢ ᱠᱚᱜᱮ ᱯᱮᱱᱮ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱛᱤᱦᱤᱧ ᱯᱟᱹᱴᱷᱩᱣᱟᱹ ᱜᱟᱶᱛᱟᱣᱟᱜ ᱡᱟᱦᱟᱸ ᱠᱟᱹᱢᱤ ᱦᱚᱨᱟ ᱥᱟᱵ ᱞᱮᱱᱟ SBSSM college ᱨᱮ, ᱟᱹᱰᱤ ᱢᱟᱨᱟᱝ ᱢᱤᱫ ᱦᱩᱞᱥᱟᱹᱭ ᱞᱮᱠᱟᱜᱮ ᱞᱟᱹᱭ ᱜᱟᱱᱚᱜᱚᱜᱼᱟ᱾ ᱚᱱᱛᱮ ᱨᱮ ᱟᱭᱢᱟ ᱠᱤᱪᱷᱩ ᱪᱤᱛᱟᱹᱨ ᱧᱮᱞ ᱧᱟᱢ ᱟᱠᱟᱱᱟ, ᱢᱮᱱᱠᱷᱟᱱ ᱚᱱᱟ ᱪᱤᱛᱟᱹᱨ ᱠᱷᱚᱱᱟᱜ ᱦᱚᱸ ᱡᱟᱹᱥᱛᱤ ᱵᱟᱰᱟᱭ ᱥᱟᱱᱟ ᱠᱟᱱᱟ ᱚᱸᱰᱮ ᱪᱮᱫ ᱠᱚ ᱪᱤᱠᱟᱹ ᱞᱮᱱᱟ, ᱵᱷᱤᱛᱤᱨ ᱨᱮᱱᱟᱜ ᱠᱟᱛᱷᱟ, ᱯᱟᱹᱴᱷᱩᱣᱟᱹ ᱢᱚᱱᱮ ᱨᱮᱱᱟᱜ ᱠᱟᱛᱷᱟ᱾ ᱯᱳᱭᱞᱳ ᱨᱮᱜᱤᱧ ᱪᱟᱞᱟᱜᱼᱟ ᱵᱷᱳᱭᱨᱚᱵ ᱴᱷᱮᱱ᱾ ᱵᱷᱳᱭᱨᱚᱵ ᱵᱟᱹᱵᱩ, ᱮᱱᱛᱮ ᱠᱷᱟᱱ ᱪᱮᱫ ᱪᱤᱠᱟᱹ ᱞᱮᱱᱛᱮ ᱛᱤᱦᱤᱧᱟᱜ ᱱᱚᱣᱟ ᱨᱟᱸᱜᱟᱣᱱᱟ ᱛᱟᱦᱮᱸ ᱠᱟᱱᱟ, ᱟᱯᱮᱭᱟᱜ ᱱᱚᱣᱟ ᱦᱩᱞᱥᱟᱹᱭ ᱛᱟᱦᱮᱸ ᱠᱟᱱᱟ? ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱠᱚᱜᱮ᱾ ᱟᱨ ᱛᱮᱦᱮᱧᱟᱜ ᱨᱟᱸᱜᱟᱣᱱᱟ ᱠᱟᱛᱷᱟ ᱫᱚ ᱮᱱᱛᱮ ᱠᱷᱟᱱ ᱟᱵᱚ ᱵᱚᱱ ᱟᱸᱡᱚᱢᱟ ᱦᱟᱸᱜ ᱵᱷᱳᱭᱨᱚᱵ ᱴᱷᱮᱱ ᱠᱷᱚᱱᱟᱜ, ᱢᱮᱱᱠᱷᱟᱱ ᱚᱱᱟ ᱢᱟᱲᱟᱝ ᱢᱤᱫ ᱵᱟᱨ ᱠᱟᱛᱷᱟ ᱵᱟᱝ ᱢᱮᱱ ᱨᱮᱦᱚᱸ ᱵᱟᱝ ᱜᱟᱱᱚᱜᱚᱜᱼᱟ ᱡᱮ ᱛᱤᱦᱤᱧᱟᱜ ᱱᱚᱣᱟ ᱡᱟᱦᱟᱸ ᱠᱟᱹᱢᱤ ᱦᱚᱨᱟ ᱦᱩᱭᱱᱟ, ᱯᱟᱹᱴᱷᱩᱣᱟᱹ ᱠᱚᱣᱟᱜ ᱱᱚᱣᱟ ᱦᱩᱞᱥᱟᱹᱭ ᱨᱮ ᱧᱮᱞ ᱧᱟᱢ ᱟᱠᱟᱱ ᱛᱟᱦᱮᱸᱫ ᱢᱤᱫ ᱥᱮᱫ ᱡᱟᱦᱟᱸ ᱞᱮᱠᱟ ᱯᱟᱹᱴᱷᱩᱣᱟᱹ ᱠᱚ ᱜᱮᱴ ᱠᱚ ᱠᱩᱞᱩᱯ ᱟᱠᱟᱫ ᱛᱟᱦᱮᱸᱫ, ᱪᱟᱹᱵᱤ ᱟᱠᱟᱫ ᱛᱟᱦᱮᱸᱫ ᱠᱚ᱾ ᱟᱫᱚ ᱚᱱᱟ ᱠᱚ ᱵᱟᱵᱚᱫ ᱛᱮᱜᱮ ᱵᱷᱳᱭᱨᱚᱵ, ᱮᱱᱛᱮ ᱠᱷᱟᱱ ᱚᱱᱟ ᱪᱟᱹᱵᱤ ᱦᱩᱭᱩᱜᱚᱜᱼᱟ ᱜᱮᱴ, ᱢᱮᱱ ᱜᱮᱴ, ᱚᱱᱠᱟᱱᱟᱜ ᱪᱮᱫ ᱜᱷᱚᱴᱚᱱ ᱜᱷᱚᱴᱟᱣ ᱞᱮᱱᱛᱮ ᱡᱮ ᱜᱮᱴ ᱪᱟᱹᱵᱤ ᱛᱮᱯᱮ ᱵᱚᱲᱦᱮᱭᱮᱱᱟ? ᱛᱮᱦᱮᱧᱟᱜ ᱨᱟᱸᱜᱟᱣ ᱨᱮᱱᱟᱜ ᱠᱟᱨᱚᱱ ᱫᱚ, ᱟᱞᱮ ᱛᱮᱦᱮᱧ ᱫᱚ ᱚᱱᱟ ᱥᱩᱫᱷᱩ ᱥᱳᱥᱟᱞ ᱯᱨᱳᱜᱨᱟᱢ ᱫᱤᱠ ᱫᱤᱭᱮ ᱫᱚ ᱵᱟᱝ, ᱢᱤᱫᱴᱮᱱ ᱠᱚᱞᱮᱡᱽ ᱨᱮ ᱨᱟᱡᱮᱫ ᱠᱚ ᱱᱤᱛ ᱦᱟᱹᱵᱤᱡ ᱛᱮ ᱩᱱᱠᱩ ᱛᱨᱤᱱᱚᱢᱩᱞ ᱪᱷᱟᱛᱨᱚ ᱥᱚᱝᱜᱚᱴᱷᱚᱱ ᱫᱚ ᱟᱞᱮ ᱪᱮᱛᱟᱱ ᱨᱮ ᱟᱹᱰᱤ ᱨᱚᱠᱚᱢ ᱟᱞᱮᱭᱟᱜ ᱵᱷᱟᱹᱜᱤᱫᱟᱨᱤ ᱨᱮ ᱪᱟᱯᱚ ᱡᱩᱲᱩ ᱦᱚᱸ ᱵᱟᱠᱚ ᱮᱢ ᱠᱟᱜ ᱞᱮᱛᱮ ᱛᱮᱦᱮᱧ ᱫᱚ ᱨᱟᱸᱜᱟᱣᱟᱱ ᱛᱮ ᱟᱞᱮ ᱨᱟᱹᱜᱤ ᱛᱮ ᱨᱚᱲ ᱠᱟᱛᱮ ᱛᱮᱦᱮᱧ ᱩᱱᱠᱩ ᱱᱚᱣᱟ ᱟᱱᱫᱳᱞᱚᱱ ᱛᱟᱞᱟᱛᱮ ᱡᱚᱵᱟᱵ ᱞᱮ ᱮᱢ ᱠᱟᱫ ᱠᱚᱣᱟ, ᱦᱳᱭ ᱥᱮ᱾ ᱮᱠᱟᱞ᱾ ᱟᱨ ᱥᱩᱫᱷᱩ ᱥᱩᱫᱷᱩ ᱱᱚᱣᱟ ᱥᱳᱥᱟᱞ ᱯᱨᱳᱜᱨᱟᱢ ᱤᱫᱤ ᱠᱟᱛᱮ ᱫᱚ ᱵᱟᱝ, ᱡᱟᱦᱟᱸ ᱛᱤᱱᱟᱹᱜ ᱜᱟᱱ ᱠᱚᱞᱮᱡᱽ ᱨᱮᱱᱟᱜ ᱠᱟᱹᱢᱤ ᱦᱚᱨᱟ ᱠᱚ ᱢᱮᱱᱟᱜ ᱫᱚ, ᱚᱱᱟ ᱠᱚ ᱤᱫᱤ ᱠᱟᱛᱮ ᱦᱚᱸ ᱛᱮᱦᱮᱧ ᱫᱚᱞᱮ ᱨᱟᱸᱜᱟᱣᱱᱟ᱾ ᱨᱟᱸᱜᱟᱣ ᱫᱚ ᱥᱩᱫᱷᱩ ᱛᱮᱦᱮᱧ ᱫᱚ ᱠᱚᱞᱮᱡᱽ ᱯᱚᱠᱠᱷᱚ ᱠᱷᱚᱱᱟᱜ ᱦᱚᱸ ᱟᱹᱰᱤ ᱜᱟᱱ ᱥᱟᱯᱳᱨᱴ ᱥᱮ ᱟᱹᱰᱤ ᱜᱟᱱ ᱞᱮ ᱧᱟᱢ ᱠᱟᱫᱟ᱾ ᱟᱨ ᱱᱚᱰᱮ ᱢᱮᱱᱟᱭ ᱱᱤᱯᱮᱱ ᱢᱩᱨᱢᱩ ᱜᱚᱢᱠᱮ, ᱟᱨᱦᱚᱸ ᱢᱮᱱᱟᱜ ᱠᱚ ᱜᱚᱢᱠᱮ ᱠᱚ, ᱩᱱᱠᱩ ᱴᱷᱮᱱ ᱠᱷᱚᱱᱟᱜ ᱦᱚᱸ ᱟᱹᱰᱤ ᱜᱟᱱ ᱥᱟᱯᱳᱨᱴ ᱞᱮ ᱧᱟᱢ ᱠᱟᱜᱼᱟ᱾ ᱮᱠᱟᱞ᱾ ᱤᱧ ᱚᱱᱟ ᱠᱚ ᱵᱟᱵᱚᱫ ᱛᱮᱜᱮ ᱦᱟᱸᱜ ᱠᱩᱠᱞᱤ ᱟᱹᱰᱤ ᱠᱤᱪᱷᱩ ᱢᱮᱱᱟᱜ ᱟᱠᱟᱫᱟ ᱠᱚᱞᱮᱡᱽ ᱵᱟᱵᱚᱫ ᱛᱮ᱾ ᱤᱧ ᱪᱟᱞᱟᱜ ᱟᱹᱧ ᱦᱟᱸᱜ, ᱥᱳᱢᱵᱟᱨᱤ ᱢᱟᱹᱭ ᱴᱷᱮᱱᱤᱧ ᱪᱟᱞᱟᱜᱼᱟ᱾ ᱥᱳᱢᱵᱟᱨᱤ ᱢᱟᱹᱭ, ᱟᱯᱮᱭᱟᱜ ᱦᱚᱸᱜᱼᱚᱭ ᱱᱚᱣᱟ ᱡᱟᱦᱟᱸ ᱞᱟᱲᱟᱣᱱᱟ, ᱱᱚᱜᱼᱚᱭ ᱡᱟᱦᱟᱸ ᱦᱩᱞᱥᱟᱹᱭ ᱛᱟᱯᱮ, ᱦᱚᱸᱜᱼᱚᱭ ᱱᱚᱣᱟ ᱫᱟᱹᱵᱤ ᱡᱚᱠᱷᱚᱱ ᱯᱮ ᱮᱢ ᱞᱮᱫᱟ, ᱱᱚᱣᱟ ᱫᱚ ᱛᱤᱱᱟᱹᱜ ᱫᱤᱱ ᱢᱟᱲᱟᱝ ᱥᱮ ᱛᱤᱦᱤᱧ ᱜᱮᱯᱮ ᱫᱟᱹᱵᱤᱭᱮᱫᱟ ᱯᱳᱭᱞᱳ? ᱱᱚᱣᱟ ᱫᱚ ᱥᱟᱱᱟᱢ ᱠᱚᱜᱮ ᱡᱚᱦᱟᱨ, ᱧᱮᱧᱮᱞᱤᱭᱟᱹ ᱵᱚᱭᱦᱟ ᱠᱚ᱾ ᱟᱨ ᱤᱧᱟᱹᱜ ᱧᱩᱛᱩᱢ ᱜᱮ ᱥᱳᱢᱵᱚᱨᱤ ᱥᱚᱨᱮᱱ᱾ ᱟᱨ ᱜᱚᱢᱠᱮ ᱡᱟᱦᱟᱸ ᱠᱩᱠᱞᱤ ᱫᱚᱦᱚ ᱠᱮᱫᱟᱭ, ᱱᱚᱣᱟ ᱫᱚ ᱟᱹᱰᱤ ᱚᱠᱛᱚ ᱵᱤᱞᱚᱢ ᱠᱟᱛᱮ ᱜᱮ ᱟᱞᱮ ᱫᱚ ᱠᱚ ᱵᱟᱲᱟᱭ ᱦᱚᱪᱚ ᱟᱠᱟᱫ ᱞᱮᱭᱟ ᱱᱚᱣᱟ ᱥᱳᱥᱟᱞ ᱯᱨᱳᱜᱨᱟᱢ ᱨᱮᱱᱟᱜ ᱠᱟᱛᱷᱟ ᱫᱚ᱾ ᱟᱨ ᱟᱞᱮ ᱦᱚᱸ ᱚᱱᱟ ᱠᱷᱟᱹᱛᱤᱨ ᱛᱮ ᱚᱠᱛᱚ ᱵᱤᱞᱚᱢ ᱠᱟᱛᱮ ᱜᱮ ᱱᱚᱣᱟ ᱫᱚ ᱠᱟᱹᱢᱤ ᱞᱮ ᱥᱟᱵ ᱟᱠᱟᱫᱟ ᱥᱮ ᱞᱟᱹᱲᱦᱟᱹᱭ ᱞᱟᱹᱜᱤᱫ ᱞᱮ ᱞᱟᱦᱟᱣ ᱟᱠᱟᱱᱟ᱾ ᱟᱨ ᱪᱮᱫ ᱪᱮᱫ ᱫᱟᱹᱵᱤ ᱠᱚ ᱛᱟᱦᱮᱸ ᱠᱟᱱ ᱛᱟᱯᱮᱭᱟ ᱟᱨ ᱟᱯᱮᱭᱟᱜ ᱫᱟᱹᱵᱤ ᱵᱟᱝ ᱯᱩᱨᱟᱹᱣ ᱞᱮᱱᱟ, ᱪᱮᱫ ᱪᱮᱫ ᱠᱚ ᱛᱟᱦᱮᱸ ᱠᱟᱱᱟ ᱚᱱᱟ ᱫᱟᱹᱵᱤ ᱠᱚ? ᱫᱟᱹᱵᱤ ᱫᱚ ᱛᱟᱦᱮᱸ ᱠᱟᱱ ᱛᱟᱞᱮᱭᱟ, ᱛᱟᱦᱮᱸ ᱠᱟᱱᱟ ᱠᱚᱞᱮᱡᱽ ᱨᱮᱱᱟᱜ ᱵᱟৎᱥᱚᱨᱤᱠ ᱥᱟᱝᱥᱠᱨᱤᱛᱤᱠ ᱚᱱᱩᱥᱴᱷᱟᱱ᱾ ᱚᱱᱟᱨᱮ ᱟᱞᱮ ᱠᱚ ᱦᱚᱦᱚᱣᱟᱫ ᱞᱮ ᱛᱟᱦᱮᱸᱫ ᱡᱮ ᱱᱚᱝᱠᱟ ᱵᱟৎᱥᱚᱨᱤᱠ ᱥᱟᱝᱥᱠᱨᱤᱛᱤᱠ ᱚᱱᱩᱥᱴᱷᱟᱱ ᱦᱩᱭᱩᱜ ᱠᱟᱱᱟ᱾ ᱟᱨ ᱚᱱᱟ ᱞᱮᱠᱟᱛᱮ ᱪᱷᱟᱹᱛᱤᱠ ᱡᱟᱹᱛᱤᱭᱟᱜ ᱠᱚᱜᱮ ᱱᱟᱱᱟ ᱨᱚᱠᱚᱢ ᱚᱱᱩᱥᱴᱷᱟᱱ ᱨᱮᱱᱟᱜ ᱠᱟᱛᱷᱟ ᱠᱚ ᱟᱸᱡᱚᱢᱟᱫ ᱞᱮᱭᱟ᱾ ᱥᱮ ᱠᱷᱚᱨᱚᱪ ᱠᱚᱨᱮᱱᱟᱜ ᱠᱟᱛᱷᱟ ᱦᱚᱸᱠᱚ ᱢᱮᱛᱟᱜ ᱞᱮᱭᱟ᱾ ᱛᱚ ᱟᱞᱮᱭᱟᱜ ᱡᱟᱦᱟᱸ ᱥᱟᱱᱛᱟᱲᱤ ᱥᱟᱝᱥᱠᱨᱤᱛᱤᱠ ᱚᱱᱩᱥᱴᱷᱟᱱ ᱨᱮᱱᱟᱜ ᱠᱟᱛᱷᱟ ᱫᱚ ᱵᱟᱝ ᱠᱚ ᱢᱮᱛᱟᱜ ᱞᱮᱭᱟ᱾ ᱛᱚ ᱚᱸᱰᱮ ᱜᱮ ᱟᱞᱮ ᱦᱚᱸ ᱚᱸᱰᱮ ᱠᱩᱠᱞᱤ ᱞᱮ ᱫᱚᱦᱚ ᱠᱮᱫᱟ ᱡᱮ ᱟᱞᱮᱭᱟᱜ ᱠᱤ ᱵᱟᱝ ᱦᱩᱭ ᱫᱟᱲᱮᱭᱟᱜᱼᱟ ᱱᱚᱣᱟ ᱥᱟᱱᱛᱟᱲᱤ ᱥᱟᱝᱥᱠᱨᱤᱛᱤᱠ ᱚᱱᱩᱥᱴᱷᱟᱱ? ᱟᱫᱚ ᱠᱚ ᱞᱟᱹᱭᱫᱟ ᱵᱟᱡᱮᱴ ᱠᱚᱢ ᱜᱮᱭᱟ, ᱵᱟᱝ ᱦᱩᱭ ᱫᱟᱲᱮᱭᱟᱜᱼᱟ᱾ ᱟᱫᱚ ᱞᱮ ᱞᱟᱹᱭᱫᱟ ᱡᱮ ᱟᱞᱮ ᱫᱚ ᱠᱚᱢ ᱵᱟᱡᱮᱴ ᱠᱷᱚᱱᱟᱜ ᱜᱮᱞᱮ ᱞᱟᱹᱭᱫᱟ ᱡᱮ ᱟᱞᱮ ᱫᱚ ᱡᱮ 50-50 ᱵᱷᱟᱜᱽ ᱠᱟᱛᱮ ᱦᱚᱸ ᱵᱟᱝᱞᱮ ᱞᱟᱹᱭᱫᱟ, ᱟᱞᱮ ᱫᱚ ᱠᱚᱢ ᱵᱟᱡᱮᱴ ᱛᱮᱜᱮ ᱟᱞᱮᱭᱟᱜ ᱯᱨᱳᱜᱨᱟᱢ ᱛᱟᱦᱮᱱᱟ᱾ ᱛᱚᱵᱩ ᱠᱚ ᱞᱟᱹᱭᱫᱟ ᱡᱮ ᱵᱟᱝ ᱦᱩᱭᱩᱜᱼᱟ, ᱥᱚᱢᱚᱭ ᱵᱟᱝ ᱠᱩᱲᱟᱹᱜᱼᱟ᱾ ᱚᱸᱰᱮ ᱞᱮ ᱞᱟᱹᱭ ᱠᱮᱫᱟ ᱡᱮ ᱥᱚᱢᱚᱭ ᱵᱟᱝ ᱠᱩᱲᱟᱹᱜ ᱠᱷᱟᱱ ᱛᱟᱦᱚᱞᱮ ᱪᱤᱠᱟᱹᱛᱮ ᱦᱩᱭᱩᱜᱼᱟ? ᱟᱞᱮ ᱦᱚᱸᱛᱚ ᱞᱮ ᱠᱷᱚᱡᱚᱜᱼᱟ ᱡᱮ ᱟᱞᱮ ᱞᱮ ᱨᱟᱹᱥᱠᱟᱹᱭ ᱢᱟ᱾ ᱟᱫᱚ ᱠᱚ ᱞᱟᱹᱭᱫᱟ, ᱦᱮᱸ, ᱚᱱᱟ ᱦᱚᱸᱞᱮ ᱵᱩᱡᱷᱟᱹᱣ ᱮᱫᱟ ᱡᱮ ᱟᱯᱮ ᱯᱮ ᱨᱟᱹᱥᱠᱟᱹᱭ ᱢᱟ᱾ ᱟᱨ ᱟᱫᱚ ᱚᱱᱠᱟ ᱞᱮᱠᱟᱛᱮ ᱢᱮᱛᱟᱞᱮ ᱠᱟᱱᱟ ᱠᱚ ᱡᱮ ᱛᱟᱦᱚᱞᱮ ᱛᱟᱦᱮᱱᱟ ᱟᱯᱮᱭᱟᱜ ᱦᱚᱸ ᱯᱨᱳᱜᱨᱟᱢ, ᱠᱤᱱᱛᱩ ᱪᱮᱫ ᱞᱮᱠᱟ ᱛᱟᱦᱮᱱᱟ, ᱠᱳᱱᱳ ᱢᱤᱫᱴᱟᱝ ᱵᱷᱟᱜᱮ ᱴᱷᱤᱠ ᱜᱮ ᱵᱟᱝ ᱠᱚ ᱢᱮᱛᱟᱞᱮ ᱠᱟᱱᱟ ᱡᱮ ᱟᱞᱮᱭᱟᱜ ᱪᱮᱫ ᱞᱮᱠᱟ ᱠᱟᱛᱮ ᱯᱨᱳᱜᱨᱟᱢ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱛᱮ ᱥᱩᱫᱷᱩ ᱠᱚ ᱱᱮᱰᱟᱣᱟᱜ ᱞᱮᱭᱟ, ᱛᱮᱦᱮᱧ ᱫᱚ ᱵᱟᱝ ᱜᱟᱯᱟ ᱞᱮ ᱢᱮᱛᱟ ᱯᱮᱭᱟ, ᱜᱟᱯᱟ ᱫᱚ ᱵᱟᱝ ᱢᱮᱭᱟᱝ ᱞᱮ ᱢᱮᱛᱟ ᱯᱮᱭᱟ, ᱚᱱᱠᱟ ᱚᱱᱠᱟᱛᱮ ᱛᱮᱦᱮᱧ ᱫᱚ ᱵᱟᱝ, ᱱᱤᱛᱚᱜ ᱫᱚ ᱵᱟᱝ, 30 ᱢᱤᱱᱤᱴ ᱯᱚᱨᱮ ᱞᱮ ᱢᱮᱛᱟ ᱯᱮᱭᱟ᱾ ᱚᱱᱮ ᱚᱱᱠᱟ ᱠᱟᱛᱮ ᱟᱞᱮ ᱠᱚ ᱮᱲᱮ ᱟᱹᱜᱩᱭᱮᱫ ᱞᱮᱠᱟ ᱟᱞᱮ ᱞᱮ ᱵᱩᱡᱷᱟᱹᱣ ᱠᱮᱫᱟ᱾ ᱛᱚ ᱚᱱᱟ ᱠᱷᱟᱹᱛᱤᱨ ᱜᱮ ᱛᱮᱦᱮᱧ ᱱᱚᱣᱟ ᱞᱟᱹᱲᱦᱟᱹᱭ ᱨᱮᱞᱮ ᱞᱟᱦᱟᱣ ᱠᱟᱱᱟ᱾ ᱮᱠᱟᱞ᱾ ᱮᱱᱛᱮᱠᱷᱟᱱ ᱟᱯᱮᱭᱟᱜ ᱡᱟᱦᱟᱸ ᱛᱮᱦᱮᱧᱟᱜ ᱞᱟᱹᱲᱦᱟᱹᱭ ᱛᱟᱦᱮᱸ ᱠᱟᱱᱟ, ᱱᱚᱣᱟ ᱞᱟᱹᱲᱦᱟᱹᱭ ᱧᱮᱞ ᱧᱟᱢᱚᱜ ᱠᱟᱱᱟ᱾ ᱢᱮᱱᱠᱷᱟᱱ ᱢᱩᱪᱟᱹᱫ ᱦᱟᱹᱵᱤᱡ ᱚᱨᱡᱚ ᱪᱮᱫ ᱧᱟᱢ ᱮᱱᱟ, ᱚᱱᱟ ᱵᱟᱵᱚᱫ ᱛᱮᱦᱚᱸ ᱵᱚᱱ ᱜᱟᱞᱢᱟᱨᱟᱣᱟ᱾ ᱢᱮᱱᱠᱷᱟᱱ ᱚᱱᱟ ᱞᱟᱦᱟ ᱤᱧ ᱪᱟᱞᱟᱜ ᱟᱹᱧ, ᱱᱤᱯᱮᱱ ᱫᱟ ᱴᱷᱮᱱᱤᱧ ᱪᱟᱞᱟᱜᱼᱟ᱾ ᱱᱤᱯᱮᱱ ᱫᱟ, ᱦᱚᱸᱜᱼᱚᱭ ᱡᱮ ᱯᱟᱹᱴᱷᱩᱣᱟᱹ ᱜᱟᱶᱛᱟᱣᱟᱜ ᱢᱤᱫᱴᱟᱝ ᱞᱟᱹᱲᱦᱟᱹᱭ, ᱯᱟᱹᱴᱷᱩᱣᱟᱹ ᱠᱚᱣᱟᱜ ᱞᱟᱹᱲᱦᱟᱹᱭ, ᱯᱟᱹᱴᱷᱩᱣᱟᱹ ᱥᱩᱨ ᱨᱮ ᱯᱟᱹᱴᱷᱩᱣᱟᱹ ᱜᱟᱶᱛᱟ ᱢᱮᱱᱟᱭ ᱠᱟᱫᱮᱭᱟ, ᱱᱚᱣᱟ ᱨᱮᱱᱟᱜ ᱢᱤᱫᱴᱟᱝ ᱟᱹᱰᱤ ᱢᱟᱨᱟᱝ ᱫᱟᱹᱭᱠᱟᱹ ᱠᱟᱱᱟ᱾ ᱤᱧ ᱦᱟᱸᱜ ᱚᱸᱰᱮᱧ ᱪᱟᱞᱟᱜᱼᱟ᱾ ᱢᱮᱱᱠᱷᱟᱱ ᱯᱟᱹᱴᱷᱩᱣᱟᱹ ᱜᱟᱶᱛᱟ ᱦᱚᱸᱜᱼᱚᱭ ᱱᱚᱣᱟ ᱞᱟᱹᱲᱦᱟᱹᱭ ᱨᱮ ᱡᱮ ᱮᱛᱚᱦᱚᱵ ᱠᱮᱫᱟᱭ, ᱪᱮᱫ ᱢᱚᱱᱮ ᱠᱟᱛᱮ? ᱟᱭᱢᱟ ᱥᱟᱨᱦᱟᱣ, ᱞᱚᱫᱚᱢ ᱵᱚᱭᱦᱟ᱾ ᱥᱟᱶᱛᱮ ᱴᱨᱟᱭᱤᱵᱽ ᱴᱤᱵᱷᱤ ᱨᱮᱱ ᱥᱟᱱᱟᱢ ᱧᱮᱧᱮᱞᱤᱭᱟᱹ ᱠᱚ, ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱩᱞ ᱡᱚᱦᱟᱨ ᱞᱮ ᱪᱟᱞ ᱟᱯᱮ ᱠᱟᱱᱟ᱾ ᱟᱨ ᱱᱚᱰᱮ ᱥᱴᱩᱰᱤᱭᱳ ᱨᱮ ᱵᱚᱭᱦᱟ ᱵᱚᱦᱤᱱ ᱢᱮᱱᱟᱜ ᱠᱤᱱᱟ, ᱟᱹᱵᱤᱱ ᱫᱩᱞᱟᱹᱲ ᱛᱷᱩᱢ᱾ ᱡᱟᱦᱟᱸ ᱟᱢ ᱠᱩᱠᱞᱤᱢ ᱫᱚᱦᱚ ᱠᱮᱫᱟ, ᱪᱮᱫ ᱞᱮᱠᱟ ᱠᱟᱛᱮ ᱱᱚᱣᱟ ᱞᱟᱹᱲᱦᱟᱹᱭ ᱨᱮ ᱛᱟᱦᱮᱸ ᱦᱩᱭᱱᱟ᱾ ᱯᱳᱭᱞᱳ ᱨᱮ ᱟᱥᱚᱞᱮ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱠᱚᱞᱮᱡᱽ ᱠᱟᱱᱟ, ᱱᱚᱣᱟ ᱫᱚ ᱥᱟᱱᱛᱟᱲ ᱦᱩᱞ ᱫᱤᱥᱟᱹᱛᱮ ᱱᱚᱣᱟ ᱠᱚᱞᱮᱡᱽ ᱫᱚ ᱱᱟᱢᱟᱝᱠᱤᱛᱚ ᱥᱮ ᱧᱩᱛᱩᱢᱟᱱ ᱠᱟᱱᱟ᱾ ᱦᱮᱸ, ᱥᱟᱱᱛᱟᱞ ᱵᱤᱫᱽᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ᱾ ᱮᱵᱚᱝ ᱡᱟᱦᱟᱸ ᱡᱟᱭᱜᱟ ᱨᱮ ᱱᱚᱣᱟ ᱠᱚᱞᱮᱡᱽ ᱠᱟᱱᱟ, ᱜᱳᱣᱟᱞᱛᱳᱲ, ᱯᱚᱥᱪᱤᱢ ᱢᱮᱫᱽᱱᱤᱯᱩᱨ, ᱱᱚᱣᱟ ᱫᱚ ᱟᱵᱚ ᱥᱟᱱᱛᱟᱲ ᱠᱚᱣᱟᱜ ᱢᱤᱫᱴᱮᱱ ᱮᱨᱤᱭᱟ ᱠᱟᱱᱟ᱾ ᱛᱚ ᱡᱟᱦᱟᱸ ᱦᱩᱞ ᱫᱤᱥᱟᱹᱛᱮ ᱡᱟᱦᱟᱸ ᱥᱟᱱᱛᱟᱲ ᱢᱤᱫᱴᱮᱱ ᱵᱮᱞᱴ ᱨᱮ ᱵᱟ ᱥᱟᱱᱛᱟᱲᱟᱜ ᱧᱩᱛᱩᱢ ᱛᱮ, ᱥᱟᱱᱛᱟᱲᱟᱜ ᱦᱩᱞ ᱫᱤᱥᱟᱹᱛᱮ ᱱᱚᱣᱟ ᱠᱚᱞᱮᱡᱽ ᱨᱮ ᱛᱮᱦᱮᱧ ᱟᱵᱚ ᱥᱟᱱᱛᱟᱲᱟᱜ ᱞᱟᱠᱪᱟᱨ ᱟᱠᱷᱲᱟ ᱵᱟᱝ ᱦᱩᱭᱩᱜ ᱠᱟᱱᱟ, ᱱᱚᱣᱟ ᱫᱚ ᱟᱹᱰᱤ ᱦᱟᱦᱟᱲᱟ ᱠᱟᱛᱷᱟ ᱠᱟᱱᱟ᱾ ᱱᱚᱰᱮ ᱯᱟᱹᱴᱷᱩᱣᱟᱹ ᱜᱟᱶᱛᱟ ᱫᱚ ᱥᱟᱨᱟ ᱜᱷᱟᱹᱲᱤ ᱜᱮ ᱥᱟᱱᱛᱟᱲ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ ᱨᱮᱱᱟᱜ ᱠᱟᱛᱷᱟᱭ ᱞᱟᱹᱭᱟ, ᱮᱵᱚᱝ ᱡᱟᱹᱛ ᱨᱮᱱᱟᱜ ᱥᱮᱱᱴᱤᱢᱮᱱᱴ ᱯᱟᱹᱴᱷᱩᱣᱟᱹ ᱜᱟᱶᱛᱟ ᱴᱷᱮᱱ ᱫᱚ ᱥᱟᱨᱟ ᱜᱷᱟᱹᱲᱤ ᱜᱮ ᱢᱮᱱᱟᱜᱼᱟ᱾ ᱛᱚ ᱱᱚᱰᱮ ᱯᱟᱹᱴᱷᱩᱣᱟᱹ ᱜᱟᱶᱛᱟ ᱱᱚᱰᱮ ᱫᱤᱥᱟᱹ ᱠᱮᱫᱟᱭ ᱡᱮ ᱛᱮᱦᱮᱧ ᱟᱵᱚᱨᱮᱱ ᱵᱟᱹᱵᱩ ᱢᱟᱹᱭ ᱛᱟᱠᱚ ᱡᱩᱫᱤ ᱫᱤᱠᱩᱣᱟᱜ ᱠᱟᱞᱪᱟᱨ ᱮᱱᱮᱡ ᱥᱮᱨᱮᱧ ᱨᱮ ᱛᱮᱦᱮᱧ ᱠᱚ ᱨᱤᱡᱷᱟᱹᱣ ᱠᱚᱣᱟ ᱱᱚᱝᱠᱟ ᱠᱚᱞᱮᱡᱽ ᱨᱮ, ᱛᱟᱦᱞᱮ ᱟᱵᱚᱣᱟᱜ ᱡᱟᱦᱟᱸ ᱱᱤᱡᱚᱥᱥᱚᱛᱟ, ᱟᱵᱚᱣᱟᱜ ᱡᱟᱦᱟᱸ ᱮᱱᱮᱡ ᱥᱮᱨᱮᱧ ᱛᱟᱵᱚᱱ, ᱟᱵᱚᱣᱟᱜ ᱡᱟᱦᱟᱸ ᱨᱚᱲ ᱮᱱᱮᱡ ᱥᱮᱨᱮᱧ ᱛᱟᱵᱚᱱ, ᱨᱟᱹᱥᱠᱟᱹ ᱛᱟᱵᱚᱱ, ᱛᱟᱦᱞᱮ ᱱᱩᱠᱩ ᱵᱟᱠᱚ ᱰᱟᱭᱵᱷᱟᱨᱴᱚᱜ ᱠᱟᱱ ᱛᱟᱵᱚᱱᱟ ᱛᱚ? ᱱᱩᱠᱩ ᱵᱟᱹᱵᱩ ᱢᱟᱹᱭ ᱛᱟᱠᱚ ᱜᱟᱯᱟ ᱦᱤᱞᱳᱜ ᱡᱚᱠᱷᱚᱱ ᱠᱚᱞᱮᱡᱽ ᱠᱷᱚᱱ ᱠᱚ ᱚᱰᱚᱠᱚᱜᱼᱟ, ᱯᱟᱥ ᱟᱣᱩᱴ ᱠᱟᱛᱮ, ᱱᱩᱠᱩ ᱦᱟᱯᱮᱱ ᱦᱤᱞᱳᱜ ᱟᱵᱚᱣᱟᱜ ᱮᱱᱮᱡ ᱥᱮᱨᱮᱧ ᱠᱚ ᱵᱟᱠᱚ ᱫᱮᱭᱟᱜᱼᱟ ᱛᱚ? ᱴᱷᱤᱠ ᱦᱚᱸᱜᱼᱚ ᱱᱚᱝᱠᱟᱱ ᱡᱟᱭᱜᱟ ᱠᱷᱚᱱ ᱜᱮ ᱡᱮ ᱟᱵᱚᱣᱟᱜ ᱠᱟᱞᱪᱟᱨ ᱪᱮᱛᱟᱱ, ᱟᱵᱚᱣᱟᱜ ᱢᱟᱱᱮ ᱥᱚᱝᱥᱠᱨᱤᱛᱤ, ᱢᱟᱱᱮ ᱠᱟᱞᱪᱟᱨᱟᱞ ᱯᱨᱳᱜᱨᱟᱢ ᱪᱮᱛᱟᱱ ᱡᱟᱛᱮ ᱮᱴᱟᱜ ᱡᱟᱹᱛᱟᱜ ᱢᱟᱱᱮ ᱟᱜᱽᱨᱟᱥᱚᱱ, ᱡᱟᱦᱟᱸ ᱫᱚ ᱟᱵᱚ ᱵᱚᱱ ᱵᱟᱰᱟᱭᱟ, ᱢᱟᱱᱮ ᱱᱤᱛᱚᱜ ᱥᱟᱨᱟ ᱫᱤᱥᱚᱢ ᱨᱮ ᱦᱤᱱᱫᱤᱭᱟᱜ ᱢᱤᱫᱴᱮᱱ ᱟᱜᱽᱨᱟᱥᱚᱱ ᱪᱟᱞᱟᱜ ᱠᱟᱱᱟ᱾ ᱢᱟᱱᱮ ᱜᱚᱴᱟ ᱵᱷᱟᱨᱚᱛ ᱫᱤᱥᱚᱢ ᱜᱮ ᱦᱤᱱᱫᱤ ᱵᱚᱞᱚᱭ ᱛᱮ ᱢᱤᱫᱴᱮᱱ ᱛᱮᱭᱟᱨ ᱨᱮᱱᱟᱜ ᱟᱹᱰᱤ ᱠᱩᱨᱩᱢᱩᱴᱩ ᱠᱚ ᱮᱦᱚᱵ ᱟᱠᱟᱫᱟ ᱵᱚᱨᱛᱚᱢᱟᱱ ᱠᱮᱱᱫᱨᱚ ᱥᱚᱨᱠᱟᱨ᱾ ᱨᱤᱥᱮᱱᱴ ᱜᱮ ᱱᱚᱨᱛᱷ ᱤᱥᱴ ᱨᱮ, ᱩᱛᱛᱚᱨ ᱯᱩᱨᱵᱚ ᱵᱷᱟᱨᱚᱛ ᱨᱮ 22,000 ᱦᱤᱱᱫᱤ ᱢᱟᱪᱮᱫ ᱠᱚ ᱢᱟᱱᱮ ᱵᱚᱦᱟᱞ ᱟᱠᱟᱫ ᱠᱚᱣᱟ, ᱡᱟᱛᱮ ᱦᱤᱱᱫᱤ ᱵᱷᱟᱥᱟ ᱜᱚᱴᱟ ᱴᱟᱯᱟᱜ ᱢᱟ, ᱦᱤᱱᱫᱤ ᱵᱷᱟᱥᱟ ᱜᱮ ᱯᱨᱚᱫᱷᱟᱱ ᱵᱷᱟᱥᱟ ᱢᱟ᱾ ᱛᱮᱦᱮᱧ ᱱᱚᱝᱠᱟᱱ ᱫᱤᱱ ᱨᱮ, ᱱᱚᱝᱠᱟᱱ ᱚᱠᱛᱚ ᱨᱮ, ᱛᱮᱦᱮᱧ ᱡᱩᱫᱤ ᱱᱚᱣᱟ ᱟᱵᱚ ᱥᱟᱱᱛᱟᱲᱟᱜ ᱜᱚᱨᱚᱵᱟᱱᱟᱜ ᱢᱤᱫᱴᱮᱱ ᱠᱚᱞᱮᱡᱽ, ᱥᱟᱱᱛᱟᱲ ᱦᱩᱞ ᱫᱤᱥᱟᱹᱛᱮ ᱵᱮᱱᱟᱣ ᱠᱚᱞᱮᱡᱽ ᱨᱮ, ᱱᱚᱰᱮ ᱡᱩᱫᱤ ᱥᱟᱱᱛᱟᱲᱟᱜ ᱞᱟᱭᱼᱞᱟᱠᱪᱟᱨ ᱥᱮ ᱥᱟᱱᱛᱟᱲᱟᱜ ᱠᱟᱞᱪᱟᱨᱟᱞ ᱯᱨᱳᱜᱨᱟᱢ ᱡᱩᱫᱤ ᱵᱟᱝ ᱦᱩᱭᱩᱜᱼᱟ, ᱞᱟᱠᱪᱟᱨ ᱟᱠᱷᱲᱟ ᱵᱟᱝ ᱦᱩᱭᱩᱜᱼᱟ, ᱛᱟᱦᱚᱞᱮ ᱱᱚᱰᱮ ᱫᱚ ᱟᱹᱰᱤ ᱞᱟᱡᱟᱣ ᱢᱤᱫᱴᱮᱱ ᱠᱟᱛᱷᱟ ᱠᱟᱱᱟ᱾ ᱴᱷᱤᱠ ᱦᱚᱸᱜᱼᱚ ᱱᱚᱝᱠᱟᱱ ᱡᱟᱭᱜᱟ ᱠᱷᱚᱱ ᱜᱮ ᱱᱩᱠᱩ ᱜᱳᱣᱟᱞᱛᱳᱲ ᱱᱚᱣᱟ ᱥᱟᱱᱛᱟᱞ ᱵᱤᱫᱽᱫᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮᱱ ᱤᱭᱩᱱᱤᱴ, ᱢᱟᱱᱮ ᱯᱟᱹᱴᱷᱩᱣᱟᱹ ᱜᱟᱶᱛᱟ ᱤᱭᱩᱱᱤᱴ ᱨᱮᱱ ᱵᱟᱹᱵᱩ ᱢᱟᱹᱭ ᱛᱟᱠᱚ ᱡᱚᱠᱷᱚᱱ ᱠᱚ ᱟᱠᱚ ᱠᱚ ᱱᱚᱣᱟ ᱫᱩᱠ ᱠᱚ ᱥᱚᱫᱚᱨ ᱠᱮᱫᱟ, ᱮᱵᱚᱝ ᱥᱟᱶᱛᱮ ᱟᱠᱚ ᱴᱷᱮᱱ ᱠᱷᱚᱱ ᱢᱤᱫᱴᱮᱱ ᱢᱮᱥᱮᱡᱽ ᱤᱧ ᱧᱟᱢ ᱠᱮᱫᱟ ᱡᱮ ᱟᱠᱚ ᱵᱷᱤᱛᱤᱨ ᱨᱮ ᱢᱤᱫᱴᱮᱱ ᱞᱟᱹᱲᱦᱟᱹᱭ ᱨᱮᱱᱟᱜ ᱢᱤᱫᱴᱮᱱ ᱥᱟᱯᱲᱟᱣ ᱠᱚ ᱥᱟᱯᱲᱟᱜ ᱠᱟᱱᱟ᱾ ᱟᱫᱚ ᱚᱱᱟ ᱨᱮᱫᱚ, ᱚᱱᱟ ᱛᱮᱜᱮ ᱟᱞᱮ ᱦᱚᱸ, ᱤᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱴᱮᱴ ᱠᱚᱢᱤᱴᱤ ᱯᱟᱦᱴᱟ ᱠᱷᱚᱱ ᱦᱚᱸ ᱱᱚᱰᱮ ᱥᱟᱭ ᱤᱧ ᱮᱢᱟᱜ ᱠᱚᱣᱟ, ᱴᱷᱤᱠ ᱟᱪᱷᱮ, ᱟᱵᱚ ᱱᱚᱣᱟ ᱤᱫᱤ ᱠᱟᱛᱮ ᱵᱚᱱ ᱞᱟᱹᱲᱦᱟᱹᱭᱟ᱾ ᱦᱮᱸ᱾ ᱮᱵᱚᱝ ᱱᱚᱰᱮ ᱢᱤᱫᱴᱮᱱ ᱠᱟᱛᱷᱟ ᱵᱚᱭᱦᱟ, ᱱᱚᱣᱟ ᱦᱚᱭᱛᱳ ᱢᱤᱫ ᱵᱟᱨ ᱦᱚᱲ ᱠᱚ ᱞᱟᱹᱭᱮᱫ ᱛᱟᱦᱮᱸᱫ ᱡᱮ ᱱᱚᱣᱟ ᱢᱤᱫᱴᱮᱱ ᱠᱚ ᱞᱟᱹᱲᱦᱟᱹᱭ ᱠᱮᱫᱟ ᱯᱟᱹᱴᱷᱩᱣᱟᱹ ᱠᱚ, ᱱᱚᱣᱟ ᱢᱤᱫᱴᱮᱱ ᱥᱩᱫᱷᱩ ᱠᱟᱞᱪᱟᱨᱟᱞ ᱯᱨᱳᱜᱨᱟᱢ ᱤᱫᱤ ᱠᱟᱛᱮ᱾ ᱱᱚᱣᱟ ᱫᱚ ᱥᱩᱫᱷᱩ ᱠᱟᱞᱪᱟᱨᱟᱞ ᱯᱨᱳᱜᱨᱟᱢ ᱫᱚ ᱵᱟᱝ ᱠᱟᱱᱟ᱾ ᱱᱚᱣᱟ ᱱᱤᱛᱚᱜ ᱜᱮ ᱡᱩᱫᱤ ᱵᱚᱱ ᱧᱮᱞᱟ, ᱢᱟᱱᱮ ᱯᱟᱹᱴᱷᱩᱣᱟᱹ ᱠᱚᱣᱟᱜ ᱱᱚᱝᱠᱟ, ᱢᱟᱱᱮ ᱯᱟᱹᱴᱷᱩᱣᱟᱹ ᱠᱚᱣᱟᱜ ᱡᱩᱢᱤᱫ ᱠᱟᱛᱮ ᱞᱟᱹᱲᱦᱟᱹᱭ ᱢᱤᱫᱴᱮᱱ ᱠᱚᱞᱮᱡᱽ ᱨᱮ ᱟᱹᱰᱤ ᱫᱤᱱ ᱡᱟᱹᱱᱤᱡ ᱵᱟᱵᱚᱱ ᱧᱮᱞ ᱟᱠᱟᱫᱟ᱾ ᱟᱹᱰᱤ ᱫᱤᱱ ᱵᱟᱵᱚᱱ ᱧᱮᱞ ᱟᱠᱟᱫᱟ᱾ ᱤᱧᱟᱹᱜ ᱡᱮᱴᱩᱠᱩ ᱩᱭᱦᱟᱹᱨ ᱠᱟᱱᱟ, ᱡᱚᱠᱷᱚᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱮᱦᱚᱵ ᱞᱮᱱᱟ, ᱢᱟᱱᱮ ᱯᱷᱟᱣᱩᱱᱰᱟᱨ 1997 ᱨᱮ, ᱚᱱᱟ ᱥᱚᱢᱚᱭ ᱡᱚᱠᱷᱚᱱ ᱢᱟᱱᱮ ᱛᱮᱭᱟᱨ ᱞᱮᱱᱟ, ᱚᱱᱟ ᱯᱚᱨᱮ ᱯᱚᱨᱮ ᱟᱹᱰᱤᱜᱟᱱ ᱠᱚᱞᱮᱡᱽ ᱨᱮ ᱩᱱ ᱥᱚᱢᱚᱭ ᱱᱚᱝᱠᱟ ᱞᱟᱹᱲᱦᱟᱹᱭ ᱦᱩᱭ ᱞᱮᱱᱟ᱾ ᱚᱱᱟ ᱛᱟᱭᱚᱢ ᱠᱷᱚᱱ ᱠᱤᱱᱛᱩ ᱱᱚᱝᱠᱟᱱ ᱞᱟᱹᱲᱦᱟᱹᱭ ᱠᱚᱫᱚ ᱟᱹᱰᱤ ᱠᱚᱢ ᱜᱮ ᱦᱩᱭ ᱠᱟᱱᱟ᱾ ᱦᱩᱭ ᱠᱟᱱᱟ, ᱠᱤᱱᱛᱩ ᱱᱚᱝᱠᱟ ᱢᱤᱫᱴᱮᱱ ᱯᱟᱹᱴᱷᱩᱣᱟᱹ ᱠᱚᱣᱟᱜ, ᱡᱷᱚᱛᱚ ᱦᱚᱲ ᱯᱟᱹᱴᱷᱩᱣᱟᱹ ᱠᱚᱣᱟᱜ ᱢᱤᱫ ᱛᱮ ᱡᱩᱢᱤᱫ ᱠᱟᱛᱮ ᱞᱟᱹᱲᱦᱟᱹᱭ ᱨᱮ ᱟᱬᱜᱚ, ᱚᱱᱟ ᱥᱮᱱᱛᱮ ᱧᱮᱞ ᱞᱮᱠᱷᱟᱱ ᱥᱩᱫᱷᱩ ᱢᱟᱛᱨᱚ ᱠᱟᱞᱪᱟᱨᱟᱞ ᱯᱨᱳᱜᱨᱟᱢ ᱫᱚ ᱵᱟᱝ, ᱱᱚᱣᱟ ᱡᱩᱢᱤᱫ ᱠᱟᱛᱮ ᱡᱮ ᱠᱚ ᱞᱟᱹᱲᱦᱟᱹᱭ ᱠᱮᱫᱟ, ᱱᱚᱣᱟ ᱦᱚᱸ ᱢᱤᱫᱴᱮᱱ ᱵᱷᱟᱹᱜᱤ ᱵᱤᱜᱽᱜᱟᱯᱚᱱ ᱠᱟᱱᱟ ᱟᱵᱚ ᱴᱷᱮᱱ᱾ ᱱᱚᱣᱟ ᱜᱮ, ᱞᱚᱫᱚᱢ ᱵᱚᱭᱦᱟ᱾ ᱮᱠᱟᱞ, ᱢᱮᱱᱠᱷᱟᱱ ᱱᱚᱰᱮ ᱱᱤᱯᱮᱱ ᱫᱟ, ᱱᱚᱜᱼᱚᱭ ᱡᱮ ᱢᱮᱱᱫᱟ ᱢᱤᱫᱴᱟᱝ ᱵᱷᱟᱜᱮ ᱵᱤᱜᱽᱜᱟᱯᱚᱱ ᱠᱟᱱᱟ, ᱡᱮ ᱱᱚᱰᱮ ᱯᱟᱹᱴᱷᱩᱣᱟᱹ ᱠᱚ ᱡᱟᱦᱟᱸ ᱠᱚ ᱞᱟᱹᱲᱦᱟᱹᱭ ᱠᱮᱫᱟ ᱢᱤᱫ ᱡᱩᱢᱤᱫ ᱠᱟᱛᱮ, ᱢᱮᱱᱠᱷᱟᱱ ᱠᱷᱟᱹᱞᱤ ᱱᱚᱰᱮ ᱯᱟᱹᱴᱷᱩᱣᱟᱹ ᱜᱟᱶᱛᱟ ᱜᱮ ᱦᱮᱡ ᱮᱱᱟᱭ, ᱜᱚᱲᱚᱜ ᱠᱟᱱᱟᱭ, ᱥᱮ ᱱᱚᱰᱮ ᱞᱟᱦᱟᱨᱮᱭ ᱛᱤᱸᱜᱩᱭᱮᱱᱟ, ᱢᱮᱱᱠᱷᱟᱱ ᱮᱴᱟᱜ ᱠᱳᱱᱳ ᱜᱟᱶᱛᱟ ᱠᱤ ᱠᱚ ᱜᱚᱲᱚ ᱥᱚᱯᱚᱦᱚᱫ ᱞᱮᱱᱟ ᱥᱮ ᱠᱚ ᱛᱤᱸᱜᱩ ᱞᱮᱱᱟ ᱠᱤ ᱥᱟᱶᱨᱮ ᱱᱩᱠᱩ ᱯᱟᱹᱴᱷᱩᱣᱟᱹ ᱥᱟᱞᱟᱜ, ᱱᱩᱠᱩ ᱥᱟᱱᱛᱟᱲ ᱯᱟᱹᱴᱷᱩᱣᱟᱹ ᱠᱚ ᱥᱟᱞᱟᱜ? ᱦᱮᱸ, ᱱᱚᱰᱮ ᱢᱤᱫᱴᱮᱱ ᱜᱚᱢᱠᱮ ᱤᱧᱮ ᱯᱷᱳᱱ ᱟᱹᱫᱤᱧ ᱛᱟᱦᱮᱸᱫ, ᱢᱟᱱᱚᱛᱟᱱ ᱥᱚᱯᱚᱱ ᱢᱟᱱᱰᱤ᱾ ᱩᱱᱤ ᱫᱚ ᱢᱮᱫᱽᱱᱤᱯᱩᱨ ᱛᱚᱞᱞᱟᱴ ᱜᱚᱰᱮᱛ ᱠᱟᱱᱟᱭ ᱵᱚᱫᱷ ᱦᱚᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱩᱱᱤ ᱥᱮᱴᱮᱨ ᱞᱮᱱ ᱛᱟᱦᱮᱸᱫ᱾ ᱩᱱᱤ ᱤᱧ ᱯᱚᱨᱮᱛᱮ ᱯᱷᱳᱱ ᱟᱫᱤᱧᱟᱭ ᱡᱮ, "ᱵᱚᱭᱦᱟ, ᱟᱨ ᱱᱚᱝᱠᱟ ᱥᱳᱥᱟᱞ ᱢᱤᱰᱤᱭᱟ ᱨᱮ ᱡᱚᱠᱷᱚᱱᱤᱧ ᱧᱮᱞ ᱠᱮᱫᱟ, ᱱᱚᱝᱠᱟ ᱢᱤᱫᱴᱮᱱ ᱞᱟᱭᱤᱵᱷ ᱪᱟᱞᱟᱜ ᱠᱟᱱᱟ ᱮᱵᱚᱝ ᱱᱚᱰᱮ ᱟᱯᱮ ᱯᱮ ᱞᱟᱹᱲᱦᱟᱹᱭ ᱠᱮᱫᱟ, ᱟᱯᱮ ᱨᱮᱱ ᱤᱭᱩᱱᱤᱴ ᱠᱚ ᱱᱚᱰᱮ ᱯᱟᱹᱴᱷᱩᱣᱟᱹ ᱠᱚ ᱵᱟᱹᱵᱩ ᱢᱟᱹᱭ ᱛᱟᱠᱚ ᱠᱚ ᱞᱟᱹᱲᱦᱟᱹᱭ ᱮᱫᱟ᱾ ᱟᱫᱚ ᱚᱱᱟᱛᱮ ᱩᱱᱤ ᱜᱚᱢᱠᱮ ᱥᱮᱴᱮᱨ ᱞᱮᱱ ᱛᱟᱦᱮᱸᱫ ᱮ, ᱩᱱᱤ ᱤᱧ ᱯᱟᱨᱥᱚᱱᱟᱞ ᱮ ᱯᱷᱳᱱ ᱟᱹᱫᱤᱧ ᱛᱟᱦᱮᱸᱫ᱾ ᱦᱮᱸ, ᱱᱚᱰᱮ ᱩᱱᱤ ᱥᱮᱴᱮᱨ ᱞᱮᱱ ᱛᱟᱦᱮᱸᱫ᱾ ᱮᱠᱟᱞ᱾ ᱟᱹᱰᱤ ᱱᱟᱯᱟᱭ ᱠᱟᱛᱷᱟ, ᱱᱤᱝᱠᱟᱹ ᱜᱚᱲᱚ ᱜᱚᱯᱚᱲᱚ ᱠᱟᱛᱮ ᱡᱩᱫᱤ ᱜᱟᱛᱮ ᱜᱟᱯᱟᱛᱮ ᱠᱟᱹᱢᱤᱜᱼᱟ, ᱛᱚᱵᱮ ᱡᱟᱹᱱᱤᱡ ᱜᱮ ᱠᱟᱹᱢᱤ ᱡᱟᱹᱱᱤᱡ ᱞᱟᱦᱟ ᱪᱟᱞᱟᱜᱼᱟ, ᱥᱮ ᱡᱟᱦᱟᱸ ᱯᱨᱚᱵᱞᱮᱢ ᱠᱟᱱᱟ ᱥᱮ ᱡᱟᱦᱟᱸ ᱟᱱᱟᱴ ᱛᱮᱭᱟᱨ ᱟᱠᱟᱱᱟ, ᱡᱟᱦᱟᱸ ᱠᱷᱟᱸᱜᱚᱴ ᱥᱟᱢᱟᱝ ᱨᱮ ᱢᱮᱱᱟᱜ ᱟᱠᱟᱫᱟ, ᱚᱱᱟ ᱥᱚᱞᱦᱮᱜᱼᱟ᱾ ᱡᱩᱫᱤ ᱱᱚᱝᱠᱟ ᱜᱮ ᱜᱟᱛᱮ ᱜᱟᱯᱟᱛᱮ ᱦᱩᱭᱩᱜᱼᱟ᱾ ᱵᱮᱜᱚᱨ ᱟᱹᱰᱤ ᱚᱠᱛᱚ ᱧᱮᱞ ᱟᱠᱟᱱᱟ, ᱱᱚᱝᱠᱟ ᱦᱚᱸ ᱠᱤᱪᱷᱩ ᱚᱠᱛᱚ ᱦᱩᱭᱩᱜ ᱜᱮᱭᱟ ᱡᱮ ᱠᱤᱪᱷᱩ ᱜᱟᱶᱛᱟ ᱦᱚᱭᱛᱳ ᱦᱮᱡ ᱠᱟᱛᱮ ᱢᱤᱫᱴᱤᱡ ᱜᱟᱶᱛᱟᱭ ᱠᱟᱹᱢᱤᱭᱮᱫᱟ, ᱮᱴᱟᱜ ᱜᱟᱶᱛᱟ ᱦᱮᱡ ᱠᱟᱛᱮ ᱚᱱᱟ ᱪᱮᱛᱟᱱ ᱨᱮ ᱚᱱᱟ ᱠᱚ ᱦᱟᱭᱡᱮᱠ ᱠᱮᱫᱟ, ᱱᱚᱝᱠᱟ ᱦᱩᱭᱱᱟ᱾ ᱫᱤᱭᱮ ᱧᱩᱛᱩᱢ ᱦᱟᱢᱮᱴ ᱨᱮᱱᱟᱜ ᱢᱤᱫᱴᱟᱝ ᱠᱩᱨᱩᱢᱩᱴᱩ ᱨᱮ ᱞᱟᱹᱲᱦᱟᱹᱭ ᱨᱮᱱᱟᱜ ᱡᱟᱦᱟᱸ ᱡᱚᱥ ᱛᱟᱦᱮᱱᱟ, ᱚᱱᱮ ᱚᱱᱟ ᱡᱚᱥ ᱜᱮ ᱟᱫ ᱩᱛᱟᱹᱨᱚᱜᱼᱟ᱾ ᱱᱤᱯᱮᱱ ᱫᱟ, ᱱᱚᱝᱠᱟᱱᱟᱜ ᱠᱳᱱᱳ ᱜᱷᱚᱴᱚᱱ ᱠᱤ ᱟᱢᱮᱢ ᱧᱮᱞ ᱟᱠᱟᱫᱟ ᱠᱤ, ᱥᱟᱹᱨᱤ ᱜᱮ ᱦᱩᱭᱩᱜ ᱠᱟᱱᱟ ᱥᱮ ᱵᱟᱝ, ᱥᱮ ᱱᱚᱣᱟ ᱥᱩᱫᱷᱩ ᱜᱮ ᱟᱸᱡᱚᱢᱚᱜᱼᱟ ᱱᱚᱝᱠᱟᱱ ᱠᱟᱛᱷᱟ? ᱱᱚᱝᱠᱟ ᱢᱟᱲᱟᱝ ᱛᱮᱫᱚ ᱦᱩᱭ ᱵᱟᱲᱟ ᱟᱠᱟᱱᱟ, ᱦᱮᱸ᱾ ᱢᱟᱲᱟᱝ ᱛᱮ ᱟᱭᱢᱟ ᱡᱟᱭᱜᱟ ᱨᱮ ᱱᱚᱝᱠᱟ ᱠᱤᱪᱷᱩ ᱫᱤᱥᱟᱹ ᱟᱠᱟᱱᱟ, ᱢᱮᱱᱠᱷᱟᱱ ᱛᱮᱦᱮᱧ ᱫᱚ ᱚᱱᱠᱟᱱᱟᱜ ᱫᱚ ᱵᱟᱝ ᱫᱤᱥᱟᱹ ᱟᱠᱟᱱᱟ, ᱦᱮᱸ᱾ ᱮᱠᱟᱞ, ᱟᱨ ᱱᱚᱝᱠᱟ ᱜᱮ ᱦᱩᱭᱩᱜ ᱞᱟᱹᱠᱛᱤ ᱠᱟᱱᱟ᱾ ᱵᱟᱠᱷᱟᱱ ᱦᱚᱸᱜᱼᱚᱭ ᱡᱟᱦᱟᱸᱭ ᱡᱩᱫᱤ ᱦᱮᱡ ᱠᱟᱛᱮ ᱚᱱᱟ ᱦᱟᱭᱡᱮᱠ ᱨᱮᱱᱟᱜ ᱮ ᱠᱩᱨᱩᱢᱩᱴᱩᱭᱟ, ᱮᱸᱰᱮᱠᱷᱟᱱ ᱡᱟᱦᱟᱸ ᱡᱚᱥ ᱛᱟᱦᱮᱱᱟ ᱞᱟᱹᱲᱦᱟᱹᱭ ᱨᱮᱱᱟᱜ ᱢᱤᱫᱴᱟᱝ, ᱚᱱᱮ ᱚᱱᱟ ᱡᱚᱥ ᱟᱫ ᱩᱛᱟᱹᱨᱚᱜᱼᱟ᱾ ᱤᱧ ᱦᱚᱸ ᱟᱨᱚᱧ ᱪᱟᱞᱟᱜ ᱤᱧ ᱦᱟᱸᱜ, ᱵᱷᱳᱭᱨᱚᱵ ᱵᱟᱹᱵᱩ ᱴᱷᱮᱱᱤᱧ ᱪᱟᱞᱟᱜᱼᱟ, ᱡᱮᱦᱮᱛᱩ ᱠᱚᱞᱮᱡᱽ ᱨᱮᱱ ᱢᱤᱫᱴᱟᱝ ᱯᱟᱹᱴᱷᱩᱣᱟᱹ ᱠᱟᱱᱟᱭ, ᱡᱩᱣᱟᱹᱱ ᱯᱟᱹᱴᱷᱩᱣᱟᱹ ᱠᱟᱱᱟᱭ᱾ ᱚᱱᱟ ᱞᱮᱠᱟᱨᱮ ᱡᱩᱣᱟᱹᱱ ᱯᱟᱹᱴᱷᱩᱣᱟᱹ ᱠᱚᱣᱟᱜ ᱢᱚᱱᱮᱨᱮ ᱛᱮᱦᱮᱧ ᱞᱮᱠᱟᱱ ᱫᱤᱱ ᱨᱮ ᱦᱚᱭᱛᱳ ᱟᱭᱢᱟ ᱞᱮᱠᱟᱱᱟᱜ ᱠᱩᱠᱞᱤ ᱠᱚᱦᱚᱸ ᱛᱟᱦᱮᱱ ᱛᱟᱠᱚᱣᱟ, ᱟᱭᱢᱟ ᱞᱮᱠᱟᱱᱟᱜ ᱟᱱᱟᱴ ᱮᱴᱠᱮᱴᱚᱬᱮ ᱦᱚᱸ ᱛᱟᱦᱮᱱ ᱛᱟᱠᱚᱣᱟ ᱠᱚᱞᱮᱡᱽ ᱨᱮ᱾ ᱢᱮᱱᱠᱷᱟᱱ ᱦᱚᱸᱜᱼᱚᱭ ᱡᱮ ᱞᱟᱹᱲᱦᱟᱹᱭ ᱛᱮᱦᱮᱧᱟᱜ ᱥᱟᱵ ᱞᱮᱱᱟ, ᱵᱷᱳᱭᱨᱚᱵ ᱵᱚᱠᱚᱧ, ᱛᱮᱦᱮᱧᱟᱜ ᱡᱟᱦᱟᱸ ᱞᱟᱹᱲᱦᱟᱹᱭ ᱥᱟᱵ ᱟᱠᱟᱱ ᱛᱟᱦᱮᱸᱫ, ᱦᱚᱸᱜᱼᱚᱭ ᱱᱚᱣᱟ ᱞᱟᱹᱲᱦᱟᱹᱭ ᱛᱮᱦᱮᱧ ᱡᱟᱦᱟᱸ ᱦᱩᱞᱥᱟᱹᱭ ᱩᱫᱩᱜ ᱥᱚᱫᱚᱨ ᱮᱱᱟ, ᱱᱚᱣᱟ ᱨᱮᱱᱟᱜ ᱚᱨᱡᱚ ᱞᱮᱠᱟᱛᱮ ᱪᱮᱫ ᱧᱟᱢ ᱮᱱᱟ? ᱚᱨᱡᱚ ᱞᱮᱠᱟᱛᱮ, ᱛᱮᱦᱮᱧ ᱢᱟ ᱜᱳᱣᱟᱞᱛᱳᱲ SBSSM college ᱨᱮ ᱟᱞᱮᱭᱟᱜ ᱢᱤᱫᱴᱮᱱ ᱫᱟᱹᱵᱤ ᱛᱟᱦᱮᱸ ᱠᱟᱱ ᱛᱟᱞᱮᱭᱟ, ᱡᱟᱦᱟᱸ ᱡᱮ ᱢᱤᱫᱴᱮᱱ ᱯᱨᱳᱜᱨᱟᱢ ᱟᱞᱮᱭᱟᱜ ᱦᱚᱸ ᱥᱮᱞᱮᱫᱚᱜ ᱢᱟ᱾ ᱢᱮᱱᱠᱷᱟᱱ ᱚᱸᱰᱮ ᱪᱷᱟᱛᱨᱚ ᱥᱚᱝᱜᱚᱴᱷᱚᱱᱟᱜ ᱴᱷᱮᱱ ᱞᱮ ᱱᱮᱦᱚᱨ ᱠᱮᱫᱟ, ᱯᱨᱤᱱᱥᱤᱯᱟᱞ ᱴᱷᱮᱱ ᱦᱚᱸ ᱞᱮ ᱱᱮᱦᱚᱨ ᱠᱮᱫᱟ ᱮᱵᱚᱝ ᱠᱟᱞᱪᱟᱨᱟᱞ ᱥᱮᱠᱨᱮᱴᱟᱨᱤ ᱴᱷᱮᱱ ᱞᱮ ᱜᱚᱞᱯᱷᱚ ᱠᱮᱫᱟ ᱡᱮ ᱟᱫᱚ ᱩᱱᱨᱮ ᱩᱱᱠᱩ ᱚᱠᱚᱭ ᱦᱚᱸ ᱥᱟᱭ ᱵᱟᱠᱚ ᱮᱢᱟᱜ ᱞᱮᱛᱮ ᱱᱚᱣᱟ ᱰᱟᱦᱟᱨ ᱫᱚᱞᱮ ᱵᱟᱪᱷᱟᱣ ᱠᱟᱜᱼᱟ᱾ ᱛᱚ ᱱᱚᱜᱼᱚᱭ ᱱᱚᱣᱟ ᱡᱮ ᱦᱩᱞᱥᱟᱹᱭ, ᱛᱤᱦᱤᱧ ᱱᱚᱣᱟ ᱦᱩᱞᱥᱟᱹᱭ ᱟᱯᱮᱭᱟᱜ ᱥᱟᱠᱥᱮᱥ ᱦᱩᱭᱱᱟ ᱥᱮ ᱵᱟᱝᱟ? ᱡᱤᱛᱠᱟᱹᱨ ᱮᱱᱟ ᱯᱮ ᱥᱮ ᱵᱟᱝᱟ? ᱥᱟᱠᱥᱮᱥ, ᱢᱤᱫᱴᱮᱱ ᱞᱚᱠᱠᱷᱚ ᱛᱟᱦᱮᱸ ᱠᱟᱱ ᱛᱟᱞᱮᱭᱟ ᱡᱮ ᱱᱚᱣᱟ ᱯᱨᱳᱜᱨᱟᱢ ᱡᱩᱫᱤ ᱦᱩᱭᱩᱜ ᱠᱷᱟᱱ ᱫᱚ ᱵᱟᱱᱟᱨ ᱯᱚᱠᱠᱷᱚ ᱢᱤᱫ ᱠᱟᱛᱮ ᱜᱚᱞᱯᱚ ᱠᱟᱛᱮ ᱟᱠᱚᱨᱮᱱ ᱡᱟᱦᱟᱸᱭ ᱜᱮ ᱥᱤᱞᱯᱤ ᱥᱮ ᱡᱟᱦᱟᱱᱟᱜ ᱜᱮ ᱯᱨᱳᱜᱨᱟᱢ ᱦᱩᱭᱩᱜ ᱢᱟ, ᱢᱮᱱᱠᱷᱟᱱ ᱚᱱᱟ ᱢᱟ ᱪᱷᱟᱛᱨᱚ ᱥᱚᱝᱜᱚᱴᱷᱚᱱ ᱵᱟᱠᱚ ᱢᱟᱱᱟᱣᱮᱫ ᱡᱮᱦᱮᱛᱩ, ᱟᱫᱚ ᱚᱱᱟᱛᱮ ᱱᱤᱛᱚᱜ ᱫᱚ ᱯᱨᱤᱱᱥᱤᱯᱟᱞ ᱜᱮ ᱞᱟᱹᱭ ᱠᱟᱜᱼᱟᱭ ᱡᱮ ᱱᱤᱛᱚᱜ ᱫᱚ ᱚᱱᱟ ᱨᱮᱱᱟᱜ ᱜᱚᱞᱯᱚ ᱠᱚᱫᱚ ᱢᱩᱪᱟᱹᱫ ᱦᱚᱪᱚᱱᱤᱡ, ᱟᱨ ᱯᱚᱨᱮᱛᱮ ᱡᱟᱦᱟᱸ ᱡᱩᱫᱤ ᱩᱭᱦᱟᱹᱨ ᱵᱷᱟᱵᱽᱱᱟ ᱦᱩᱭᱩᱜ ᱠᱷᱟᱱ ᱵᱟᱱᱟᱨ ᱯᱚᱠᱠᱷᱚ ᱥᱮ ᱯᱮ ᱯᱚᱠᱠᱷᱚ ᱥᱮ ᱯᱩᱱ ᱯᱚᱠᱠᱷᱚ ᱜᱚᱞᱯᱚ ᱠᱟᱛᱮ ᱡᱷᱚᱛᱚ ᱜᱮ ᱚᱱᱟ ᱠᱟᱞᱪᱟᱨᱟᱞ ᱨᱮ ᱚᱝᱥᱤᱫᱟᱨ ᱠᱚ ᱦᱟᱛᱟᱣ ᱛᱟᱦᱮᱱᱟ᱾ ᱮᱠᱟᱞ᱾ ᱮᱱᱛᱮᱠᱷᱟᱱ ᱱᱚᱜᱼᱚᱭ ᱡᱮ ᱱᱚᱣᱟ ᱦᱚᱸ ᱢᱤᱫᱴᱟᱝ ᱡᱤᱛᱠᱟᱹᱨ ᱫᱚ ᱠᱟᱱ ᱜᱮᱭᱟ, ᱵᱟᱝ ᱫᱚ ᱵᱟᱝᱟ, ᱡᱮ ᱛᱟᱭᱚᱢ ᱫᱟᱨᱟᱢ ᱱᱚᱣᱟ ᱠᱚ ᱠᱟᱹᱢᱤ ᱦᱚᱨᱟ ᱥᱟᱵᱚᱜᱼᱟ᱾ ᱢᱮᱱᱠᱷᱟᱱ ᱥᱳᱢᱵᱟᱨᱤ ᱢᱟᱹᱭ ᱴᱷᱮᱱ ᱟᱨᱦᱚᱸ ᱠᱟᱹᱴᱤᱡ ᱵᱟᱰᱟᱭ ᱥᱟᱱᱟᱧᱟ, ᱱᱚᱜᱼᱚᱭ ᱡᱮ ᱛᱤᱦᱤᱧᱟᱜ ᱡᱟᱦᱟᱸ ᱟᱯᱮᱭᱟᱜ ᱞᱟᱲᱟᱣᱱᱟ ᱛᱟᱦᱮᱸ ᱠᱟᱱᱟ, ᱟᱯᱮᱭᱟᱜ ᱚᱸᱰᱮ ᱦᱩᱞᱥᱟᱹᱭ ᱛᱟᱦᱮᱸ ᱠᱟᱱᱟ, ᱢᱮᱱ ᱜᱮᱴ ᱥᱟᱢᱟᱝ ᱨᱮ ᱟᱯᱮ ᱡᱮ ᱜᱮᱴ ᱮᱥᱮᱫ ᱠᱟᱛᱮ ᱯᱮ ᱫᱚᱦᱚ ᱠᱟᱛᱮ, ᱠᱩᱞᱩᱯ ᱠᱟᱛᱮ ᱯᱮ ᱫᱚᱦᱚ ᱟᱠᱟᱫ ᱛᱟᱦᱮᱸᱫ, ᱫᱤᱭᱮ ᱛᱟᱭᱚᱢ ᱛᱟᱭᱚᱢ ᱛᱮ ᱚᱸᱰᱮ ᱵᱷᱤᱲ ᱡᱟᱹᱥᱛᱤ ᱞᱮᱱᱟ, ᱠᱟᱹᱴᱤᱡ ᱱᱟᱥᱮᱱᱟᱜ ᱩᱜᱽᱨᱚ ᱠᱤᱪᱷᱩ ᱯᱟᱹᱴᱷᱩᱣᱟᱹ ᱠᱚᱦᱚᱸ ᱯᱟᱞᱮᱱ ᱠᱚ ᱦᱮᱡ ᱟᱠᱟᱱ ᱛᱟᱦᱮᱸᱫ, ᱱᱟᱥᱮᱱᱟᱜ ᱠᱷᱟᱹᱯᱟᱹᱨᱤ ᱛᱟᱯᱟᱢ ᱨᱮᱱᱟᱜ ᱟᱵᱷᱟᱥ ᱧᱮᱞ ᱧᱟᱢ ᱟᱠᱟᱱ ᱛᱟᱦᱮᱸᱫ᱾ ᱟᱞᱮ ᱠᱷᱚᱵᱚᱨ ᱞᱮ ᱵᱟᱲᱟᱭ ᱧᱟᱢ ᱟᱠᱟᱫ ᱛᱟᱦᱮᱸᱫ ᱡᱮ ᱢᱤᱫ ᱠᱷᱟᱥ ᱰᱚᱜᱚᱨ ᱠᱷᱚᱱ ᱞᱮ ᱵᱟᱲᱟᱭ ᱧᱟᱢ ᱟᱠᱟᱫ ᱛᱟᱦᱮᱸᱫ ᱡᱮ ᱵᱟᱝᱢᱟ ᱟᱯᱮ ᱪᱮᱛᱟᱱ ᱨᱮ ᱮᱴᱟᱠ ᱦᱩᱭᱩᱜ ᱨᱮᱱᱟᱜ ᱦᱚᱸ ᱯᱚᱨᱤᱠᱚᱞᱯᱚᱱᱟ ᱪᱟᱞᱟᱜ ᱠᱟᱱ ᱛᱟᱦᱮᱸᱫ, ᱥᱮᱠᱚ ᱵᱚᱛᱚᱨ ᱦᱚᱪᱚᱭᱮᱫ ᱯᱮ ᱛᱟᱦᱮᱸᱫ, ᱱᱚᱝᱠᱟᱱᱟᱜ ᱦᱚᱸ ᱠᱤᱪᱷᱩ ᱜᱷᱚᱴᱚᱱ ᱜᱷᱚᱴᱟᱜ ᱠᱟᱱ ᱛᱟᱦᱮᱸᱫ᱾ ᱱᱚᱣᱟ ᱠᱟᱛᱷᱟ ᱛᱤᱱᱟᱹᱜ ᱥᱟᱹᱨᱤᱭᱟ? ᱦᱮᱸ, ᱱᱚᱣᱟ ᱠᱚᱫᱚ ᱥᱟᱹᱨᱤ ᱫᱚ ᱥᱟᱹᱨᱤ ᱜᱮᱭᱟ᱾ ᱟᱨ ᱱᱚᱣᱟ ᱫᱚ ᱟᱞᱮ ᱵᱚᱛᱚᱨ ᱦᱚᱪᱚ ᱞᱟᱹᱜᱤᱫ ᱜᱮ ᱠᱚ ᱠᱩᱨᱩᱢᱩᱴᱩᱭᱮᱫ ᱛᱟᱦᱮᱸᱫ᱾ ᱟᱨ ᱚᱱᱟ ᱫᱚ ᱪᱷᱟᱛᱨᱚ ᱥᱚᱝᱥᱚᱫ ᱨᱮᱱ ᱜᱮ ᱡᱟᱦᱟᱸᱭ ᱛᱨᱤᱱᱚᱢᱩᱞ ᱠᱚᱢᱤᱴᱤ ᱢᱮᱱᱟᱜ ᱠᱚᱣᱟ, ᱩᱱᱠᱩ ᱠᱷᱚᱱᱟᱜ ᱜᱮ᱾ ᱩᱱ ᱥᱚᱢᱚᱭ ᱟᱯᱮ ᱠᱮᱴᱮᱡ ᱠᱟᱛᱮ ᱯᱮ ᱛᱤᱸᱜᱩ ᱛᱟᱦᱮᱸ ᱟᱠᱟᱱᱟ᱾ ᱱᱚᱣᱟ ᱥᱟᱹᱨᱤᱜᱮ ᱟᱹᱰᱤ ᱢᱟᱨᱟᱝ ᱢᱤᱫᱴᱟᱝ ᱟᱯᱮᱭᱟᱜ ᱢᱟᱱᱮ ᱮᱱᱮᱢ ᱠᱟᱱ ᱛᱟᱯᱮᱭᱟ᱾ ᱱᱚᱜᱼᱚᱭ ᱡᱮ ᱛᱤᱦᱤᱧ ᱞᱮᱠᱟᱱ ᱫᱤᱱ ᱨᱮ ᱟᱵᱚᱨᱮᱱ ᱠᱩᱲᱤ ᱜᱤᱫᱽᱨᱟᱹ ᱠᱚᱠᱚ ᱞᱟᱦᱟ ᱦᱤᱡᱩᱜ ᱠᱟᱱᱟ, ᱦᱩᱞᱥᱟᱹᱭ ᱨᱮᱠᱚ ᱞᱟᱦᱟᱜ ᱠᱟᱱᱟ, ᱟᱨ ᱱᱚᱝᱠᱟ ᱠᱟᱛᱮᱫ ᱜᱮ ᱦᱚᱭᱛᱳ ᱢᱤᱫ ᱫᱤᱱ ᱦᱤᱞᱳᱜ ᱱᱟᱣᱟ ᱢᱤᱫ ᱱᱟᱜᱟᱢ ᱛᱮᱭᱟᱨᱚᱜᱼᱟ᱾ ᱛᱤᱦᱤᱧᱟᱜ ᱦᱩᱞᱥᱟᱹᱭ ᱨᱮ ᱱᱚᱜᱼᱚᱭ ᱟᱯᱮ ᱥᱚᱦᱚᱨ ᱥᱮᱴᱮᱨ ᱯᱮ ᱛᱟᱦᱮᱸ ᱟᱠᱟᱱᱟ, ᱚᱠᱟ ᱞᱮᱠᱟ ᱯᱮ ᱵᱩᱡᱽ ᱠᱮᱫᱟ? ᱟᱞᱮ ᱛᱮᱦᱮᱧ ᱱᱚᱝᱠᱟ ᱞᱟᱹᱲᱦᱟᱹᱭ ᱨᱮᱞᱮ ᱞᱟᱦᱟ ᱟᱠᱟᱱᱟ᱾ ᱛᱚ ᱟᱞᱮ ᱛᱮᱦᱮᱧ ᱟᱞᱮᱭᱟᱜ ᱜᱚᱲᱚ ᱜᱚᱯᱚᱲᱚ ᱨᱮ ᱡᱟᱦᱟᱸᱭᱟᱜ ᱫᱤᱥ ᱦᱩᱫᱤᱥ ᱛᱮ ᱟᱞᱮ ᱞᱟᱹᱲᱦᱟᱹᱭ ᱨᱮᱞᱮ ᱞᱟᱦᱟᱣ ᱠᱟᱱᱟ, ᱥᱮᱠᱚ ᱜᱚᱲᱚ ᱠᱟᱜ ᱞᱮᱭᱟ, ᱛᱚ ᱟᱞᱮ ᱟᱹᱰᱤ ᱜᱮ ᱫᱟᱲᱮ ᱞᱮ ᱧᱟᱢ ᱠᱟᱫᱟ, ᱥᱮ ᱟᱹᱰᱤ ᱜᱮ ᱫᱟᱲᱮ ᱞᱮ ᱵᱩᱡᱷᱟᱹᱣ ᱮᱫᱟ ᱡᱮ ᱟᱨᱦᱚᱸ ᱱᱚᱝᱠᱟ ᱜᱮᱞᱮ ᱞᱟᱦᱟ ᱪᱟᱞᱟᱜᱼᱟ᱾ ᱪᱮᱫ ᱛᱟᱦᱞᱮ ᱱᱤᱝᱠᱟᱹ ᱡᱟᱦᱟᱸ ᱛᱤᱱᱟᱹᱜ ᱜᱮ ᱟᱨᱠᱤ ᱟᱱᱟᱴ ᱠᱚ ᱢᱮᱱᱟᱜ ᱟᱠᱟᱫᱟ, ᱥᱟᱱᱛᱟᱲ ᱜᱤᱫᱽᱨᱟᱹ ᱵᱟᱠᱚ ᱧᱟᱢ ᱮᱫᱟ ᱡᱟᱦᱟᱸ ᱦᱚᱠ ᱚᱫᱷᱤᱠᱟᱨ ᱠᱟᱱᱟ, ᱱᱚᱝᱠᱟ ᱞᱟᱹᱲᱦᱟᱹᱭ ᱠᱟᱛᱮ ᱧᱟᱢᱚᱜ ᱞᱮᱠᱟ ᱟᱹᱭᱠᱟᱹᱜ ᱠᱟᱱᱟ? ᱦᱮᱸ ᱜᱚᱝᱠᱮ, ᱚᱱᱟᱜᱮ ᱵᱩᱡᱷᱟᱹᱜ ᱠᱟᱱᱟ ᱡᱮ ᱢᱚᱱᱮ ᱠᱮᱴᱮᱡ ᱠᱟᱛᱮ ᱡᱩᱫᱤ ᱞᱮ ᱞᱟᱦᱟ ᱫᱟᱲᱮᱭᱟᱜᱼᱟ ᱥᱮᱞᱮ ᱞᱟᱦᱟᱜ ᱠᱟᱱᱟ, ᱛᱚ ᱦᱮᱸ, ᱟᱞᱮ ᱞᱮ ᱞᱟᱦᱟ ᱫᱟᱲᱮᱭᱟᱜᱼᱟ, ᱚᱱᱠᱟ ᱜᱮ ᱢᱚᱱᱮ ᱵᱩᱡᱷᱟᱹᱜ ᱠᱟᱱᱟ᱾ ᱮᱠᱟᱞ᱾ ᱮᱱᱛᱮᱠᱷᱟᱱ ᱞᱟᱦᱟᱜ ᱦᱩᱭᱩᱜᱼᱟ ᱢᱚᱱᱮ ᱠᱮᱴᱮᱡ ᱠᱟᱛᱮ, ᱱᱚᱣᱟ ᱢᱟ ᱠᱟᱱ ᱜᱮ᱾ ᱢᱚᱱᱮ ᱠᱮᱴᱮᱡ ᱠᱟᱛᱮᱢ ᱞᱟᱦᱟᱜᱼᱟ, ᱛᱚᱵᱮ ᱟᱹᱱᱤᱡ ᱜᱮ ᱡᱟᱦᱟᱸ ᱡᱚᱥ ᱛᱟᱦᱮᱱᱟ, ᱚᱱᱟ ᱦᱚᱸ ᱯᱩᱨᱟᱹᱜᱼᱟ᱾ ᱢᱮᱱᱠᱷᱟᱱ ᱱᱤᱯᱮᱱ ᱫᱟ, ᱟᱢ ᱴᱷᱮᱱ ᱟᱨᱦᱚᱸᱧ ᱦᱤᱡᱩᱜᱼᱟ᱾ ᱱᱚᱜᱼᱚᱭ ᱡᱮ ᱯᱟᱹᱴᱷᱩᱣᱟᱹ ᱚᱸᱰᱮ ᱨᱮᱱ ᱜᱟᱶᱛᱟ ᱨᱮᱱ ᱡᱟᱦᱟᱸᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸᱭ ᱯᱟᱹᱴᱷᱩᱣᱟᱹ ᱠᱚ ᱚᱸᱰᱮ ᱦᱩᱞᱥᱟᱹᱭ ᱨᱮᱠᱚ ᱥᱮᱴᱮᱨ ᱟᱠᱟᱱ ᱛᱟᱦᱮᱸᱫ, ᱦᱩᱞᱥᱟᱹᱭᱮᱫ ᱛᱟᱦᱮᱸᱫ ᱠᱚ, ᱩᱱᱠᱩ ᱡᱮ ᱚᱸᱰᱮ ᱵᱚᱛᱚᱨ ᱦᱚᱪᱚ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱ ᱛᱟᱦᱮᱸᱫ, ᱟᱢᱟᱜ ᱪᱮᱫ ᱢᱚᱱᱮ ᱦᱩᱭᱩᱜᱼᱟ, ᱪᱮᱫ ᱩᱫᱽᱫᱮᱥᱥᱚ ᱛᱟᱦᱮᱸ ᱫᱟᱲᱮᱭᱟᱜᱼᱟ? ᱱᱚᱰᱮ ᱫᱚ ᱩᱫᱽᱫᱮᱥᱥᱚ ᱛᱟᱦᱮᱸ ᱠᱟᱱᱟ ᱢᱤᱫᱴᱮᱱ ᱵᱚᱛᱚᱨ ᱵᱟ ᱦᱩᱢᱠᱤ ᱮᱢ ᱠᱟᱛᱮ ᱩᱱᱠᱩ ᱢᱟᱱᱮ ᱟᱵᱚᱨᱮᱱ ᱟᱸᱫᱳᱲᱤᱭᱟᱹ ᱠᱚ ᱚᱸᱰᱮ ᱠᱷᱚᱱ ᱪᱷᱚᱛᱨᱚ ᱵᱷᱚᱝᱜᱚ ᱠᱟᱛᱮ ᱛᱮᱦᱮᱧᱟᱜ ᱡᱟᱦᱟᱸ ᱯᱨᱳᱜᱨᱟᱢ ᱠᱟᱱ ᱛᱟᱠᱚᱣᱟ ᱚᱱᱟ ᱡᱟᱛᱮ ᱠᱚ ᱥᱟᱹᱠᱷᱤ ᱥᱚᱵᱷᱟ ᱫᱟᱲᱮᱭᱟᱜ ᱢᱟ, ᱱᱚᱣᱟ ᱜᱮ ᱢᱩᱞ ᱩᱫᱽᱫᱮᱥᱥᱚ ᱠᱟᱱ ᱛᱟᱦᱮᱸᱫ, ᱦᱮᱸᱥᱮ᱾ ᱠᱟᱨᱚᱱ ᱯᱨᱚᱛᱷᱚᱢᱚᱛᱚ ᱱᱩᱠᱩ ᱵᱚᱠᱚᱧ ᱛᱟᱠᱚ ᱠᱚ ᱯᱷᱳᱱᱟᱹᱧ ᱠᱟᱱ ᱛᱟᱦᱮᱸᱫ ᱡᱮ, "ᱫᱟᱫᱟ, ᱟᱞᱮ ᱢᱟ ᱦᱟᱸᱜ ᱞᱮ ᱠᱚᱢ ᱜᱮᱭᱟ, ᱴᱳᱴᱟᱞ ᱦᱚᱭᱛᱳ ᱠᱚᱞᱮᱡᱽ ᱨᱮ 250 ᱡᱚᱱ ᱜᱟᱱ ᱦᱟᱸᱜ ᱥᱟᱱᱛᱟᱲ ᱯᱟᱹᱴᱷᱩᱣᱟᱹ ᱢᱮᱱᱟᱜ ᱞᱮᱭᱟ᱾ ᱟᱞᱮ ᱞᱟᱹᱭᱮᱫᱼᱟ ᱞᱮ 150 ᱡᱚᱱ ᱯᱟᱹᱴᱷᱩᱣᱟᱹ ᱥᱟᱞᱟᱜ ᱢᱚᱴᱟᱢᱩᱴᱤ ᱞᱮ ᱠᱚᱱᱴᱟᱠᱴ ᱠᱟᱫᱟ, 150 ᱡᱚᱱ ᱫᱚ ᱦᱟᱸᱜ ᱞᱮ ᱛᱟᱦᱮᱱ᱾" ᱛᱚ ᱢᱮᱱᱠᱷᱟᱱ ᱡᱚᱠᱷᱚᱱ ᱚᱠᱛᱚ ᱯᱟᱨᱚᱢ ᱤᱫᱤᱜ ᱠᱟᱱᱟ, ᱦᱮᱸ, ᱛᱚᱛᱚᱠᱷᱚᱱᱮ ᱱᱩᱠᱩ ᱫᱤᱠᱩ ᱜᱤᱫᱽᱨᱟᱹ ᱠᱚ ᱡᱟᱹᱥᱛᱤ ᱤᱫᱤᱜ ᱠᱟᱱᱟ᱾ ᱮᱵᱚᱝ ᱩᱱᱠᱩ ᱦᱚᱭᱛᱳ ᱠᱚ ᱧᱮᱞ ᱠᱮᱫᱟ ᱱᱩᱠᱩ ᱢᱟ ᱥᱚᱝᱠᱷᱟ ᱛᱮᱠᱚ ᱠᱚᱢ ᱜᱮᱭᱟ, ᱦᱮᱸ, ᱡᱩᱫᱤ ᱱᱩᱠᱩ ᱵᱚᱱ ᱵᱚᱛᱚᱨ ᱦᱚᱪᱚ ᱫᱟᱲᱮᱭᱟᱠᱚᱣᱟ, ᱮᱵᱚᱝ ᱛᱟᱦᱚᱞᱮ ᱠᱷᱟᱱ ᱫᱚ ᱢᱤᱫᱴᱮᱱ ᱦᱩᱢᱠᱤ, ᱫᱷᱚᱢᱚᱠ, ᱪᱚᱢᱚᱠ ᱮᱢ ᱠᱟᱛᱮ, ᱛᱟᱦᱚᱞᱮ ᱟᱠᱚᱣᱟᱜ ᱡᱟᱦᱟᱸ ᱠᱟᱹᱢᱤ ᱦᱚᱨᱟ, ᱚᱱᱟ ᱠᱚ ᱥᱟᱹᱠᱷᱤ ᱥᱚᱵᱷᱟ ᱫᱟᱲᱮᱭᱟᱜᱼᱟ᱾ ᱱᱚᱣᱟ ᱫᱚ ᱠᱟᱨᱚᱱ ᱱᱚᱣᱟ ᱠᱟᱛᱷᱟ ᱠᱟᱱᱟ ᱵᱚᱠᱚᱧ, ᱟᱵᱚ ᱥᱟᱱᱛᱟᱲᱟᱜ ᱦᱚᱲᱢᱚ ᱨᱮᱫᱚ ᱩᱱᱟᱹᱜ ᱥᱚᱦᱚᱡ ᱛᱮᱫᱚ ᱛᱤ ᱞᱟᱜᱟᱣ ᱫᱚ ᱡᱟᱹᱱᱤᱡ ᱟᱹᱣᱨᱤ ᱠᱚ ᱥᱟᱦᱚᱥᱟ ᱱᱤᱛ ᱦᱚᱸ᱾ ᱠᱟᱨᱚᱱ ᱢᱤᱫ ᱫᱷᱟᱣ ᱟᱵᱚᱣᱟᱜ ᱥᱟᱱᱛᱟᱲᱟᱜ ᱦᱚᱲᱢᱚ ᱨᱮ ᱛᱤ ᱮᱢ ᱢᱟᱱᱮ ᱥᱩᱫᱷᱩ ᱢᱟᱛᱨᱚ ᱚᱸᱰᱮ ᱯᱟᱹᱴᱷᱩᱣᱟᱹ ᱜᱟᱶᱛᱟ ᱜᱮ, ᱚᱸᱰᱮ ᱡᱮ ᱡᱟᱦᱟᱸᱭ ᱠᱟᱹᱢᱤᱭᱟᱹ ᱠᱚᱠᱚ ᱛᱟᱦᱮᱸ ᱠᱟᱱᱟ, ᱥᱩᱫᱷᱩ ᱢᱟᱛᱨᱚ ᱩᱱᱠᱩ ᱫᱚ ᱥᱩᱫᱷᱩ ᱯᱟᱹᱴᱷᱩᱣᱟᱹ ᱜᱟᱶᱛᱟ ᱨᱮᱱ ᱫᱚ ᱵᱟᱝ ᱠᱟᱱᱟ, ᱯᱟᱹᱴᱷᱩᱣᱟᱹ ᱜᱟᱶᱛᱟ ᱫᱚ ᱥᱟᱱᱛᱟᱲ ᱥᱟᱶᱛᱟ ᱨᱮᱱᱟᱜ ᱦᱚᱸ ᱢᱤᱫᱴᱮᱱ ᱯᱟᱨᱴ ᱠᱟᱱᱟ᱾ ᱯᱟᱨᱴ ᱠᱟᱱᱟ, ᱮᱠᱟᱞ᱾ ᱠᱟᱨᱚᱱ ᱵᱷᱟᱨᱚᱛ ᱡᱟᱠᱟᱛ ᱥᱟᱱᱛᱟᱲ, ᱦᱮᱸ, ᱢᱟᱱᱮ ᱴᱷᱤᱠ ᱚᱱᱠᱟ ᱜᱮ ᱩᱱᱠᱩ ᱯᱟᱹᱴᱷᱩᱣᱟᱹ ᱪᱮᱛᱟᱱ ᱡᱩᱫᱤ ᱛᱤ ᱥᱟᱵ, ᱢᱟᱱᱮ ᱛᱤ ᱠᱚ ᱮᱢ ᱠᱮᱭᱟ, ᱢᱤᱫᱴᱮᱱ ᱫᱷᱩᱲᱤ ᱦᱚᱸ ᱡᱩᱫᱤ ᱞᱟᱜᱟᱣ ᱠᱚᱜᱼᱟ, ᱦᱮᱸ, ᱛᱚᱵᱮ ᱠᱷᱟᱱ ᱯᱟᱹᱴᱷᱩᱣᱟᱹ ᱜᱟᱶᱛᱟ ᱫᱚ ᱛᱷᱤᱨ ᱫᱚ ᱵᱟᱭ ᱛᱟᱦᱮᱸ ᱠᱚᱜᱼᱟ᱾ ᱦᱚᱭᱛᱚ ᱥᱟᱨᱟ ᱳᱭᱮᱥᱴ ᱵᱮᱝᱜᱚᱞ ᱚᱪᱚᱞ ᱨᱮᱱᱟᱜ ᱠᱟᱹᱢᱤ ᱦᱚᱨᱟᱭ ᱥᱟᱵ ᱠᱮᱭᱟ ᱜᱟᱯᱟ᱾ ᱛᱚ ᱚᱱᱟ ᱫᱚ ᱩᱱᱠᱩ ᱦᱚᱸᱠᱚ ᱵᱟᱰᱟᱭ ᱛᱟᱦᱮᱸᱫ, ᱠᱟᱨᱚᱱ ᱩᱱᱠᱩ ᱫᱚ ᱯᱚᱞᱤᱴᱤᱥᱤᱭᱟᱱ ᱠᱟᱱᱟ ᱠᱚ ᱛᱚ, ᱡᱮ ᱩᱱᱟᱹᱜ ᱠᱟᱪᱟ ᱠᱟᱹᱢᱤ ᱫᱚ ᱵᱟᱠᱚ ᱠᱚᱨᱟᱣᱟ᱾ ᱦᱮᱸ, ᱩᱱᱠᱩ ᱫᱚ ᱫᱷᱚᱢᱠᱤ ᱪᱚᱢᱠᱤ ᱮᱢ ᱠᱟᱛᱮ, ᱦᱟᱯᱟ ᱠᱚ ᱫᱮᱠᱷᱟᱣ ᱠᱟᱛᱮ, ᱚᱱᱟ ᱫᱚ ᱟᱠᱚᱣᱟᱜ ᱯᱞᱟᱱ ᱛᱟᱦᱮᱸ ᱠᱟᱱ ᱛᱟᱦᱮᱸᱫ᱾ ᱦᱮᱸ, ᱡᱩᱫᱤ ᱚᱱᱠᱟ ᱠᱟᱛᱮ ᱵᱚᱱ ᱥᱟᱦᱟ ᱫᱟᱲᱮᱭᱟᱠᱚ ᱠᱷᱟᱱ, ᱛᱟᱦᱞᱮ ᱟᱵᱚᱣᱟᱜ ᱯᱨᱳᱜᱨᱟᱢ ᱵᱚᱱ ᱠᱚᱨᱟᱣ ᱫᱟᱲᱮᱭᱟᱜᱼᱟ᱾ ᱮᱠᱟᱞ, ᱱᱚᱰᱮ ᱢᱤᱫᱴᱟᱝ ᱦᱟᱸᱜ ᱢᱩᱪᱟᱹᱫ ᱨᱮ ᱡᱟᱦᱟᱸ ᱚᱸᱰᱮᱱᱤᱡ ᱡᱟᱦᱟᱸᱭ ᱵᱷᱟᱨᱯᱨᱟᱯᱛᱚ ᱚᱫᱽᱫᱷᱚᱠᱠᱷᱚ ᱠᱟᱱᱟᱭ, ᱩᱱᱤ ᱢᱤᱫᱴᱟᱝ ᱱᱳᱴᱤᱥ ᱦᱚᱸᱭ ᱮᱢ ᱟᱠᱟᱫᱟ, ᱡᱟᱦᱟᱸ ᱱᱳᱴᱤᱥ ᱨᱮ ᱚᱞ ᱟᱠᱟᱫᱟᱭ ᱡᱮ ᱠᱚᱞᱮᱡᱽ কর্তৃপক্ষের সিদ্ধান্ত অনুযায়ী আজকের, ᱢᱮᱱᱫᱚ 11/4/2022, কলেজের সাংস্কৃতিক অনুষ্ঠান স্থগিত রাখা হলো। এছাড়াও কলেজের সকলকে জানানো হচ্ছে যে কলেজ আজ থেকে বিশেষ পরিস্থিতির কারণে কলেজ অনির্দিষ্টকালের জন্য বন্ধ রাখা হলো। কলেজ কবে খুলবে বিস্তারিত পরে জানানো হবে। ᱚᱸᱰᱮ ᱥᱚᱝᱠᱚᱨ ᱠᱩᱢᱟᱨ ᱫᱮ, ᱡᱟᱦᱟᱸᱭ ᱵᱷᱟᱨᱯᱨᱟᱯᱛᱚ ᱚᱸᱰᱮ ᱚᱫᱽᱫᱷᱚᱠᱠᱷᱚ ᱠᱟᱱᱟᱭ, ᱩᱱᱤ ᱱᱚᱣᱟ ᱠᱟᱛᱷᱟᱭ ᱞᱟᱹᱭ ᱟᱠᱟᱫᱟ᱾ ᱢᱮᱱᱠᱷᱟᱱ ᱦᱚᱸᱜᱼᱚᱭ ᱱᱚᱣᱟ ᱠᱟᱛᱷᱟ ᱡᱮ ᱚᱱᱤᱨᱫᱤᱥᱴᱚᱠᱟᱞᱮᱨ ᱡᱚᱱᱱᱚ, ᱦᱚᱸᱜᱼᱚᱭ ᱡᱮ ᱢᱤᱫᱴᱟᱝ ᱵᱚᱱᱫᱚ, ᱛᱚ ᱚᱱᱠᱟᱱᱟᱜ ᱪᱮᱫ ᱮᱢᱚᱱ ᱜᱷᱚᱴᱚᱱ ᱜᱷᱚᱴᱟᱣ ᱞᱮᱱᱛᱮ, ᱯᱚᱨᱤᱥᱛᱷᱤᱛᱤ ᱵᱟᱹᱲᱤᱡ ᱞᱮᱱᱛᱮ ᱡᱮ ᱚᱱᱤᱨᱫᱤᱥᱴᱚᱠᱟᱞᱮᱨ ᱡᱚᱱᱱᱚ ᱠᱚᱞᱮᱡᱽ ᱵᱚᱱᱫᱚᱭ ᱦᱩᱭᱩᱜᱼᱟ? ᱦᱚᱸᱜᱼᱚ ᱱᱚᱣᱟ ᱠᱟᱛᱷᱟ ᱨᱮᱱᱟᱜ ᱢᱮᱱᱮᱫ ᱪᱮᱫ ᱩᱰᱩᱠᱚᱜ ᱠᱟᱱᱟ? ᱠᱟᱹᱴᱤᱡ ᱱᱮᱜᱮᱴᱤᱵᱷ ᱵᱟᱝ ᱦᱤᱡᱩᱜ ᱠᱟᱱ ᱞᱮᱠᱟ ᱵᱟᱝ ᱢᱚᱱᱮ ᱦᱩᱭᱩᱜ ᱠᱟᱱᱟ? ᱥᱮ ᱯᱟᱹᱴᱷᱩᱣᱟᱹ ᱜᱟᱶᱛᱟ ᱚᱠᱟ ᱞᱮᱠᱟ ᱢᱮᱫ ᱛᱮᱭ ᱧᱮᱞ ᱮᱫᱟ ᱦᱚᱸᱜᱼᱚᱭ ᱱᱚᱣᱟ ᱣᱟᱨᱰ? ᱟᱥᱚᱞᱮ ᱵᱚᱠᱚᱧ, ᱱᱚᱜᱼᱚᱭ ᱡᱟᱦᱟᱸ ᱯᱨᱤᱱᱥᱤᱯᱟᱞ, ᱵᱷᱟᱨᱯᱨᱟᱯᱛᱚ ᱚᱫᱽᱫᱷᱚᱠᱥᱚ, ᱡᱟᱦᱟᱸᱭ ᱚᱞ ᱟᱠᱟᱫᱟ ᱡᱮ ᱚᱱᱤᱨᱫᱤᱥᱴᱚ ᱠᱟᱞ ᱞᱟᱹᱜᱤᱫ ᱛᱮ ᱠᱚᱞᱮᱡᱽ ᱚᱱᱤᱵᱟᱨᱡᱚ ᱠᱟᱨᱚᱱ ᱵᱚᱥᱚᱛᱚ ᱵᱚᱱᱫᱚ ᱛᱟᱦᱮᱱᱟ᱾ ᱟᱥᱚᱞᱮ ᱱᱚᱣᱟ ᱫᱚ ᱟᱡ ᱢᱤᱫᱴᱮᱱ ᱯᱚᱞᱤᱥᱤ ᱮᱯᱞᱟᱭ ᱫᱟᱭ, ᱦᱮᱸ? ᱯᱚᱞᱤᱥᱤ ᱱᱚᱣᱟ ᱫᱚ ᱮᱯᱞᱟᱭ ᱫᱟᱭ, ᱱᱚᱣᱟ ᱫᱚ ᱟᱥᱚᱞᱮ ᱠᱚᱞᱮᱡᱽ ᱨᱮ ᱛᱮᱦᱮᱧ ᱫᱚ ᱠᱤᱱᱛᱩ ᱡᱷᱟᱢᱮᱞᱟ ᱡᱮ ᱚᱱᱠᱟ ᱫᱚ ᱵᱟᱝ ᱦᱩᱭ ᱠᱟᱱᱟ ᱡᱮ ᱫᱟᱞ ᱛᱟᱯᱟᱢ ᱦᱩᱭ ᱠᱟᱱᱟ, ᱦᱮᱸ? ᱨᱚᱠᱛᱟᱨᱚᱠᱛᱤ ᱦᱩᱭ ᱠᱟᱱᱟ, ᱚᱱᱠᱟ ᱠᱚᱫᱚ ᱪᱮᱫ ᱦᱚᱸ ᱵᱟᱝ ᱦᱩᱭ ᱠᱟᱱᱟ᱾ ᱠᱚᱞᱮᱡᱽ ᱨᱮᱱᱟᱜ ᱡᱟᱦᱟᱸ ᱥᱟᱵᱷᱟᱵᱤᱠ ᱯᱚᱨᱤᱵᱮᱥ, ᱠᱤᱪᱷᱩ ᱱᱩᱠᱩ ᱠᱚ ᱵᱤᱠᱠᱷᱳᱵ ᱞᱮᱫᱟ, ᱛᱟᱛᱮ ᱠᱚᱨᱮ ᱡᱮ ᱢᱟᱱᱮ ᱯᱟᱲᱦᱟᱣ ᱨᱮᱱᱟᱜ ᱯᱚᱨᱤᱵᱮᱥ ᱫᱚ ᱱᱚᱥᱴᱚ ᱠᱟᱱᱟ, ᱚᱱᱟ ᱫᱚ ᱵᱟᱝ᱾ ᱠᱟᱨᱚᱱ ᱛᱮᱦᱮᱧ ᱫᱚ ᱠᱚᱞᱮᱡᱽ ᱫᱚ ᱥᱳᱥᱟᱞ ᱞᱟᱹᱭᱛᱮ ᱯᱚᱴᱷᱚᱱ ᱯᱟᱴᱷᱚᱱ ᱫᱚ ᱵᱚᱱᱫᱚ ᱛᱟᱦᱮᱸ ᱠᱟᱱᱟ, ᱠᱟᱨᱚᱱ ᱥᱳᱥᱟᱞ ᱡᱚᱠᱷᱚᱱ ᱦᱩᱭᱩᱜᱼᱟ, ᱚᱞᱚᱜ ᱯᱟᱲᱦᱟᱣ ᱫᱚ ᱵᱚᱱᱫᱚ ᱛᱟᱦᱮᱸ ᱠᱟᱱᱟ᱾ ᱴᱷᱤᱠ ᱟᱪᱷᱮ? ᱛᱮᱦᱮᱧ ᱱᱩᱠᱩ ᱡᱟᱦᱟᱸ ᱰᱤᱢᱟᱱᱰ ᱛᱟᱦᱮᱸ ᱠᱟᱱᱟ, ᱱᱚᱣᱟ ᱫᱚ ᱱᱮᱡᱽᱡᱚ ᱰᱤᱢᱟᱱᱰ ᱛᱟᱦᱮᱸ ᱠᱟᱱᱟ᱾ ᱱᱩᱠᱩ ᱠᱚ ᱮᱲᱮ ᱟᱹᱜᱩ ᱟᱠᱟᱫ ᱠᱚᱣᱟ᱾ ᱛᱮᱦᱮᱧ ᱫᱚ ᱰᱤᱢᱟᱱᱰ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ, ᱱᱚᱣᱟ ᱤᱭᱩᱱᱤᱴ ᱠᱷᱚᱱ, ᱠᱚᱞᱮᱡᱽ ᱤᱭᱩᱱᱤᱴ ᱠᱷᱚᱱ ᱰᱤᱢᱟᱱᱰ ᱱᱚᱣᱟ ᱛᱟᱦᱮᱸ ᱠᱟᱱᱟ ᱡᱮ ᱛᱤᱱ ᱵᱷᱳᱨ ᱟᱞᱮᱭᱟᱜ ᱢᱟᱱᱮ ᱥᱟᱱᱛᱟᱲᱤ ᱠᱟᱞᱪᱟᱨ ᱯᱨᱳᱜᱨᱟᱢ ᱵᱟᱝ ᱦᱩᱭᱩᱜᱼᱟ, ᱥᱟᱱᱛᱟᱲᱤ ᱞᱟᱠᱪᱟᱨ ᱟᱠᱷᱲᱟ ᱥᱳᱥᱟᱞ ᱨᱮ ᱵᱟᱝ ᱥᱮᱞᱮᱫᱚᱜᱼᱟ, ᱩᱱ ᱵᱷᱳᱨ ᱫᱚ ᱟᱞᱮᱭᱟᱜ ᱱᱚᱣᱟ ᱵᱤᱠᱠᱷᱳᱵᱷ ᱛᱟᱦᱮᱱᱟ᱾ ᱦᱮᱸ, ᱱᱚᱣᱟ ᱛᱮᱦᱮᱧᱟᱜ ᱥᱳᱥᱟᱞ ᱫᱚ ᱯᱳᱥᱴᱯᱳᱱ ᱦᱩᱭᱩᱜᱼᱟ᱾ ᱩᱱ ᱫᱷᱟᱹᱵᱤᱡ ᱫᱚ ᱴᱷᱤᱠ ᱜᱮ ᱛᱟᱦᱮᱸ ᱠᱟᱱᱟ᱾ ᱯᱨᱤᱱᱥᱤᱯᱟᱞ ᱡᱟᱦᱟᱸ ᱨᱮ ᱚᱞ ᱟᱠᱟᱫᱟᱭ ᱡᱮ ᱟᱡᱠᱮᱨ ᱠᱚᱞᱮᱡᱽ ᱥᱳᱥᱟᱞ ᱯᱨᱳᱜᱨᱟᱢ, ᱥᱟᱝᱥᱠᱨᱤᱛᱤᱠ ᱚᱱᱩᱥᱴᱷᱟᱱ স্থগিত রাখা হলো, ᱱᱚᱣᱟ ᱫᱷᱟᱹᱵᱤᱡ ᱫᱚ ᱴᱷᱤᱠ ᱜᱮᱭᱟ᱾ ᱢᱮᱱᱠᱷᱟᱱ ᱚᱱᱟ ᱯᱚᱨᱮ ᱞᱟᱹᱭ ᱫᱟᱭ ᱡᱮ ᱚᱱᱤᱨᱫᱤᱥᱴᱚ ᱠᱟᱞ ᱯᱚᱨᱡᱚᱱᱛᱚ ᱵᱚᱱᱫᱚ ᱛᱷᱟᱠᱵᱮ, ᱱᱚᱣᱟ ᱫᱚ ᱵᱚᱠᱚᱧ ᱠᱟᱹᱴᱤᱡ ᱫᱤᱠᱩ ᱪᱟᱞ ᱛᱚ, ᱦᱮᱸ, ᱱᱚᱣᱟ ᱫᱚ ᱯᱨᱚᱠᱟᱨᱟᱱᱛᱚᱨᱮ ᱢᱟᱱᱮ ᱩᱞᱴᱟᱹ ᱥᱮᱱᱛᱮ ᱟᱵᱚ ᱢᱟᱱᱮ ᱯᱟᱹᱴᱷᱩᱣᱟᱹ ᱜᱟᱶᱛᱟ ᱪᱮᱛᱟᱱ ᱨᱮᱜᱮ ᱱᱚᱣᱟ ᱯᱨᱮᱥᱟᱨ ᱠᱨᱤᱭᱮᱴ ᱨᱮᱱᱟᱜ ᱪᱮᱥᱴᱟᱭᱮᱫᱟ ᱡᱮ ᱟᱯᱮ ᱠᱷᱟᱹᱛᱤᱨ ᱛᱮᱜᱮ ᱠᱚᱞᱮᱡᱽ ᱨᱮᱱᱟᱜ ᱯᱚᱴᱷᱚᱱ ᱯᱟᱴᱷᱚᱱ ᱵᱚᱱᱫᱚᱜ ᱠᱟᱱᱟ᱾ ᱛᱚᱵᱮ ᱛᱮᱦᱮᱧ ᱱᱚᱣᱟ ᱟᱠᱷᱲᱟ ᱠᱷᱚᱱ ᱜᱮ ᱢᱟᱱᱮ ᱞᱟᱹᱭ ᱥᱟᱱᱟᱧ ᱠᱟᱱᱟ ᱡᱮ ᱩᱱᱤ ᱢᱟᱱᱮ ᱢᱟᱱᱚᱛᱟᱱ ᱯᱨᱤᱱᱥᱤᱯᱟᱞ ᱴᱷᱮᱱ ᱡᱮ ᱯᱟᱹᱴᱷᱩᱣᱟᱹ ᱜᱟᱶᱛᱟ ᱫᱚ ᱛᱤᱥ ᱦᱚᱸ ᱚᱞᱚᱜ ᱯᱟᱲᱦᱟᱣ, ᱟᱡ ᱠᱷᱟᱹᱛᱤᱨ ᱛᱮ ᱚᱞᱚᱜ ᱯᱟᱲᱦᱟᱣ ᱵᱚᱱᱫᱚᱜ ᱢᱟ, ᱱᱚᱣᱟ ᱫᱚ ᱵᱟᱭ ᱠᱷᱚᱡ ᱠᱟᱱᱟ, ᱛᱤᱥ ᱦᱚᱸ ᱵᱟᱭ ᱠᱷᱚᱡᱚᱜᱼᱟ᱾ ᱡᱟᱦᱟᱸ ᱱᱮᱡᱽᱡᱚ ᱰᱤᱢᱟᱱᱰ ᱛᱟᱦᱮᱸ ᱠᱟᱱᱟ, ᱠᱚᱞᱮᱡᱽ ᱥᱳᱥᱟᱞ ᱨᱮ ᱥᱟᱱᱛᱟᱲᱤ ᱠᱟᱞᱪᱟᱨᱟᱞ ᱯᱨᱳᱜᱨᱟᱢ ᱥᱮᱞᱮᱫᱚᱜ ᱢᱟ, ᱱᱚᱣᱟ ᱜᱮ ᱰᱤᱢᱟᱱᱰ ᱠᱟᱱᱟ᱾ ᱮᱵᱚᱝ ᱱᱚᱣᱟ ᱟᱞᱮ ᱞᱮ, ᱢᱟᱱᱮ, ᱳᱭᱮᱥᱴ ᱵᱮᱝᱜᱚᱞ ᱥᱴᱮᱴ ᱠᱚᱢᱤᱴᱤ ᱯᱟᱦᱴᱟ ᱠᱷᱚᱱ ᱱᱚᱣᱟ ᱴᱨᱟᱭᱤᱵᱽ ᱴᱤᱵᱷᱤ ᱨᱮ ᱞᱟᱹᱭ ᱫᱟᱹᱧ ᱡᱮ ᱚᱛᱤ ᱥᱚᱛᱛᱚᱨ ᱯᱨᱤᱱᱥᱤᱯᱟᱞ ᱠᱚᱞᱮᱡᱽ ᱠᱷᱩᱞᱟᱹᱣ ᱢᱟ ᱮᱵᱚᱝ ᱚᱞᱚᱜ ᱯᱟᱲᱦᱟᱣ ᱮᱛᱚᱦᱚᱵᱚᱜ ᱢᱟ᱾ ᱠᱟᱨᱚᱱ ᱱᱚᱣᱟ ᱫᱚ ᱟᱭᱟᱜ ᱢᱤᱫᱴᱤᱱ, ᱢᱟᱱᱮ, ᱴᱮᱠᱴᱤᱠᱮᱞ ᱜᱮᱢ ᱠᱷᱮᱞ ᱠᱟᱱᱟᱭ, ᱦᱮᱸ, ᱡᱟᱛᱮ ᱚᱱᱟ ᱠᱚᱞᱮᱡᱽ ᱨᱮᱱ ᱯᱟᱹᱴᱷᱩᱣᱟᱹ ᱠᱚ, ᱡᱟᱦᱟᱸᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱤᱭᱩᱱᱤᱴ ᱨᱮᱱ ᱨᱟᱹᱥᱤᱭᱟᱹ ᱠᱚ ᱠᱟᱱᱟ ᱠᱚ, ᱠᱚᱞᱮᱡᱽ ᱨᱮᱱ ᱥᱟᱱᱛᱟᱲ ᱯᱟᱹᱴᱷᱩᱣᱟᱹ ᱠᱚ ᱠᱟᱱᱟ ᱠᱚ, ᱩᱱᱠᱩ ᱪᱮᱛᱟᱱ ᱢᱤᱫᱴᱮᱱ ᱩᱞᱴᱟᱹ ᱥᱮᱱᱛᱮ ᱯᱨᱮᱥᱟᱨ ᱠᱨᱤᱭᱮᱴ ᱨᱮᱱᱟᱜ ᱢᱤᱫᱴᱮᱱ ᱪᱮᱥᱴᱟᱭᱮᱫᱟ, ᱮᱪᱷᱟᱲᱟ ᱪᱮᱫ ᱦᱚᱸ ᱵᱟᱝ ᱠᱟᱱᱟ᱾ ᱮᱢᱚᱱ ᱠᱤᱪᱷᱩ ᱫᱚ ᱪᱮᱫ ᱦᱚᱸ ᱵᱟᱝ ᱜᱷᱚᱴᱟᱣ ᱠᱟᱱᱟ ᱠᱚᱞᱮᱡᱽ ᱨᱮ᱾ ᱯᱨᱮᱥᱟᱨ ᱡᱟᱦᱟᱸ ᱠᱨᱤᱭᱮᱴᱚᱜ ᱠᱟᱱᱟ ᱱᱤᱛ ᱯᱟᱹᱴᱷᱩᱣᱟᱹ ᱜᱟᱶᱛᱟ ᱪᱮᱛᱟᱱ ᱨᱮ, ᱱᱚᱣᱟ ᱯᱟᱹᱴᱷᱩᱣᱟᱹ ᱜᱟᱶᱛᱟ ᱚᱠᱟ ᱞᱮᱠᱟ ᱵᱷᱟᱵᱛᱮ ᱦᱟᱛᱟᱣ ᱮᱫᱟ? ᱛᱤᱱᱟᱹᱜ ᱤᱡᱤᱞᱤ ᱦᱟᱛᱟᱣ ᱮᱫᱟᱭ ᱥᱮ ᱱᱚᱣᱟ ᱫᱚ ᱦᱟᱢᱟᱞ ᱥᱟᱺᱦᱤᱡ ᱜᱮ ᱦᱟᱛᱟᱣ ᱮᱫᱟᱭ? ᱱᱚᱣᱟ ᱫᱚ ᱧᱮᱞ ᱢᱮ ᱵᱚᱠᱚᱧ, ᱱᱚᱣᱟ ᱫᱚ ᱦᱟᱢᱟᱞ ᱥᱟᱺᱦᱤᱡ ᱦᱟᱛᱟᱣ ᱨᱮᱱᱟᱜ ᱫᱚ ᱵᱤᱥᱚᱭ ᱵᱟᱝ ᱠᱟᱱᱟ, ᱴᱷᱤᱠ ᱟᱪᱷᱮ? ᱚᱱᱟ ᱫᱚ, ᱢᱟᱱᱮ, ᱞᱟᱹᱭ ᱜᱟᱱᱚᱜᱼᱟ, ᱠᱚᱞᱮᱡᱽ ᱫᱚ ᱟᱭᱟᱜ ᱚᱲᱟᱜ ᱠᱟᱱ ᱛᱟᱦᱮᱸᱫ, ᱦᱮᱸ, ᱚᱲᱟᱜ ᱨᱤᱱᱤᱡ ᱢᱟᱹᱞᱤᱠ ᱫᱚ ᱯᱨᱤᱱᱥᱤᱯᱟᱞ ᱠᱟᱱᱟᱭ, ᱦᱮᱸ᱾ ᱟᱭᱟᱜ ᱚᱲᱟᱜ ᱨᱮ ᱮᱢᱚᱱ ᱠᱤᱪᱷᱩ ᱫᱚ ᱵᱟᱝ ᱜᱷᱚᱴᱟᱣ ᱠᱟᱱᱟ ᱡᱮ ᱚᱲᱟᱜ ᱨᱮᱱᱟᱜ ᱟᱡ ᱦᱳᱴᱮᱞᱮ ᱵᱚᱱᱫᱚᱭᱟ, ᱦᱮᱸ ᱥᱮ? ᱮᱠᱟᱞ, ᱮᱠᱟᱞ᱾ ᱚᱛᱚᱭᱮᱵ, ᱮᱵᱚᱝ ᱚᱱᱟ ᱫᱚ ᱠᱚᱞᱮᱡᱽ ᱨᱮᱱᱟᱜ ᱤᱱᱴᱟᱨᱱᱟᱞ ᱵᱮᱯᱟᱨ ᱠᱟᱱᱟ, ᱦᱮᱸ? ᱮᱵᱚᱝ ᱤᱱᱴᱟᱨᱱᱟᱞ ᱵᱮᱯᱟᱨ ᱠᱟᱱᱟ, ᱮᱵᱚᱝ ᱮᱢᱚᱱ ᱠᱤᱪᱷᱩ ᱫᱟᱞ ᱛᱟᱯᱟᱢ ᱦᱚᱸ ᱵᱟᱝ ᱦᱩᱭ ᱠᱟᱱᱟ, ᱵᱷᱟᱝᱪᱩᱨ ᱦᱚᱸ ᱵᱟᱝ, ᱪᱮᱫ ᱦᱚᱸ ᱵᱟᱝ ᱦᱩᱭ ᱠᱟᱱᱟ᱾ ᱡᱮ ᱚᱸᱰᱮ ᱢᱤᱫᱴᱮᱱ ᱯᱚᱨᱤᱵᱮᱥ ᱱᱚᱥᱴᱚ ᱠᱟᱱᱟ, ᱚᱱᱟ ᱫᱚ ᱵᱟᱝ᱾ ᱠᱚᱞᱮᱡᱽ ᱨᱮᱱᱟᱜ ᱥᱟᱵᱷᱟᱵᱤᱠ ᱢᱤᱫᱴᱮᱱ ᱯᱚᱨᱤᱵᱮᱥ ᱠᱟᱱᱟ, ᱢᱤᱫ ᱱᱟᱡᱽᱡᱚ ᱰᱤᱢᱟᱱᱰ ᱠᱷᱟᱹᱛᱤᱨ ᱵᱤᱠᱠᱷᱳᱵ ᱠᱚ ᱯᱨᱚᱫᱚᱨᱥᱚᱱ ᱟᱠᱟᱫᱟ, ᱵᱟᱥ, ᱮᱭᱴᱩᱠᱩᱭ᱾ ᱱᱚᱣᱟ ᱠᱷᱟᱹᱛᱤᱨ ᱛᱮ ᱡᱩᱫᱤ ᱯᱨᱤᱱᱥᱤᱯᱟᱞ ᱢᱟᱱᱮ ᱯᱨᱮᱥᱟᱨ ᱠᱨᱤᱭᱮᱴ ᱨᱮᱱᱟᱜ ᱪᱮᱥᱴᱟᱭᱟ, ᱛᱟᱦᱚᱞᱮ ᱩᱱᱤ ᱫᱚ ᱵᱚᱠᱟᱢᱤ ᱠᱚᱨᱟᱣ ᱮᱫᱟ᱾ ᱦᱚᱭᱛᱳ ᱟᱭᱟᱜ ᱵᱚᱠᱟᱢᱤ ᱟᱹᱰᱤ ᱞᱚᱜᱚᱱ ᱜᱮ ᱵᱩᱡᱽ ᱛᱤᱭᱳᱜᱟᱭ ᱮᱵᱚᱝ ᱟᱹᱰᱤ ᱞᱚᱜᱚᱱ ᱜᱮ ᱠᱚᱞᱮᱡᱽ ᱡᱷᱤᱡ ᱨᱮᱱᱟᱜ ᱱᱳᱴᱤᱥ ᱦᱚᱸᱭ ᱪᱷᱩᱞᱟᱹᱣᱟ᱾ ᱮᱠᱟᱞ᱾ ᱮᱵᱚᱝ ᱟᱞᱮ ᱯᱟᱦᱴᱟ ᱠᱷᱚᱱ ᱦᱚᱸ ᱪᱮᱥᱴᱟᱭ ᱫᱟᱞᱮ ᱟᱡ ᱢᱮᱞ ᱛᱮ ᱵᱟᱲᱟᱭ ᱦᱚᱪᱚ ᱨᱮᱱᱟᱜ ᱡᱮ ᱟᱞᱮ ᱫᱚ ᱠᱚᱠᱷᱚᱱᱳ ᱚᱞᱚᱜ ᱯᱟᱲᱦᱟᱣ ᱵᱤᱨᱩᱫᱽ ᱨᱮ ᱫᱚ ᱵᱟᱝ ᱠᱟᱱᱟᱞᱮ᱾ ᱡᱟᱦᱟᱸ ᱱᱮᱡᱽᱡᱚ ᱰᱤᱢᱟᱱᱰ ᱛᱟᱦᱮᱸ ᱠᱟᱱᱟ, ᱚᱱᱟ ᱰᱤᱢᱟᱱᱰ ᱟᱢ ᱯᱩᱨᱟᱹᱣ ᱢᱮ ᱟᱨ ᱠᱚᱞᱮᱡᱽ ᱫᱚ ᱜᱟᱯᱟ ᱠᱷᱚᱱ ᱜᱮ ᱵᱷᱩᱨᱤ᱾ ᱮᱠᱟᱞ᱾ ᱮᱱᱛᱮ ᱠᱷᱟᱱ ᱚᱱᱟ ᱦᱚᱸ ᱧᱮᱞ ᱨᱮᱱᱟᱜ ᱢᱮᱱᱟᱜ ᱟᱠᱟᱫᱟ ᱡᱮ ᱚᱱᱟ ᱵᱟᱵᱚᱫ ᱛᱮ ᱪᱮᱫ ᱮ ᱩᱭᱦᱟᱹᱨ ᱮᱫᱟ ᱴᱤᱪᱟᱨ ᱤᱱᱪᱟᱨᱡᱽ, ᱧᱮᱞ ᱨᱮᱱᱟᱜ ᱢᱮᱱᱟᱜ ᱟᱠᱟᱫᱟ᱾ ᱢᱮᱱᱠᱷᱟᱱ ᱱᱚᱰᱮ ᱟᱨᱦᱚᱸ ᱵᱟᱰᱟᱭ ᱨᱮᱱᱟᱜ ᱢᱮᱱᱟᱜᱼᱟ, ᱱᱚᱜᱼᱚᱭ ᱡᱮ ᱛᱤᱦᱤᱧᱟᱜ ᱢᱤᱫᱴᱟᱝ ᱞᱟᱹᱲᱦᱟᱹᱭ ᱛᱟᱦᱮᱸ ᱠᱟᱱᱟ, ᱢᱤᱫᱴᱟᱝ ᱞᱟᱹᱭ ᱜᱟᱱᱚᱜᱼᱟ ᱡᱮ ᱢᱤᱫᱴᱟᱝ ᱯᱚᱡᱤᱴᱤᱵᱷ ᱨᱮᱡᱟᱞᱴ ᱜᱮ ᱯᱟᱹᱴᱷᱩᱣᱟᱹ ᱠᱚᱴᱷᱮᱱ ᱫᱚ ᱥᱮᱴᱮᱨ ᱟᱠᱟᱱᱟ᱾ ᱱᱚᱣᱟ ᱫᱚ ᱱᱮᱜᱮᱴᱤᱵᱷ ᱢᱮᱱ ᱫᱚ ᱵᱟᱝ ᱜᱟᱱᱚᱜᱼᱟ, ᱱᱚᱣᱟ ᱦᱚᱸ ᱢᱤᱫᱴᱟᱝ ᱡᱤᱛᱠᱟᱹᱨ ᱞᱮᱠᱟ ᱜᱮ ᱠᱟᱱᱟ ᱡᱮ ᱛᱤᱱ ᱜᱷᱟᱹᱲᱤᱡ ᱟᱠᱚᱣᱟᱜ ᱫᱟᱹᱵᱤ ᱦᱟᱸᱜ ᱵᱟᱝ ᱢᱟᱱᱟᱜ ᱠᱟᱱᱟ, ᱩᱱᱟᱹᱜ ᱦᱟᱹᱵᱤᱡ ᱦᱟᱸᱜ ᱚᱱᱟ ᱥᱳᱥᱟᱞ ᱯᱨᱳᱜᱨᱟᱢ ᱡᱟᱦᱟᱸ ᱛᱟᱦᱮᱸ ᱠᱟᱱᱟ, ᱚᱱᱟ ᱫᱚ ᱦᱟᱸᱜ ᱛᱷᱤᱨ ᱦᱟᱛᱟᱲ ᱟᱠᱟᱱᱟ ᱥᱮ ᱛᱷᱩᱠᱩᱢ ᱛᱟᱦᱮᱸᱭᱮᱱᱟ᱾ ᱱᱚᱰᱮ ᱜᱮ ᱤᱧ ᱟᱨᱦᱚᱸ ᱢᱤᱫ ᱫᱷᱟᱣ ᱤᱧ ᱪᱟᱞᱟᱜᱼᱟ ᱵᱷᱳᱭᱨᱚᱵ ᱵᱟᱹᱵᱩ ᱴᱷᱮᱱ, ᱡᱮ ᱵᱷᱳᱭᱨᱚᱵ ᱵᱚᱠᱚᱧ, ᱱᱚᱜᱼᱚᱭ ᱡᱮ ᱡᱟᱦᱟᱸ ᱥᱳᱥᱟᱞ ᱯᱨᱳᱜᱨᱟᱢ ᱨᱮᱱᱟᱜ ᱠᱟᱛᱷᱟ ᱦᱩᱭᱩᱜ ᱠᱟᱱ ᱛᱟᱦᱮᱸᱫ, ᱪᱟᱞᱟᱣᱮᱱ 2 ᱥᱮᱨᱢᱟ ᱢᱟ ᱠᱳᱨᱳᱱᱟ ᱟᱡᱟᱨ ᱠᱷᱟᱹᱛᱤᱨ ᱛᱮᱜᱮ ᱡᱟᱹᱱᱤᱡ ᱠᱷᱟᱱ ᱛᱷᱩᱠᱩᱢ ᱛᱟᱦᱮᱸ ᱠᱟᱱᱟ ᱥᱟᱱᱟᱢ ᱡᱟᱭᱜᱟ ᱨᱮᱜᱮ᱾ ᱚᱱᱟ ᱞᱟᱦᱟ ᱡᱟᱦᱟᱸ ᱯᱨᱳᱜᱨᱟᱢ ᱠᱚ ᱦᱩᱭᱩᱜ ᱠᱟᱱ ᱛᱟᱦᱮᱸᱫ, ᱥᱳᱥᱟᱞ ᱯᱨᱳᱜᱨᱟᱢ ᱠᱚ ᱦᱩᱭ ᱵᱟᱲᱟᱣ ᱠᱟᱱ ᱛᱟᱦᱮᱸᱫ ᱚᱱᱟ ᱞᱟᱦᱟ ᱠᱚᱞᱮᱡᱽ ᱨᱮ, ᱩᱱ ᱥᱚᱢᱚᱭ ᱠᱤ ᱥᱟᱱᱛᱟᱲᱤ ᱠᱟᱞᱪᱟᱨ ᱩᱱ ᱫᱚ ᱥᱮᱞᱮᱫᱚᱜ ᱠᱟᱱ ᱛᱟᱦᱮᱸᱫ ᱥᱮ ᱵᱟᱝ ᱥᱮᱞᱮᱫᱚᱜ ᱠᱟᱱ ᱛᱟᱦᱮᱸᱫ? ᱱᱚᱣᱟ ᱫᱚ 2017 ᱨᱮᱱᱟᱜ ᱠᱟᱛᱷᱟ ᱡᱟᱹᱱᱤᱡ᱾ ᱟᱫᱚ ᱩᱱ ᱡᱚᱠᱷᱚᱱ ᱜᱮ ᱟᱞᱮ ᱦᱚᱸ ᱡᱟᱹᱱᱤᱡ ᱞᱟᱥᱴ ᱜᱮᱞᱮ ᱧᱮᱞ ᱞᱟᱜᱼᱟ ᱡᱮ ᱥᱟᱱᱛᱟᱲ ᱠᱚᱞᱮᱡᱽ ᱨᱮ ᱢᱟᱱᱮ ᱥᱟᱝᱥᱠᱨᱤᱛᱤᱠ ᱚᱱᱩᱥᱴᱷᱟᱱ ᱥᱮ ᱮᱱᱩᱣᱟᱞ ᱥᱟᱝᱥᱠᱨᱤᱛᱤᱠ ᱚᱱᱩᱥᱴᱷᱟᱱ ᱦᱩᱭ ᱞᱮᱱᱟ ᱢᱮᱱᱛᱮ, ᱡᱮ ᱥᱟᱱᱛᱟᱲᱤ ᱠᱚᱣᱟᱜ ᱦᱚᱸ᱾ ᱢᱮᱱᱠᱷᱟᱱ ᱛᱚᱠᱷᱚᱱ ᱫᱚ ᱱᱚᱝᱠᱟ ᱫᱚ ᱵᱟᱝ ᱦᱩᱭ ᱞᱮᱱᱟ ᱡᱮ ᱵᱟᱭᱨᱮ ᱠᱷᱚᱱᱟᱜ ᱱᱚᱝᱠᱟ ᱥᱤᱞᱯᱤ ᱠᱚ ᱦᱤᱡᱩᱜᱼᱟ ᱥᱮ ᱡᱟᱦᱟᱸᱭ ᱜᱮ ᱥᱤᱝᱜᱟᱨ ᱠᱚ ᱦᱤᱡᱩᱜᱼᱟ ᱢᱮᱱᱛᱮ᱾ ᱟᱫᱚ ᱛᱚᱠᱷᱚᱱ ᱫᱚ ᱡᱟᱦᱟᱸ ᱞᱮᱠᱟ ᱜᱮ ᱟᱵᱚ ᱞᱟᱠᱪᱟᱨ ᱨᱮᱱᱟᱜ ᱥᱮᱨᱮᱧ ᱟᱠᱷᱲᱟ ᱥᱮ ᱮᱱᱮᱡ ᱟᱠᱷᱲᱟ ᱟᱠᱚ ᱦᱚᱸ ᱚᱱᱠᱟᱱᱟᱜ ᱜᱮᱠᱚ ᱫᱚᱦᱚ ᱠᱮᱫ ᱛᱟᱦᱮᱸᱫ᱾ ᱱᱚᱝᱠᱟ ᱫᱚ ᱵᱟᱝ ᱛᱟᱦᱮᱸ ᱠᱟᱱᱟ ᱡᱮ ᱵᱟᱭᱨᱮ ᱠᱷᱚᱱᱟᱜ ᱥᱤᱞᱯᱤ ᱠᱚ ᱦᱤᱡᱩᱜᱼᱟ᱾ ᱮᱠᱟᱞ, ᱢᱟᱱᱮ ᱩᱱ ᱫᱚ ᱠᱚᱞᱮᱡᱽ ᱨᱮᱱ ᱯᱟᱹᱴᱷᱩᱣᱟᱹ ᱠᱚ ᱟᱛᱮ ᱜᱮ ᱦᱩᱭᱩᱜ ᱠᱟᱱ ᱛᱟᱦᱮᱸᱫ᱾ ᱦᱳᱭ, ᱢᱟᱲᱟᱝ ᱫᱚ ᱠᱚᱞᱮᱡᱽ ᱨᱮᱱ ᱯᱟᱹᱴᱷᱩᱣᱟᱹ, ᱚᱱᱟ ᱠᱷᱚᱱ ᱵᱟᱦᱨᱮ ᱯᱟᱦᱴᱟ ᱫᱚ ᱵᱟᱝ ᱪᱟᱞᱟᱣ᱾ ᱮᱠᱟᱞ᱾ ᱟᱨ ᱱᱤᱛ ᱫᱚ ᱚᱱᱟ ᱨᱮᱱᱟᱜ ᱴᱷᱤᱠ ᱵᱚᱫᱚᱞᱮᱱᱟ, ᱵᱟᱦᱨᱮ ᱠᱷᱚᱱ ᱠᱚ ᱦᱤᱡᱩᱜᱚᱜ ᱠᱟᱱᱟ᱾ ᱟᱨ ᱠᱟᱞᱪᱟᱨ ᱨᱮᱱᱟᱜ ᱢᱤᱫᱴᱟᱝ ᱡᱟᱦᱟᱸ ᱠᱟᱛᱷᱟ ᱦᱤᱡᱩᱜ ᱠᱟᱱᱟ, ᱥᱟᱱᱛᱟᱲᱤ ᱠᱟᱞᱪᱟᱨ ᱨᱮᱱᱟᱜ ᱢᱟ ᱥᱟᱨᱟ ᱜᱷᱟᱹᱲᱤᱡ ᱜᱮ ᱠᱟᱛᱷᱟ ᱦᱤᱡᱩᱜᱚᱜᱼᱟ᱾ ᱤᱧ ᱦᱟᱸᱜ ᱟᱨ ᱠᱟᱹᱴᱤᱡ ᱱᱟᱥᱮᱱᱟᱜ ᱤᱧ ᱪᱟᱞᱟᱜᱼᱟ ᱥᱳᱢᱵᱟᱨᱤ ᱢᱟᱹᱭ ᱴᱷᱮᱱ᱾ ᱥᱳᱢᱵᱟᱨᱤ ᱢᱟᱹᱭ, ᱱᱚᱜᱼᱚᱭ ᱡᱮ ᱛᱤᱦᱤᱧᱟᱜ ᱱᱚᱣᱟ ᱞᱟᱲᱟᱣᱱᱟ ᱦᱩᱭᱱᱟ, ᱱᱚᱣᱟ ᱨᱮ ᱦᱚᱭᱛᱳ ᱟᱯᱮ ᱟᱹᱰᱤ ᱜᱷᱟᱹᱲᱤᱡ ᱱᱚᱣᱟ ᱵᱟᱵᱚᱫ ᱛᱮᱯᱮ ᱦᱟᱨᱠᱮᱛ ᱦᱚᱸᱯᱮ ᱦᱟᱨᱠᱮᱛ ᱟᱠᱟᱱᱟ, ᱩᱱᱟᱹᱜ ᱥᱤᱛᱩᱝ ᱨᱮ ᱟᱯᱮ ᱛᱤᱸᱜᱩ ᱠᱟᱛᱮ ᱱᱚᱣᱟ ᱡᱮ ᱟᱯᱮᱭᱟᱜ ᱦᱩᱞᱥᱟᱹᱭ ᱛᱟᱯᱮ, ᱟᱯᱮᱭᱟᱜ ᱡᱮ ᱱᱚᱜᱼᱚᱭ ᱞᱟᱲᱟᱣᱱᱟ ᱠᱟᱱ ᱛᱟᱯᱮᱭᱟ, ᱱᱚᱣᱟ ᱫᱚ ᱟᱹᱰᱤ ᱥᱟᱨᱦᱟᱣᱟᱱᱟᱜ ᱜᱮ ᱠᱟᱱᱟ, ᱵᱟᱝ ᱫᱚ ᱵᱟᱝᱟ᱾ ᱢᱮᱱᱠᱷᱟᱱ ᱦᱚᱸᱜᱼᱚᱭ ᱡᱮ ᱟᱨᱦᱚᱸ ᱟᱭᱢᱟ ᱯᱟᱹᱴᱷᱩᱣᱟᱹ ᱠᱚ ᱦᱚᱭᱛᱳ ᱫᱟᱨᱟᱭ ᱠᱟᱱ ᱫᱤᱱ ᱨᱮᱠᱚ ᱦᱤᱡᱩᱜᱚᱜ ᱠᱟᱱᱟ, ᱚᱱᱟ ᱠᱚᱞᱮᱡᱽ ᱨᱮ ᱦᱤᱡᱩᱜ ᱟᱠᱚ ᱦᱟᱸᱜ, ᱟᱯᱮ ᱡᱟᱦᱟᱸ ᱦᱚᱨ ᱛᱮᱯᱮ ᱛᱟᱲᱟᱢᱟ, ᱡᱟᱦᱟᱸ ᱞᱮᱠᱟ ᱦᱚᱠ ᱟᱹᱭᱫᱟᱹᱨ ᱯᱮ ᱦᱟᱛᱟᱣᱟ, ᱚᱱᱟ ᱦᱚᱨ ᱛᱮᱜᱮ ᱩᱱᱠᱩ ᱦᱚᱸᱠᱚ ᱛᱟᱲᱟᱢ ᱤᱫᱤᱭᱟ᱾ ᱟᱯᱮ ᱞᱟᱹᱭ ᱜᱟᱱᱚᱜᱼᱟ, ᱱᱤᱛ ᱚᱱᱟ ᱠᱚᱞᱮᱡᱽ ᱨᱮᱱ ᱢᱤᱫ ᱢᱟᱨᱟᱝ ᱟᱹᱜᱩᱣᱟᱹᱱ ᱯᱮ ᱛᱮᱭᱟᱨᱚᱜ ᱠᱟᱱᱟ, ᱡᱟᱦᱟᱸᱭ ᱫᱚᱯᱮ ᱟᱹᱭᱩᱨ ᱠᱚᱣᱟ ᱫᱟᱨᱟᱭ ᱠᱟᱱ ᱫᱤᱱ ᱨᱮᱱ ᱯᱤᱲᱦᱤ ᱠᱚ᱾ ᱱᱚᱣᱟ ᱩᱭᱦᱟᱹᱨ ᱠᱟᱛᱮᱫ ᱚᱠᱟ ᱞᱮᱠᱟ ᱵᱩᱡᱷᱟᱹᱜ ᱠᱟᱱᱟ? ᱱᱚᱣᱟ ᱩᱭᱦᱟᱹᱨ ᱠᱟᱛᱮ ᱫᱚ ᱟᱹᱰᱤ ᱵᱷᱟᱜᱮ ᱜᱮ ᱥᱮ ᱟᱹᱰᱤ ᱱᱟᱯᱟᱭ ᱜᱮ ᱵᱩᱡᱷᱟᱹᱜ ᱠᱟᱱᱟ ᱡᱮ ᱟᱞᱮ ᱢᱤᱫᱴᱟᱝ ᱱᱮᱡᱽᱡᱚ ᱠᱟᱹᱢᱤ ᱦᱚᱨᱟ ᱜᱮᱞᱮ ᱥᱟᱵ ᱮᱫᱟ ᱱᱚᱣᱟ ᱵᱟᱰᱟᱭ ᱠᱟᱛᱮ᱾ ᱱᱚᱰᱮ ᱟᱨᱦᱚᱸ ᱢᱤᱫᱴᱟᱝ ᱠᱩᱠᱞᱤ, ᱥᱚᱢᱵᱚᱨᱤ ᱟᱢ ᱴᱷᱮᱱ, ᱱᱚᱜᱼᱚᱭ ᱡᱮ ᱟᱯᱮᱭᱟᱜ ᱚᱱᱟ ᱠᱚᱞᱮᱡᱽ ᱨᱮ ᱢᱟ ᱥᱟᱱᱛᱟᱲᱤ ᱢᱟᱪᱮᱫ ᱠᱚ ᱢᱮᱱᱟᱜ ᱟᱠᱟᱫ ᱠᱚᱣᱟ, ᱥᱟᱱᱛᱟᱲᱤ ᱢᱟᱦᱟ ᱢᱟᱪᱮᱫ ᱠᱚ ᱢᱮᱱᱟᱜ ᱟᱠᱟᱫ ᱠᱚᱣᱟ, ᱩᱱᱠᱩ ᱠᱚ ᱪᱮᱫ ᱞᱮᱠᱟ ᱜᱚᱲᱚ ᱥᱚᱯᱚᱦᱚᱫ ᱟᱯᱮ ᱥᱟᱞᱟᱜ ᱱᱚᱣᱟ ᱥᱳᱥᱟᱞ ᱨᱮ ᱡᱟᱛᱮ ᱥᱟᱱᱛᱟᱲᱤ ᱠᱟᱞᱪᱟᱨᱟᱞ ᱥᱮᱞᱮᱫᱚᱜ ᱢᱟ, ᱚᱱᱟ ᱵᱟᱵᱚᱫ ᱛᱮ ᱚᱠᱟ ᱞᱮᱠᱟ ᱜᱚᱲᱚ ᱥᱚᱯᱚᱦᱚᱫ ᱛᱟᱦᱮᱸ ᱠᱟᱱ ᱛᱟᱠᱚᱣᱟ ᱢᱟᱪᱮᱫ ᱠᱚᱣᱟᱜ? ᱚᱱᱟ ᱨᱮᱱᱟᱜ ᱜᱚᱲᱚ ᱥᱚᱯᱚᱦᱚᱫ ᱫᱚ ᱜᱚᱢᱠᱮ ᱫᱚ, ᱛᱟᱦᱮᱸ ᱫᱚ ᱱᱚᱣᱟ ᱜᱮ ᱜᱚᱢᱠᱮ ᱫᱚᱠᱚ ᱢᱮᱱ ᱟᱠᱟᱫ ᱞᱮᱭᱟ ᱡᱮ ᱦᱚᱠ ᱟᱹᱭᱫᱟᱹᱨ ᱫᱚ ᱟᱯᱮᱭᱟᱜ ᱦᱚᱸ ᱢᱮᱱᱟᱜᱼᱟ᱾ ᱟᱨ ᱱᱚᱣᱟ ᱫᱚ ᱡᱮᱦᱮᱛᱩ ᱪᱷᱟᱛᱨᱚ ᱥᱚᱝᱥᱚᱫ ᱜᱮ ᱠᱟᱹᱢᱤᱭᱟᱭ, ᱛᱚ ᱚᱸᱰᱮ ᱫᱚ ᱟᱞᱮ ᱦᱚᱸ ᱪᱮᱫ ᱦᱚᱸ ᱵᱟᱝᱞᱮ ᱢᱮᱱ ᱫᱟᱲᱮᱭᱟᱯᱮᱭᱟ᱾ ᱟᱨ ᱱᱚᱰᱮ ᱠᱷᱚᱱ ᱫᱚ ᱟᱞᱮ ᱱᱚᱣᱟ ᱜᱮᱞᱮ, ᱜᱚᱢᱠᱮ ᱛᱟᱠᱚ ᱱᱚᱣᱟ ᱜᱮᱠᱚ ᱢᱮᱱ ᱟᱠᱟᱫ ᱞᱮᱭᱟ ᱡᱮ ᱦᱚᱠ ᱟᱹᱭᱫᱟᱹᱨ ᱫᱚ ᱟᱞᱮᱭᱟᱜ ᱦᱚᱸ ᱢᱮᱱᱟᱜ ᱛᱟᱞᱮᱭᱟ, ᱥᱮ ᱟᱞᱮᱭᱟᱜ ᱦᱚᱸ ᱢᱟᱱᱮ ᱥᱚᱴᱷᱤᱠ ᱩᱭᱦᱟᱹᱨ ᱵᱷᱟᱵᱽᱱᱟ ᱠᱟᱛᱮ ᱞᱟᱦᱟ ᱪᱟᱞᱟᱣ ᱨᱮᱱᱟᱜ ᱠᱟᱛᱷᱟ ᱠᱚ ᱢᱮᱱ ᱟᱠᱟᱫ ᱞᱮᱭᱟ᱾ ᱮᱠᱟᱞ᱾ ᱮᱸᱰᱮᱠᱷᱟᱱ ᱥᱟᱹᱨᱤᱜᱮ, ᱢᱟᱱᱮ, ᱢᱤᱫᱴᱟᱝ ᱠᱚᱞᱮᱡᱽ ᱨᱮ ᱢᱟᱪᱮᱫ ᱠᱚᱣᱟᱜ ᱜᱚᱲᱚ ᱥᱚᱯᱚᱦᱚᱫ ᱵᱟᱝ ᱛᱟᱦᱮᱱᱟ, ᱱᱚᱣᱟ ᱫᱚ ᱚᱠᱟ ᱞᱮᱠᱟ ᱦᱩᱭ ᱫᱟᱲᱮᱭᱟᱜᱼᱟ? ᱪᱮᱫᱟᱜ ᱥᱮ ᱩᱱᱠᱩ ᱫᱚ ᱦᱚᱨ ᱰᱟᱦᱟᱨ ᱠᱚ ᱩᱫᱩᱜ ᱟᱹᱱᱤᱡᱼᱟ᱾ ᱦᱚᱨ ᱰᱟᱦᱟᱨ ᱠᱚ ᱩᱫᱩᱜ ᱟᱹᱱᱤᱡᱼᱟ, ᱦᱚᱭᱛᱳ ᱯᱟᱹᱴᱷᱩᱣᱟᱹ ᱠᱚᱣᱟᱜ ᱡᱟᱦᱟᱸ, ᱯᱟᱹᱴᱷᱩᱣᱟᱹ ᱠᱚ ᱛᱟᱞᱟᱨᱮ ᱡᱟᱦᱟᱸ ᱯᱨᱚᱵᱞᱮᱢ ᱠᱨᱤᱭᱮᱴ ᱟᱠᱟᱱᱟ, ᱮᱴᱠᱮᱴᱚᱬᱮ ᱥᱤᱨᱡᱟᱹᱣ ᱟᱠᱟᱱᱟ, ᱚᱱᱟᱨᱮ ᱦᱚᱭᱛᱳ ᱵᱟᱠᱚ ᱵᱚᱞᱚ ᱫᱟᱲᱮᱭᱟᱜᱼᱟ, ᱢᱮᱱᱠᱷᱟᱱ ᱦᱚᱠ ᱫᱚ ᱡᱚᱛᱚ ᱦᱚᱲᱟᱜ ᱜᱮ ᱢᱮᱱᱟᱜ ᱟᱠᱟᱫᱟ, ᱟᱹᱭᱫᱟᱹᱨ ᱡᱚᱛᱚ ᱦᱚᱲᱟᱜ ᱜᱮ ᱢᱮᱱᱟᱜ ᱟᱠᱟᱫᱟ, ᱚᱱᱟ ᱫᱚ ᱦᱟᱛᱟᱣ ᱦᱩᱭᱩᱜᱚᱜᱼᱟ ᱟᱯᱟᱱ ᱟᱹᱯᱤᱱ ᱜᱮ, ᱚᱠᱚᱭ ᱦᱚᱸ ᱦᱚᱭᱛᱳ ᱱᱮ ᱠᱟᱛᱮᱫ ᱫᱚ ᱵᱟᱭ ᱮᱢᱚᱜᱚᱜᱼᱟ᱾ ᱢᱮᱱᱠᱷᱟᱱ ᱤᱧ ᱟᱨᱦᱚᱸ ᱢᱤᱫ ᱫᱷᱟᱣ ᱤᱧ ᱪᱟᱞᱟᱜᱼᱟ, ᱱᱤᱯᱮᱱ ᱫᱟ ᱴᱷᱮᱱᱤᱧ ᱪᱟᱞᱟᱜᱼᱟ᱾ ᱦᱚᱸᱜᱼᱚᱭ ᱡᱮ ᱛᱤᱦᱤᱧᱟᱜ ᱱᱚᱣᱟ ᱞᱟᱹᱲᱦᱟᱹᱭ ᱦᱩᱭᱱᱟ, ᱛᱤᱦᱤᱧᱟᱜ ᱦᱚᱸᱜᱼᱚᱭ ᱱᱚᱣᱟ ᱞᱟᱹᱲᱦᱟᱹᱭ ᱨᱮ ᱥᱟᱱᱛᱟᱲᱤ ᱠᱟᱞᱪᱟᱨᱟᱞ ᱥᱮ ᱠᱟᱞᱪᱟᱨᱟᱞ ᱯᱨᱳᱜᱨᱟᱢ ᱥᱮᱞᱮᱫ ᱞᱟᱹᱜᱤᱫ ᱛᱮ ᱡᱟᱦᱟᱸ ᱯᱟᱹᱴᱷᱩᱣᱟᱹ ᱠᱚᱣᱟᱜ ᱱᱚᱣᱟ ᱟᱸᱫᱳᱲ, ᱪᱮᱫᱟᱜ ᱪᱚᱝ ᱢᱚᱱᱮ ᱦᱩᱭᱩᱜᱚᱜ ᱠᱟᱱᱟ ᱠᱟᱞᱪᱟᱨᱟᱞ ᱥᱮ ᱠᱟᱞᱪᱟᱨ ᱥᱮ ᱥᱚᱝᱥᱠᱨᱤᱛᱤ ᱨᱮᱱᱟᱜ ᱡᱟᱱᱟᱢ ᱜᱮ ᱟᱹᱫᱤᱢ ᱠᱚᱴᱷᱮᱱ, ᱟᱹᱫᱤᱢ ᱠᱚᱴᱷᱮᱱ ᱠᱚ ᱦᱤᱡᱩᱜᱼᱟ᱾ ᱱᱚᱣᱟ ᱯᱟᱹᱴᱷᱩᱣᱟᱹ ᱜᱟᱶᱛᱟ ᱦᱚᱸ ᱡᱟᱹᱱᱤᱡ ᱠᱷᱟᱱ ᱱᱚᱝᱠᱟ ᱜᱮᱭ ᱩᱭᱦᱟᱹᱨ ᱵᱷᱟᱵᱽᱱᱟᱭᱟᱭ ᱯᱟᱞᱮᱱ, ᱱᱤᱵᱮᱱ ᱫᱟ᱾ ᱦᱮᱸ, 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 ᱚᱵᱚᱥᱥᱳᱭ, ᱚᱵᱚᱥᱥᱳᱭ᱾ ᱢᱟᱱᱮ ᱡᱟᱦᱟᱸ ᱥᱚᱝᱥᱠᱨᱤᱛᱤ ᱠᱚ ᱞᱟᱹᱭ ᱮᱫᱟ, ᱦᱮᱸ, ᱥᱚᱝᱥᱠᱨᱤᱛᱤ ᱵᱚᱞᱛᱮ ᱫᱚ ᱥᱩᱫᱷᱩ ᱢᱟᱛᱨᱚ ᱢᱟᱱᱮ ᱮᱱᱮᱡ ᱥᱮᱨᱮᱧ ᱫᱚ ᱵᱟᱝ, ᱦᱮᱸ, ᱥᱚᱝᱥᱠᱨᱤᱛᱤ ᱨᱮᱱᱟᱜ ᱢᱤᱫᱴᱮᱱ ᱵᱨᱤᱦᱚᱫ, ᱢᱤᱫᱴᱮᱱ ᱟᱹᱰᱤ ᱢᱟᱨᱟᱝ ᱢᱤᱫᱴᱮᱱ ᱯᱚᱨᱤᱥᱚᱨ ᱢᱮᱱᱟᱜᱼᱟ, ᱟᱹᱰᱤ ᱢᱟᱨᱟᱝ ᱢᱤᱫᱴᱮᱱ ᱡᱟᱭᱜᱟ ᱢᱮᱱᱟᱜᱼᱟ᱾ ᱦᱮᱸ, ᱢᱤᱫᱴᱮᱱ ᱢᱟᱹᱱᱢᱤ ᱡᱟᱱᱟᱢ ᱠᱷᱚᱱᱟᱜ ᱜᱩᱡᱩᱜ ᱫᱷᱟᱹᱵᱤᱡ, ᱦᱮᱸ, ᱢᱤᱫᱴᱮᱱ ᱢᱟᱹᱱᱢᱤ ᱡᱟᱱᱟᱢ ᱠᱷᱚᱱᱟᱜ ᱜᱩᱡᱩᱜ ᱫᱷᱟᱹᱵᱤᱡ ᱡᱟᱦᱟᱸ ᱠᱚᱭ ᱠᱚᱨᱟᱣ ᱟᱹᱜᱩ ᱟᱠᱟᱫᱟ, ᱦᱮᱸ, ᱡᱷᱚᱛᱚ ᱜᱮ ᱠᱤᱱᱛᱩ ᱢᱤᱫᱴᱮᱱ ᱠᱟᱞᱪᱟᱨ ᱥᱮ ᱥᱚᱝᱥᱠᱨᱤᱛᱤ ᱵᱷᱤᱛᱤᱨ ᱨᱮ ᱧᱩᱨᱩᱜᱼᱟ᱾ ᱦᱮᱸ, ᱡᱟᱭᱦᱳᱠ, ᱟᱵᱚ ᱫᱚ ᱱᱤᱛᱚᱜ ᱫᱚ ᱠᱟᱞᱪᱟᱨᱟᱞ ᱵᱚᱞᱛᱮ ᱥᱚᱝᱥᱠᱨᱤᱛᱤ ᱢᱮᱱᱛᱮ ᱥᱩᱫᱷᱩ ᱢᱟᱛᱨᱚ ᱮᱱᱮᱡ ᱥᱮᱨᱮᱧ ᱨᱮᱜᱮ ᱵᱚᱱ ᱵᱩᱡᱟ᱾ ᱦᱮᱸ, ᱢᱮᱱᱠᱷᱟᱱ ᱟᱵᱚᱣᱟᱜ ᱡᱷᱚᱛᱚ ᱠᱤᱪᱷᱩ ᱜᱮ ᱠᱟᱱᱟ, ᱟᱵᱚᱣᱟᱜ ᱫᱳᱭᱱᱚᱱᱫᱤᱱ ᱡᱤᱵᱚᱱ ᱨᱮᱱᱟᱜ, ᱦᱮᱸ, ᱡᱷᱚᱛᱚ ᱠᱤᱪᱷᱩ ᱜᱮ ᱟᱵᱚᱣᱟᱜ ᱠᱟᱞᱪᱟᱨ ᱵᱷᱤᱛᱤᱨ ᱨᱮ ᱯᱟᱲᱟᱜᱼᱟ᱾ ᱮᱵᱚᱝ ᱡᱟᱦᱟᱸ ᱱᱤᱛᱚᱜ ᱟᱵᱚ ᱮᱱᱮᱡ ᱥᱮᱨᱮᱧ ᱢᱮᱱᱛᱮᱵᱚᱱ ᱞᱟᱹᱭᱫᱟ, ᱱᱚᱣᱟ ᱮᱱᱮᱡ ᱥᱮᱨᱮᱧ ᱨᱮᱱᱟᱜ ᱥᱮ ᱮᱛᱚᱦᱚᱵ ᱥᱮ ᱯᱷᱮᱰᱟᱛ, ᱦᱮᱸ, ᱟᱵᱚ ᱴᱷᱮᱱ ᱜᱮ ᱱᱚᱣᱟ ᱨᱮᱱᱟᱜ ᱨᱮᱦᱮᱫ ᱫᱚ ᱠᱟᱱᱟ᱾ ᱦᱮᱸ, ᱠᱟᱨᱚᱱ ᱛᱮᱦᱮᱧ ᱡᱟᱦᱟᱸ ᱵᱚᱱ ᱧᱮᱞᱟ, ᱡᱮᱦᱮᱛᱩ ᱟᱵᱚᱣᱟᱜ ᱞᱤᱯᱤ ᱵᱟᱝ ᱛᱟᱦᱮᱸ ᱠᱟᱱᱛᱮ, ᱚᱞ ᱵᱮᱞ ᱛᱟᱞᱟᱛᱮ ᱦᱚᱭᱛᱳ ᱵᱟᱵᱚᱱ ᱞᱟᱦᱟ ᱫᱟᱲᱮ ᱠᱟᱫ ᱛᱮ, ᱢᱮᱱᱠᱷᱟᱱ ᱱᱚᱜᱼᱚᱭ ᱡᱮ ᱟᱵᱚᱣᱟᱜ ᱥᱮᱨᱮᱧ, ᱟᱵᱚᱣᱟᱜ ᱡᱟᱦᱟᱸ ᱯᱟᱹᱦᱤᱞ ᱥᱮᱨᱮᱧ ᱠᱚ, ᱱᱚᱣᱟ ᱠᱤᱱᱛᱩ ᱢᱤᱫᱴᱮᱱ ᱵᱚᱨᱛᱚᱢᱟᱱ ᱫᱤᱱ ᱨᱮ ᱚᱱᱟ ᱠᱚ ᱠᱤᱱᱛᱩ ᱢᱟᱱᱮ ᱚᱱᱚᱬᱦᱮ ᱨᱮᱱᱟᱜ ᱨᱩᱯ ᱠᱟᱱᱟ᱾ ᱦᱮᱸᱥᱮ? ᱦᱮᱸ, ᱡᱩᱫᱤ ᱥᱟᱦᱤᱛᱛᱚ ᱞᱮᱠᱟᱛᱮ ᱵᱚᱱ ᱧᱮᱞᱟ, ᱦᱮᱸ, ᱮᱵᱚᱝ ᱛᱟᱛᱮ ᱠᱚᱨᱮ ᱟᱵᱚᱣᱟᱜ ᱡᱟᱦᱟᱸ ᱱᱚᱣᱟ ᱠᱟᱞᱪᱟᱨ ᱫᱚ ᱟᱹᱰᱤ ᱠᱤᱥᱟᱹᱬ ᱠᱟᱞᱪᱟᱨ ᱠᱟᱱᱟ, ᱟᱹᱰᱤ ᱟᱹᱰᱤ ᱠᱤᱥᱟᱹᱬ ᱥᱚᱝᱥᱠᱨᱤᱛᱤ ᱠᱟᱱ ᱛᱟᱵᱚᱱᱟ᱾ ᱡᱮ ᱪᱮᱫᱟᱜ, ᱚᱠᱟ ᱞᱮᱠᱟ ᱟᱵᱚ ᱫᱚ ᱢᱤᱫᱴᱮᱱ ᱵᱷᱮᱜᱟᱨ ᱵᱷᱮᱜᱟᱨ ᱚᱱᱩᱥᱴᱷᱟᱱ ᱨᱮ, ᱵᱷᱮᱜᱟᱨ ᱵᱷᱮᱜᱟᱨ ᱵᱚᱸᱜᱟ ᱵᱩᱨᱩ ᱨᱮ ᱵᱷᱮᱜᱟᱨ ᱵᱷᱮᱜᱟᱨ ᱮᱱᱮᱡ ᱥᱮᱨᱮᱧ ᱛᱟᱵᱚᱱ, ᱦᱮᱸ ᱥᱮ? ᱦᱮᱸ, ᱵᱟᱦᱟ ᱨᱮᱱᱟᱜ ᱥᱮᱨᱮᱧ ᱟᱞᱟᱫᱟ ᱛᱟᱵᱚᱱ, ᱢᱟᱜ ᱢᱚᱬᱮ ᱟᱞᱟᱫᱟ ᱛᱟᱵᱚᱱ, ᱦᱮᱸ, ᱵᱟᱯᱞᱟ ᱨᱮᱱᱟᱜ ᱨᱩ ᱮᱴᱟᱜ ᱨᱚᱠᱚᱢ ᱛᱟᱵᱚᱱ, ᱦᱮᱸ, ᱵᱷᱟᱸᱰᱟᱱ ᱨᱮᱱᱟᱜ ᱨᱩ ᱮᱴᱟᱜ ᱨᱚᱠᱚᱢ ᱛᱟᱵᱚᱱ, ᱵᱷᱟᱸᱰᱟᱱ ᱨᱮᱱᱟᱜ ᱥᱮᱨᱮᱧ ᱡᱩᱫᱟᱹ ᱜᱮ ᱛᱟᱵᱚᱱᱟ, ᱵᱟᱯᱞᱟ ᱥᱮᱨᱮᱧ ᱵᱟ ᱨᱟᱦᱟ ᱡᱩᱫᱟᱹ ᱜᱮ ᱛᱟᱵᱚᱱᱟ᱾ ᱛᱟᱦᱞᱮ ᱦᱚᱸᱜᱼᱚ ᱟᱹᱰᱤᱜᱟᱱ, ᱢᱟᱱᱮ ᱟᱵᱚ ᱫᱚ ᱥᱟᱹᱨᱤ ᱠᱟᱛᱷᱟ ᱞᱟᱹᱭ ᱛᱮᱫᱚ ᱵᱚᱠᱚᱧ ᱱᱚᱣᱟ ᱠᱟᱛᱷᱟ ᱠᱟᱱᱟ, ᱢᱟᱱᱮ ᱥᱟᱱᱛᱟᱲ ᱡᱟᱹᱛ ᱫᱚ ᱡᱷᱚᱛᱚ ᱥᱮᱱ ᱛᱮᱜᱮ ᱵᱚᱱ ᱠᱤᱥᱟᱹᱬᱟ᱾ ᱢᱟᱱᱮ ᱫᱷᱟᱹᱨᱛᱤ ᱯᱩᱨᱤ ᱨᱮ ᱱᱩᱱᱟᱹᱜ ᱱᱚᱝᱠᱟᱱ ᱜᱚᱨᱚᱵᱟᱱ ᱡᱟᱹᱛ ᱫᱚ ᱵᱟᱹᱱᱩᱜ ᱵᱚᱱᱟ, ᱡᱷᱚᱛᱚ ᱥᱮᱱ ᱛᱮᱜᱮ᱾ ᱢᱟᱱᱮ ᱵᱷᱟᱨᱚᱛ ᱫᱤᱥᱚᱢ ᱨᱮ ᱡᱩᱫᱤ ᱵᱚᱱ ᱧᱮᱞᱟ, ᱵᱷᱟᱨᱚᱛ ᱫᱤᱥᱚᱢ ᱪᱮᱫᱟᱜ ᱜᱚᱴᱟ ᱫᱷᱟᱹᱨᱛᱤ ᱯᱩᱨᱤ ᱨᱮ, ᱢᱟᱱᱮ ᱦᱚᱸᱜᱼᱚᱭ ᱥᱚᱝᱥᱠᱨᱤᱛᱤ ᱡᱟᱦᱟᱸ ᱞᱟᱹᱭ ᱦᱩᱭᱱᱟ, ᱱᱚᱣᱟ ᱥᱮᱱ ᱛᱮᱦᱚᱸ, ᱚᱱᱟ ᱵᱟᱫ ᱠᱟᱛᱮ ᱟᱵᱚᱣᱟᱜ ᱡᱟᱦᱟᱸ ᱥᱤᱨᱡᱚᱱ ᱛᱚᱛᱛᱚ, ᱱᱚᱣᱟ ᱥᱮᱱ ᱛᱮᱦᱚᱸ, ᱢᱟᱱᱮ ᱮᱠᱢᱟᱛᱨᱚ ᱡᱩᱫᱤ ᱞᱟᱹᱭ ᱜᱟᱱᱚᱜᱼᱟ, ᱥᱟᱭᱮᱱᱴᱤᱯᱷᱤᱠ ᱡᱩᱫᱤ ᱥᱤᱨᱡᱚᱱ ᱛᱚᱛᱛᱚ ᱢᱮᱱᱟᱜᱼᱟ, ᱚᱱᱟ ᱫᱚ ᱟᱵᱚ ᱴᱷᱮᱱ ᱜᱮ ᱢᱮᱱᱟᱜᱼᱟ᱾ ᱮᱵᱚᱝ ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱠᱟᱛᱷᱟ ᱠᱟᱱᱟ, ᱦᱮᱸ, ᱟᱵᱚᱣᱟᱜ ᱚᱱᱟ ᱡᱟᱦᱮᱨ ᱨᱮᱱᱟᱜ ᱠᱟᱛᱷᱟ, ᱦᱮᱸ, ᱱᱚᱣᱟ ᱫᱚ ᱮᱠᱫᱚᱢ ᱵᱳᱭᱜᱟᱱᱤᱠ ᱢᱤᱫᱴᱮᱱ ᱫᱷᱟᱨᱚᱱᱟ ᱠᱟᱱ ᱛᱟᱵᱚᱱᱟ᱾ ᱢᱟᱱᱮ ᱤᱧ ᱡᱩᱫᱤ ᱠᱟᱹᱴᱤᱡ ᱪᱩᱞᱩᱝ ᱱᱟᱥᱮᱱᱟᱜ ᱵᱚᱠᱚᱧ ᱤᱧ ᱞᱟᱹᱭᱟ, ᱪᱮᱫᱟᱜ ᱟᱵᱚ ᱵᱚᱱ ᱥᱚᱨᱮᱥᱟ, ᱪᱮᱫᱟᱜ ᱫᱟᱣᱤᱧ ᱧᱟᱢ ᱠᱮᱫᱟ᱾ ᱢᱟᱱᱮ ᱯᱟᱹᱴᱷᱩᱣᱟᱹ ᱜᱟᱶᱛᱟ ᱱᱚᱣᱟ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱠᱚᱨᱮ ᱦᱚᱸᱭ ᱚᱞ ᱯᱟᱥᱱᱟᱣ ᱟᱠᱟᱫᱟ᱾ ᱢᱟᱱᱮ ᱟᱵᱚ ᱥᱟᱱᱛᱟᱲ ᱴᱷᱮᱱ ᱱᱚᱣᱟ ᱥᱮᱱᱥ ᱪᱤᱠᱟᱹᱛᱮ ᱦᱮᱡ ᱮᱱᱟ ᱡᱮ ᱟᱵᱚ ᱡᱟᱦᱮᱨ ᱨᱮ ᱫᱟᱨᱮ ᱵᱚᱱ ᱨᱚᱦᱚᱭᱟ? ᱠᱟᱨᱚᱱ ᱡᱮ ᱚᱠᱛᱮ ᱥᱟᱱᱛᱟᱲ ᱡᱟᱦᱮᱨ ᱨᱮ ᱵᱚᱸᱜᱟ ᱵᱩᱨᱩ ᱠᱚ ᱮᱦᱚᱵ ᱞᱮᱫᱟ, ᱩᱱ ᱥᱚᱢᱚᱭ ᱫᱚ ᱜᱚᱴᱟ ᱫᱷᱟᱹᱨᱛᱤ ᱯᱩᱨᱤ ᱛᱚ ᱵᱤᱨ ᱵᱩᱨᱩ ᱫᱟᱨᱮ ᱱᱟᱹᱲᱤ ᱛᱮ ᱯᱮᱨᱮᱡ ᱛᱟᱦᱮᱸ ᱠᱟᱱᱟ᱾ ᱪᱮᱫ ᱫᱚᱨᱠᱟᱨ ᱛᱟᱦᱮᱸ ᱠᱟᱱᱟ ᱡᱮ ᱫᱟᱨᱮ ᱵᱩᱴᱟᱹ ᱨᱮ ᱵᱚᱸᱜᱟ ᱵᱩᱨᱩ ᱨᱮᱱᱟᱜ ᱡᱟᱦᱟᱱᱟᱜ ᱞᱟᱹᱠᱛᱤ ᱛᱟᱦᱮᱸ ᱠᱟᱱᱟ ᱠᱤ? ᱵᱟᱝ ᱛᱟᱦᱮᱸ᱾ ᱢᱮᱱᱠᱷᱟᱱ ᱩᱱ ᱚᱠᱛᱚ ᱦᱚᱸ ᱩᱱᱟᱹᱜ ᱫᱟᱨᱮ ᱯᱟᱞᱦᱟ ᱱᱟᱹᱲᱤ ᱵᱤᱨ ᱵᱩᱨᱩ ᱛᱟᱦᱮᱱ ᱛᱩᱞᱩᱡ ᱨᱮᱦᱚᱸ ᱩᱱ ᱚᱠᱛᱚ ᱟᱵᱚ ᱥᱟᱱᱛᱟᱲ ᱴᱷᱤᱠ ᱡᱟᱦᱮᱨ ᱨᱮ ᱫᱟᱨᱮ ᱵᱚᱱ ᱨᱚᱦᱚᱭ ᱞᱮᱫ ᱛᱟᱦᱮᱸᱫ᱾ ᱢᱟᱱᱮ ᱱᱚᱣᱟ ᱯᱨᱚᱭᱳᱡᱚᱱᱤᱭᱚᱛᱟ ᱛᱮᱦᱮᱧ ᱱᱤᱛ ᱢᱮᱱᱟᱜᱼᱟ, ᱥᱮᱴᱮᱨ ᱟᱠᱟᱱᱟ᱾ ᱱᱤᱛᱚᱜ ᱵᱤᱥᱥᱚ ᱩᱥᱱᱟᱭᱚᱱ ᱨᱮ, ᱜᱞᱳᱵᱟᱞ ᱣᱟᱨᱢᱤᱝ ᱨᱮ ᱱᱤᱛᱚᱜ ᱫᱟᱨᱮ ᱨᱚᱦᱚᱭ ᱠᱟᱛᱷᱟ ᱠᱚ ᱞᱟᱹᱭ ᱮᱫᱟ᱾ ᱫᱟᱨᱮ ᱜᱮ ᱵᱟᱧᱪᱟᱣ ᱫᱟᱲᱮᱭᱟᱵᱚᱱ, ᱢᱚᱱᱫᱤᱨ, ᱢᱚᱥᱡᱤᱫ ᱥᱮ ᱪᱟᱨᱪ ᱱᱩᱭ ᱫᱚ ᱵᱟᱝ᱾ ᱛᱟᱦᱞᱮ ᱜᱚᱴᱟ ᱫᱷᱟᱹᱨᱛᱤ ᱯᱩᱨᱤ ᱨᱮᱱᱟᱜ ᱢᱟᱹᱱᱢᱤ ᱱᱤᱛᱚᱜ ᱟᱢ ᱠᱚ ᱯᱟᱸᱡᱟᱭᱮᱫ ᱢᱮᱭᱟ᱾ ᱟᱢ ᱵᱚᱞᱛᱮ ᱟᱢ ᱥᱟᱱᱛᱟᱲ ᱠᱚ ᱯᱟᱸᱡᱟ ᱟᱠᱟᱫ ᱢᱮᱭᱟ, ᱟᱢᱟᱜ ᱫᱷᱚᱨᱚᱢ ᱠᱚ ᱯᱟᱸᱡᱟ ᱟᱠᱟᱫᱟ, ᱟᱢᱟᱜ ᱡᱟᱦᱮᱨ ᱠᱚ ᱯᱟᱸᱡᱟ ᱟᱠᱟᱫᱟ᱾ ᱛᱟᱦᱞᱮ ᱛᱮᱦᱮᱧ ᱞᱮᱠᱟᱱ ᱫᱤᱱ ᱨᱮ ᱟᱵᱚ ᱥᱟᱱᱛᱟᱲ ᱪᱮᱫᱟᱜ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱵᱟᱵᱚᱱ ᱧᱟᱢᱟ? ᱮᱵᱚᱝ ᱚᱱᱟ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ ᱞᱟᱹᱜᱤᱫ ᱛᱮ ᱟᱵᱚ ᱡᱟᱹᱛ ᱞᱮᱠᱟ, ᱡᱟᱹᱛ ᱨᱮᱱᱟᱜ ᱥᱮᱱᱴᱤᱢᱮᱱᱴ ᱛᱮᱭᱟᱨ ᱦᱩᱭᱩᱜ ᱛᱟᱵᱚᱱᱟ᱾ ᱥᱟᱱᱛᱟᱲ ᱡᱟᱹᱛ ᱫᱩᱞᱟᱹᱲᱟᱭ ᱦᱩᱭᱩᱜ ᱛᱟᱵᱚᱱᱟ, ᱠᱩᱥᱤᱭᱟᱭ ᱦᱩᱭᱩᱜ ᱛᱟᱵᱚᱱᱟ᱾ ᱦᱮᱸ, ᱡᱟᱹᱛ ᱡᱟᱦᱟᱸ ᱢᱩᱦᱤᱢ ᱚᱠᱛᱚ ᱨᱮ ᱢᱮᱱᱟᱭᱟ, ᱩᱱᱤ ᱢᱤᱫᱴᱮᱱ ᱥᱟᱶᱛᱟ ᱨᱤᱱᱤᱡ ᱢᱤᱫᱴᱮᱱ ᱜᱩᱛᱤ ᱞᱮᱠᱟ ᱠᱟᱛᱮ, ᱦᱮᱸ, ᱢᱤᱫᱴᱮᱱ ᱨᱟᱹᱥᱤᱭᱟᱹ ᱢᱚᱱᱮ ᱠᱟᱛᱮ, ᱥᱟᱶᱛᱟ ᱨᱤᱱᱤᱡ ᱢᱤᱫᱴᱮᱱ ᱥᱚᱠᱨᱤᱭᱚ ᱠᱚᱨᱢᱤ ᱢᱚᱱᱮ ᱠᱟᱛᱮ ᱡᱷᱚᱛᱚ ᱦᱚᱲ ᱜᱮ ᱟᱵᱚ ᱞᱟᱦᱟ ᱥᱮᱱ ᱦᱮᱡ ᱦᱩᱭᱩᱜ ᱛᱟᱵᱚᱱᱟ᱾ ᱦᱮᱸ, ᱟᱵᱚ ᱫᱚ, ᱦᱮᱸ᱾ ᱮᱠᱟᱞ, ᱛᱚᱵᱮ ᱟᱹᱱᱤᱡ ᱜᱮ ᱦᱚᱭᱛᱳ ᱡᱟᱦᱟᱸ ᱠᱟᱛᱷᱟᱢ ᱞᱟᱹᱭ ᱞᱟᱹᱜᱤᱫᱚᱜ ᱠᱟᱱ ᱛᱟᱦᱮᱸᱫ, ᱢᱤᱫᱴᱟᱝ ᱡᱟᱹᱛ ᱟᱡ ᱞᱮᱠᱟ ᱠᱟᱛᱮ ᱵᱟᱧᱪᱟᱣ ᱫᱟᱲᱮᱭᱟᱜᱼᱟᱭ, ᱥᱮ ᱟᱭᱟᱜ ᱢᱤᱫᱴᱟᱝ ᱡᱟᱦᱟᱸ ᱩᱯᱨᱩᱢ ᱠᱟᱱ ᱛᱟᱭᱟ, ᱚᱱᱟ ᱦᱚᱸ ᱛᱟᱦᱮᱱᱟ᱾ ᱢᱮᱱᱠᱷᱟᱱ ᱚᱠᱛᱚ ᱦᱚᱸ ᱢᱩᱪᱟᱹᱫ ᱦᱮᱡ ᱟᱠᱟᱱᱟ᱾ ᱱᱤᱯᱮᱱ ᱫᱟ, ᱢᱤᱫᱴᱟᱝ ᱢᱩᱪᱟᱹᱫ ᱨᱮ ᱠᱩᱠᱞᱤᱧ ᱫᱚᱦᱚᱭᱟ ᱟᱢ ᱴᱷᱮᱱ᱾ ᱱᱚᱜᱼᱚᱭ ᱡᱮ ᱯᱟᱹᱴᱷᱩᱣᱟᱹ ᱜᱟᱶᱛᱟᱣᱟᱜ ᱢᱤᱫᱴᱟᱝ ᱞᱟᱹᱲᱦᱟᱹᱭ, ᱛᱤᱦᱤᱧ ᱜᱳᱣᱟᱞᱛᱳᱲ ᱨᱮᱱ ᱠᱚᱞᱮᱡᱽ ᱯᱟᱹᱴᱷᱩᱣᱟᱹ ᱠᱚ ᱥᱟᱶ ᱨᱮ ᱢᱮᱱᱟᱭ ᱠᱟᱫᱮᱭᱟ᱾ ᱱᱚᱝᱠᱟ ᱚᱠᱟ ᱞᱮᱠᱟᱱ ᱟᱱᱟᱴ ᱠᱚᱨᱮ, ᱛᱤᱱ ᱛᱤᱱ ᱠᱚᱨᱮ, ᱚᱠᱟ ᱞᱮᱠᱟ ᱠᱟᱛᱮ ᱯᱟᱹᱴᱷᱩᱣᱟᱹ ᱠᱚᱭ ᱜᱚᱲᱚ ᱟᱠᱚ ᱠᱟᱱᱟ ᱯᱟᱹᱴᱷᱩᱣᱟᱹ ᱜᱟᱶᱛᱟ? ᱟᱭᱢᱟ ᱥᱟᱨᱦᱟᱣ ᱵᱚᱠᱚᱧ᱾ ᱟᱥᱚᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱦᱟᱸᱜ ᱥᱟᱱᱛᱟᱲ ᱯᱟᱹᱴᱷᱩᱣᱟᱹ ᱠᱚᱣᱟᱜ ᱡᱟᱦᱟᱸ ᱟᱱᱟᱴ, ᱱᱚᱣᱟ ᱠᱚ ᱥᱟᱢᱟᱝ ᱠᱟᱛᱮ ᱜᱮ ᱠᱟᱹᱢᱤᱭᱟᱭ᱾ ᱦᱮᱸ, ᱟᱫᱚ ᱚᱱᱟ ᱥᱟᱶ ᱥᱟᱶᱛᱮ ᱟᱡ ᱥᱟᱢᱟᱝ ᱨᱮ ᱡᱟᱦᱟᱸ ᱵᱮᱵᱟᱹᱲᱤᱡ ᱠᱟᱹᱢᱤ ᱠᱚ, ᱥᱟᱱᱛᱟᱲ ᱥᱟᱶᱛᱟ ᱪᱮᱛᱟᱱ ᱡᱩᱫᱤ ᱡᱟᱦᱟᱱᱟᱜ ᱚᱱᱠᱟ ᱵᱟᱹᱲᱤᱡ ᱠᱟᱹᱢᱤ ᱦᱩᱭᱩᱜᱼᱟ, ᱥᱟᱱᱛᱟᱲ ᱥᱟᱶᱛᱟ ᱠᱚ ᱮᱴᱟᱠᱟ ᱵᱟᱭᱨᱤ ᱠᱚ, ᱟᱫᱚ ᱚᱱᱟ ᱨᱮᱦᱚᱸ ᱛᱷᱤᱨ ᱫᱚ ᱵᱟᱭ ᱛᱟᱦᱮᱱᱟ᱾ ᱟᱢᱟᱜ ᱡᱟᱦᱟᱸ ᱠᱩᱠᱞᱤ ᱵᱚᱠᱚᱧ, ᱚᱵᱚᱥᱥᱳᱭ ᱥᱟᱱᱛᱟᱲ ᱯᱟᱹᱴᱷᱩᱣᱟᱹ ᱠᱚ ᱡᱟᱦᱟᱸ ᱠᱚᱞᱮᱡᱽ ᱠᱚᱨᱮ, ᱡᱟᱦᱟᱸ ᱠᱚᱨᱮ ᱜᱮ ᱱᱚᱝᱠᱟ ᱮᱴᱠᱮᱴᱚᱬᱮ ᱠᱚ ᱥᱮᱴᱮᱨ, ᱢᱟᱱᱮ, ᱯᱟᱲᱟᱣ ᱟᱠᱟᱱᱟ, ᱚᱸᱰᱮ ᱜᱮ ᱯᱟᱹᱴᱷᱩᱣᱟᱹ ᱜᱟᱶᱛᱟ ᱫᱟᱹᱲ ᱥᱮᱱ ᱟᱠᱟᱱᱟᱭ, ᱚᱱᱟ ᱥᱚᱢᱚᱥᱥᱟ ᱨᱮ ᱫᱟᱹᱲ ᱠᱷᱟᱫᱽᱞᱮ ᱟᱠᱟᱱᱟᱭ᱾ ᱡᱩᱫᱤ ᱟᱢ ᱫᱟᱹᱭᱠᱟᱹ ᱞᱮᱠᱟᱛᱮᱢ ᱧᱮᱞᱟ, ᱵᱤᱫᱷᱟᱱ ᱪᱚᱱᱫᱨᱚ ᱠᱨᱤᱥᱤ ᱵᱤᱥᱥᱚᱵᱤᱫᱽᱫᱟᱞᱚᱭ ᱠᱚᱞᱞᱟᱱᱤ ᱨᱮ, ᱚᱸᱰᱮ 15 ᱟᱜᱚᱥᱴ ᱠᱚ ᱢᱟᱱᱟᱣᱟ, ᱤᱱᱟᱹ ᱧᱤᱫᱟᱹ ᱟᱵᱚ ᱥᱟᱱᱛᱟᱲ ᱯᱟᱹᱴᱷᱩᱣᱟᱹ ᱠᱚ ᱡᱟᱹᱛᱤ ᱛᱩᱞᱮ ᱠᱚ ᱜᱟᱹᱞᱤ ᱜᱟᱞᱟᱡ ᱞᱮᱫ ᱠᱚ ᱛᱟᱦᱮᱸᱫ, ᱚᱸᱰᱮ ᱠᱚ ᱫᱟᱞ ᱞᱮᱫ ᱠᱚ ᱛᱟᱦᱮᱸᱫ, ᱦᱮᱸ᱾ ᱮᱵᱚᱝ ᱚᱱᱟ ᱚᱸᱰᱮ ᱦᱚᱸ ᱥᱟᱱᱛᱟᱲ ᱯᱟᱹᱴᱷᱩᱣᱟᱹ ᱜᱟᱶᱛᱟ ᱚᱸᱰᱮ ᱫᱟᱹᱲ ᱠᱷᱟᱫᱽᱞᱮ ᱞᱮᱱ ᱛᱟᱦᱮᱸᱫ, ᱩᱱᱠᱩ ᱡᱟᱛᱮ, ᱢᱟᱱᱮ, ᱡᱟᱦᱟᱸᱭ ᱵᱟᱭᱨᱤ ᱠᱚ ᱩᱱᱠᱩ ᱥᱟᱥᱛᱤ ᱠᱚ ᱧᱟᱢ ᱢᱟ᱾ ᱚᱱᱟ ᱛᱟᱭᱚᱢ ᱱᱚᱰᱮ ᱢᱟᱱᱵᱷᱩᱢ ᱠᱚᱞᱮᱡᱽ, ᱦᱮᱸ, ᱯᱩᱨᱩᱞᱤᱭᱟᱹ, ᱚᱸᱰᱮ ᱦᱚᱸ ᱥᱟᱱᱛᱟᱲ ᱛᱤᱨᱞᱟᱹ ᱠᱚ ᱦᱳᱥᱴᱮᱞ ᱠᱷᱚᱱ ᱠᱚ ᱨᱟᱥᱴᱤᱠᱮᱴ ᱞᱮᱫ ᱠᱚ ᱛᱟᱦᱮᱸᱫ, ᱱᱚᱝᱠᱟ᱾ ᱦᱮᱸ, ᱮᱵᱚᱝ ᱚᱱᱟ ᱥᱟᱶ ᱥᱟᱶᱛᱮ ᱟᱭᱢᱟ ᱠᱚᱞᱮᱡᱽ ᱠᱚᱨᱮ ᱰᱮᱯᱩᱴᱮᱥᱚᱱ ᱠᱚ ᱮᱢ ᱟᱠᱟᱫᱟ, ᱦᱮᱸ, ᱠᱟᱯᱜᱟᱲᱤ, ᱱᱚᱰᱮ ᱥᱤᱞᱫᱟᱹ, ᱡᱟᱦᱟᱸ ᱠᱚᱨᱮ ᱡᱟᱦᱟᱸ ᱠᱚᱨᱮ ᱯᱨᱚᱭᱳᱡᱚᱱ ᱦᱩᱭ ᱠᱟᱱᱟ᱾ ᱦᱮᱸ, ᱵᱤᱵᱷᱤᱱᱱᱚ ᱡᱟᱭᱜᱟ ᱨᱮᱫᱚ, ᱥᱩᱫᱷᱩᱢᱟᱛᱨᱚ ᱱᱚᱣᱟ ᱠᱚᱞᱮᱡᱽ ᱠᱚᱨᱮᱱᱟᱜ ᱞᱟᱹᱭ ᱦᱩᱭᱱᱟ᱾ ᱮᱵᱟᱨ ᱱᱚᱜᱼᱚᱭ ᱡᱮ ᱥᱟᱱᱛᱟᱲᱤ ᱢᱤᱰᱤᱭᱟᱢ ᱱᱤᱛᱚᱜ ᱢᱤᱫᱴᱮᱱ ᱫᱚᱨᱠᱟᱨ ᱠᱟᱱᱟ, ᱠᱟᱨᱚᱱ ᱟᱵᱚ ᱥᱟᱱᱛᱟᱲ ᱵᱟᱹᱵᱩ ᱢᱟᱹᱭ ᱛᱟᱠᱚ ᱠᱚᱞᱮᱡᱽ ᱠᱷᱚᱱ ᱠᱚ ᱯᱟᱥ ᱟᱣᱩᱴᱚᱜ ᱠᱟᱱᱟ, ᱩᱱᱠᱩ ᱛᱚ ᱡᱷᱚᱛᱚ ᱛᱚ ᱟᱨ ᱥᱟᱱᱛᱟᱲᱤ ᱞᱮᱝᱜᱩᱭᱮᱡᱽ ᱛᱮ ᱵᱟᱠᱚ ᱯᱟᱲᱦᱟᱜᱼᱟ᱾ ᱦᱮᱸ, ᱩᱱᱠᱩ ᱚᱠᱚᱭ ᱫᱚ ᱡᱤᱭᱳᱜᱨᱟᱯᱷᱤ ᱯᱟᱲᱦᱟᱜᱼᱟ, ᱦᱤᱥᱴᱨᱤ ᱯᱟᱲᱦᱟᱜᱼᱟ ᱥᱟᱱᱛᱟᱲᱤ ᱢᱤᱰᱤᱭᱟᱢ ᱛᱮ᱾ ᱛᱟᱦᱞᱮ ᱚᱱᱟ ᱞᱟᱹᱭᱛᱮ ᱯᱨᱚᱥᱟᱥᱚᱱ ᱴᱷᱮᱱ ᱢᱤᱫᱴᱮᱱ ᱱᱤᱨᱫᱤᱥᱴᱚ ᱠᱟᱨᱛᱮ ᱡᱟᱛᱮ ᱥᱟᱱᱛᱟᱲᱤ ᱢᱤᱰᱤᱭᱟᱢ ᱛᱮ ᱠᱚᱞᱮᱡᱽ ᱠᱚᱨᱮ ᱱᱚᱣᱟ ᱥᱟᱛᱟᱢ ᱠᱚ ᱪᱟᱹᱞᱩᱜ ᱢᱟ, ᱚᱱᱟ ᱞᱟᱹᱭ ᱛᱮᱦᱚᱸ ᱪᱤᱴᱷᱤ ᱪᱟᱯᱟᱴᱤ ᱦᱩᱭ ᱠᱟᱱᱟ, ᱪᱟᱞᱟᱜ ᱠᱟᱱ ᱜᱮᱭᱟ᱾ ᱮᱵᱚᱝ ᱡᱟᱦᱟᱸ ᱥᱚᱨᱠᱟᱨ ᱴᱷᱮᱱ ᱱᱚᱣᱟ ᱰᱤᱢᱟᱱᱰ ᱦᱚᱸ ᱛᱟᱦᱮᱱ ᱠᱟᱱᱟ, ᱱᱚᱣᱟ ᱫᱚ ᱟᱞᱮ ᱫᱚ ᱚᱞ ᱛᱚᱞ ᱰᱤᱢᱟᱱᱰ ᱠᱟᱱᱟ ᱮᱠᱫᱚᱢ ᱯᱟᱹᱴᱷᱩᱣᱟᱹ ᱜᱟᱶᱛᱟ, ᱡᱮ ᱦᱳᱥᱴᱮᱞ ᱠᱚ, ᱡᱟᱦᱟᱸ ᱦᱳᱥᱴᱮᱞ ᱠᱚ ᱵᱚᱱᱫᱚ ᱛᱟᱦᱮᱸ ᱠᱟᱱᱟ, ᱚᱱᱟ ᱦᱳᱥᱴᱮᱞ ᱠᱚ ᱡᱟᱛᱮ ᱚᱛᱤ ᱫᱨᱩᱛᱚ ᱥᱚᱨᱠᱟᱨ ᱡᱷᱤᱡ ᱢᱟ᱾ ᱠᱟᱨᱚᱱ ᱦᱳᱥᱴᱮᱞ ᱨᱮᱱᱟᱜ ᱚᱵᱚᱥᱛᱷᱟ ᱟᱹᱰᱤ, ᱢᱟᱱᱮ, ᱠᱚᱨᱩᱱ ᱚᱵᱚᱥᱛᱷᱟ ᱠᱟᱱᱟ᱾ ᱟᱨ ᱟᱵᱚ ᱥᱟᱱᱛᱟᱲ ᱜᱤᱫᱽᱨᱟᱹ ᱠᱚᱫᱚ ᱚᱲᱟᱜ ᱨᱮ ᱚᱱᱠᱟ ᱥᱟᱢᱚᱨᱛᱷᱚ ᱵᱟᱹᱱᱩᱜ ᱛᱟᱵᱚᱱᱟ, ᱦᱮᱸ, ᱡᱮ ᱢᱟᱱᱮ ᱢᱮᱥ ᱴᱮᱥ ᱠᱚᱨᱮ ᱛᱟᱦᱮᱸ ᱠᱟᱛᱮ ᱯᱟᱲᱦᱟᱣ ᱨᱮᱱᱟᱜ᱾ ᱦᱳᱥᱴᱮᱞ ᱠᱷᱟᱱ ᱫᱚ ᱢᱤᱫᱴᱮᱱ ᱥᱴᱟᱭᱯᱮᱱᱰ ᱠᱚᱠᱚ ᱧᱟᱢᱟ, ᱦᱮᱸ᱾ ᱮᱵᱚᱝ ᱥᱚᱨᱠᱟᱨ ᱴᱷᱮᱱ ᱱᱚᱣᱟ ᱦᱚᱸ ᱰᱤᱢᱟᱱᱰ ᱢᱮᱱᱟᱜᱼᱟ, ᱚᱱᱟ ᱥᱴᱟᱭᱯᱮᱱᱰ ᱨᱮᱱᱟᱜ ᱴᱟᱠᱟ ᱡᱟᱛᱮ ᱵᱟᱡᱟᱨ ᱥᱟᱞᱟᱜ ᱥᱟᱢᱚᱧᱡᱚᱥᱥᱚ ᱛᱟᱦᱮᱱ, ᱵᱟᱡᱟᱨ ᱚᱨᱛᱷᱟᱛ ᱵᱟᱡᱟᱨ ᱨᱮ ᱡᱟᱦᱟᱸ ᱞᱮᱠᱟ ᱨᱮᱴ ᱪᱟᱞᱟᱜᱼᱟ, ᱚᱱᱠᱟ ᱞᱮᱠᱟ ᱜᱮ ᱚᱱᱟ ᱥᱴᱟᱭᱯᱮᱱᱰ ᱴᱟᱠᱟ ᱦᱚᱸ ᱦᱤᱡᱩᱜ᱾ ᱮᱠᱟᱞ᱾ ᱠᱟᱨᱚᱱ ᱚᱱᱟ ᱴᱟᱠᱟ ᱛᱮᱜᱮ ᱩᱱᱤᱭᱟᱜ ᱡᱚᱢ ᱧᱩ ᱠᱚᱫᱚ ᱦᱩᱭᱩᱜ ᱛᱟᱭᱟ᱾ ᱮᱵᱚᱝ ᱚᱱᱟ ᱥᱟᱶᱛᱮ ᱡᱟᱦᱟᱸ ᱥᱟᱱᱛᱟᱲᱤ ᱢᱤᱰᱤᱭᱟᱢ ᱠᱚ, ᱥᱟᱱᱛᱟᱲᱤ ᱢᱤᱰᱤᱭᱟᱢ ᱡᱟᱦᱟᱸ ᱥᱠᱩᱞ ᱠᱚ ᱦᱩᱭᱩᱜ ᱠᱟᱱᱟ, ᱚᱸᱰᱮ ᱩᱯᱚᱡᱩᱠᱛᱚ ᱯᱚᱨᱤᱢᱟᱱ ᱛᱮ ᱥᱤᱠᱠᱷᱚᱠ ᱠᱚ ᱵᱚᱦᱟᱞᱚᱜ ᱢᱟ, ᱢᱟᱪᱮᱫ ᱠᱚ ᱵᱚᱦᱟᱞᱚᱜ ᱢᱟ᱾ ᱦᱮᱸ, ᱮᱵᱚᱝ ᱡᱟᱹᱥᱛᱤ ᱠᱟᱨᱛᱮ ᱥᱠᱩᱞ ᱠᱚᱨᱮ ᱯᱟᱹᱴᱷᱩᱣᱟᱹ ᱠᱚ ᱡᱟᱛᱮ ᱚᱞᱚᱜ ᱯᱟᱲᱦᱟᱣ ᱫᱟᱣ ᱠᱚ ᱧᱟᱢ ᱢᱟ᱾ ᱮᱵᱚᱝ ᱟᱨ ᱢᱤᱫᱴᱮᱱ ᱵᱤᱥᱚᱭ, ᱡᱟᱦᱟᱸ ᱟᱨᱦᱚᱸ ᱟᱹᱰᱤ ᱜᱟᱱ ᱜᱮ ᱰᱤᱢᱟᱱᱰ ᱫᱚ ᱢᱮᱱᱟᱜᱼᱟ, ᱥᱚᱨᱠᱟᱨ ᱴᱷᱮᱱ ᱵᱟᱨᱚᱝᱵᱟᱨ ᱮᱢ ᱦᱩᱭᱩᱜ ᱠᱟᱱᱟ᱾ ᱦᱮᱸ, ᱡᱮ ᱥᱟᱱᱛᱟᱲ ᱯᱟᱹᱴᱷᱩᱣᱟᱹ ᱠᱚ ᱱᱤᱛᱚᱜ ᱡᱟᱦᱟᱸ ᱪᱟᱹᱠᱨᱤ ᱵᱟᱡᱟᱨ ᱦᱩᱭ ᱠᱟᱱᱟ, ᱠᱚᱢᱯᱤᱴᱤᱥᱚᱱ ᱵᱟᱡᱟᱨ ᱟᱹᱰᱤ ᱮᱴᱟᱜ ᱨᱚᱠᱚᱢ ᱪᱟᱞᱟᱣ ᱠᱟᱱᱟ᱾ ᱱᱤᱛᱚᱜ ᱠᱳᱪᱤᱝ ᱥᱮᱱᱴᱟᱨ ᱨᱮ ᱵᱟᱢ ᱯᱟᱲᱦᱟᱣ ᱞᱮᱱᱠᱷᱟᱱ ᱠᱤᱱᱛᱩ ᱠᱚᱢᱯᱤᱴᱤᱴᱤᱵᱷ ᱮᱠᱡᱟᱢ ᱠᱚᱨᱮ, ᱪᱟᱹᱠᱨᱤ ᱵᱟᱹᱠᱨᱤ ᱯᱚᱨᱤᱠᱠᱷᱟ ᱠᱚᱨᱮ, ᱦᱮᱸ, ᱚᱱᱟ ᱯᱟᱥ ᱫᱚ ᱠᱟᱹᱴᱤᱡ ᱡᱚᱴᱤᱞ ᱜᱮᱭᱟ᱾ ᱚᱱᱟᱛᱮ ᱜᱚᱵᱷᱢᱮᱱᱴ ᱴᱷᱮᱱ ᱱᱚᱣᱟ ᱰᱤᱢᱟᱱᱰ ᱫᱚ ᱯᱨᱟᱭ ᱜᱮ ᱛᱟᱦᱮᱱ ᱠᱟᱱᱟ ᱡᱮ ᱥᱟᱱᱛᱟᱲ ᱮᱞᱟᱠᱟ ᱠᱚᱨᱮ ᱥᱟᱱᱛᱟᱲ ᱯᱟᱹᱴᱷᱩᱣᱟᱹ ᱠᱚ ᱯᱷᱨᱤ ᱛᱮ ᱠᱳᱪᱤᱝ ᱠᱚ ᱮᱢᱚᱜ, ᱦᱮᱸ ᱥᱮ? ᱮᱠᱟᱞ, ᱮᱠᱟᱞ᱾ ᱟᱫᱚ ᱜᱚᱵᱷᱢᱮᱱᱴ ᱱᱚᱣᱟ ᱠᱷᱮᱛᱨᱮ ᱫᱚ ᱢᱤᱫᱴᱮᱱ ᱥᱩᱫᱷᱩ ᱠᱚᱨᱟᱣ ᱠᱟᱫᱟᱭ ᱡᱮ ᱳᱭᱮᱥᱴ ᱵᱮᱝᱜᱚᱞ ᱡᱟᱦᱟᱸ ᱡᱚᱭᱮᱱᱴ ᱨᱮᱱᱟᱜ ᱤᱭᱟᱹ ᱠᱚ, ᱢᱟᱱᱮ ᱡᱚᱭᱮᱱᱴ ᱨᱮᱱᱟᱜ ᱡᱟᱦᱟᱸ ᱠᱳᱪᱤᱝ ᱥᱮᱱᱴᱟᱨ, ᱚᱱᱟ ᱫᱚ ᱯᱷᱨᱤ ᱛᱮ ᱮᱢᱟ ᱠᱚ ᱠᱟᱱᱟᱭ ᱵᱤᱵᱷᱤᱱᱱᱚ ᱥᱮᱱᱴᱟᱨ ᱨᱮ᱾ ᱢᱮᱱᱠᱷᱟᱱ ᱟᱨ ᱠᱚ ᱪᱟᱹᱠᱨᱤ ᱞᱟᱹᱜᱤᱫ ᱫᱚ ᱮᱠᱷᱚᱱᱳ ᱟᱹᱣᱨᱤ ᱠᱚᱨᱟᱣᱟᱭ᱾ ᱟᱹᱣᱨᱤ ᱠᱚᱨᱟᱣᱟᱭ, ᱮᱠᱟᱞ᱾ ᱟᱨ ᱯᱟᱹᱴᱷᱩᱣᱟᱹ ᱠᱚᱣᱟᱜ ᱫᱟᱹᱵᱤ ᱫᱚ ᱛᱟᱦᱚᱞᱮ ᱟᱭᱢᱟ ᱠᱤᱪᱷᱩ ᱜᱮ ᱢᱮᱱᱟᱜ ᱟᱠᱟᱫ ᱛᱟᱭᱟ ᱥᱟᱢᱟᱝ ᱨᱮ ᱯᱟᱹᱴᱷᱩᱣᱟᱹ ᱠᱚ ᱞᱟᱹᱜᱤᱫ ᱛᱮ᱾ ᱦᱮᱸ, ᱮᱠᱫᱚᱢ, ᱮᱠᱫᱚᱢ ᱯᱟᱹᱴᱷᱩᱣᱟᱹ ᱠᱚ ᱞᱟᱹᱜᱤᱫ ᱛᱮᱜᱮ᱾ ᱮᱠᱟᱞ, ᱮᱠᱟᱞ᱾ ᱟᱨ ᱛᱟᱦᱮᱸ ᱞᱟᱹᱠᱛᱤ ᱦᱚᱸ ᱠᱟᱱᱟ, ᱪᱮᱫᱟᱜ ᱥᱮ ᱚᱱᱟ ᱯᱟᱹᱴᱷᱩᱣᱟᱹ ᱠᱚ ᱞᱟᱹᱜᱤᱫ ᱜᱮᱛᱚ ᱜᱟᱶᱛᱟ ᱠᱟᱱᱟ, ᱟᱨ ᱯᱟᱹᱴᱷᱩᱣᱟᱹ ᱜᱟᱶᱛᱟ ᱚᱱᱟ ᱦᱚᱛᱮᱡ ᱛᱮᱜᱮ ᱧᱩᱛᱩᱢ ᱟᱠᱟᱱᱟ᱾ ᱯᱟᱹᱴᱷᱩᱣᱟᱹ ᱠᱚᱣᱟᱜ ᱡᱩᱫᱤ ᱱᱚᱝᱠᱟᱱᱟᱜ ᱟᱱᱟᱴ ᱨᱮ ᱯᱟᱹᱴᱷᱩᱣᱟᱹ ᱜᱟᱶᱛᱟ ᱵᱟᱭ ᱛᱟᱦᱮᱱᱟ, ᱛᱟᱦᱚᱞᱮ ᱚᱠᱚᱭᱮ ᱛᱟᱦᱮᱱᱟ? ᱟᱹᱰᱤ ᱢᱟᱨᱟᱝ ᱱᱚᱣᱟ ᱠᱟᱛᱷᱟ ᱠᱟᱱᱟ᱾ ᱟᱨ ᱞᱚᱫᱚᱢ ᱵᱚᱭᱦᱟ, ᱱᱚᱰᱮ ᱟᱨ ᱵᱟᱨ ᱯᱮ ᱠᱟᱛᱷᱟ ᱞᱟᱹᱭ ᱠᱟᱛᱮ, ᱚᱠᱛᱚ ᱪᱟᱵᱟ ᱟᱠᱟᱱᱟ᱾ ᱵᱟᱨ ᱯᱮ ᱠᱟᱛᱷᱟ ᱞᱟᱹᱭ ᱞᱟᱹᱜᱤᱫ, ᱦᱮᱸ, ᱚᱠᱛᱚᱧ ᱠᱷᱚᱡᱚᱜ ᱠᱟᱱᱟ᱾ ᱛᱮᱦᱮᱧ ᱱᱚᱣᱟ ᱴᱨᱟᱭᱤᱵᱽ ᱴᱤᱵᱷᱤ ᱨᱮᱱᱟᱜ ᱟᱠᱷᱲᱟ ᱠᱷᱚᱱ ᱳᱭᱮᱥᱴ ᱵᱮᱝᱜᱚᱞ ᱨᱮᱱᱟᱜ ᱡᱟᱦᱟᱸ ᱠᱚᱞᱮᱡᱽ ᱠᱚᱨᱮᱱ ᱯᱟᱹᱴᱷᱩᱣᱟᱹ ᱠᱚ, ᱢᱟᱹᱭ ᱵᱟᱹᱵᱩ ᱠᱚ ᱱᱚᱣᱟ ᱯᱨᱳᱜᱨᱟᱢ ᱡᱩᱫᱤ ᱯᱮ ᱧᱮᱞᱮᱫ ᱛᱟᱵᱚᱱᱟ, ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱟᱯᱮ ᱴᱷᱮᱱ ᱢᱤᱫᱴᱮᱱ ᱥᱟᱸᱫᱮᱥ ᱮᱢ ᱨᱮᱱᱟᱜ ᱢᱮᱱᱟᱜᱼᱟ᱾ ᱟᱯᱮᱭᱟᱜ ᱠᱚᱞᱮᱡᱽ ᱠᱚᱨᱮ ᱡᱩᱫᱤ ᱚᱱᱠᱟᱱᱟᱜ ᱠᱳᱱᱳ ᱮᱴᱠᱮᱴᱚᱬᱮ ᱛᱮᱭᱟᱨᱚᱜ ᱠᱟᱱᱟ, ᱦᱮᱸ, ᱮᱴᱠᱮᱴᱚᱬᱮ ᱢᱮᱱᱟᱜ ᱛᱟᱯᱮᱭᱟ, ᱟᱯᱮᱭᱟᱜ ᱠᱳᱱᱳ ᱢᱟᱪᱮᱫ ᱠᱚ ᱤᱫᱤ ᱠᱟᱛᱮ, ᱟᱵᱟᱨ ᱟᱯᱮᱭᱟᱜ ᱰᱤᱯᱟᱨᱴᱢᱮᱱᱴ ᱤᱫᱤ ᱠᱟᱛᱮ, ᱟᱯᱮᱭᱟᱜ ᱦᱳᱥᱴᱮᱞ ᱠᱚ ᱤᱫᱤ ᱠᱟᱛᱮ, ᱮᱴᱥᱮᱴᱨᱟ, ᱡᱟᱦᱟᱸ ᱡᱟᱦᱟᱸ ᱠᱳᱱᱳ ᱯᱨᱚᱵᱞᱮᱢᱥ ᱠᱚ ᱡᱩᱫᱤ ᱛᱟᱦᱮᱱᱟ, ᱟᱞᱮ ᱯᱮ ᱵᱟᱰᱟᱭ ᱦᱚᱪᱚ ᱫᱟᱲᱮᱭᱟᱞᱮᱭᱟ᱾ ᱮᱵᱚᱝ ᱟᱯᱮ ᱡᱩᱫᱤ ᱢᱟᱱᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱞᱟᱜ ᱜᱟᱛᱮ ᱥᱟᱱᱟᱭᱮᱫ ᱯᱮᱭᱟ, ᱚᱵᱚᱥᱥᱳᱭ ᱟᱯᱮ ᱚᱱᱟ ᱨᱟᱹᱥᱠᱟᱹ ᱯᱮ ᱥᱚᱫᱚᱨ ᱞᱮᱠᱷᱟᱱ ᱟᱞᱮ ᱚᱵᱚᱥᱥᱳᱭ ᱟᱯᱮ ᱴᱷᱮᱱ ᱞᱮ ᱪᱟᱞᱟᱜᱼᱟ᱾ ᱤᱧ ᱚᱱ ᱠᱮᱢᱮᱨᱟ ᱤᱧᱟᱹᱜ ᱠᱚᱱᱴᱟᱠᱴ ᱱᱟᱢᱵᱟᱨ ᱱᱚᱰᱮ ᱢᱚᱪᱟᱛᱤᱧ ᱞᱟᱹᱭ ᱮᱫᱟ᱾ ᱟᱯᱮ ᱡᱩᱫᱤ ᱯᱮ, ᱡᱟᱦᱟᱸᱭ ᱯᱟᱹᱴᱷᱩᱣᱟᱹ ᱠᱚ ᱡᱩᱫᱤ ᱯᱮ ᱢᱚᱱᱮ ᱠᱷᱟᱱ ᱠᱚᱱᱴᱟᱠᱴ ᱫᱟᱲᱮᱭᱟᱜᱼᱟ ᱯᱮ, 9933545281, ᱱᱚᱣᱟ ᱱᱟᱢᱵᱟᱨ ᱛᱮ ᱟᱯᱮ ᱯᱮ ᱠᱚᱱᱴᱟᱠᱴ ᱫᱟᱲᱮᱭᱟᱜᱼᱟ᱾ ᱟᱨ ᱚᱱᱟ ᱥᱟᱶᱛᱮ ᱥᱟᱱᱟᱢ ᱯᱟᱹᱴᱷᱩᱣᱟᱹ ᱦᱮᱸ, ᱯᱟᱹᱴᱷᱩᱣᱟᱹ ᱠᱚ ᱞᱟᱹᱜᱤᱫ ᱟᱹᱰᱤ ᱢᱟᱨᱟᱝ ᱵᱮᱣᱨᱟ ᱠᱟᱱᱟ ᱱᱚᱣᱟ ᱫᱚ, ᱡᱮ ᱯᱟᱹᱴᱷᱩᱣᱟᱹ ᱠᱚᱣᱟᱜ ᱡᱟᱦᱟᱸ ᱛᱤᱱᱟᱹᱜ ᱜᱮ ᱟᱱᱟᱴ ᱮᱴᱠᱮᱴᱚᱬᱮ ᱢᱮᱱᱟᱜ ᱟᱠᱟᱫᱟ, ᱚᱱᱟ ᱥᱚᱞᱦᱮ ᱞᱟᱹᱜᱤᱫ ᱛᱮ ᱜᱟᱶᱛᱟ ᱢᱮᱱᱟᱭ ᱠᱟᱫᱮᱭᱟ ᱥᱟᱶᱨᱮ᱾ ᱵᱟᱰᱟᱭ ᱠᱟᱛᱮ ᱟᱹᱰᱤ ᱨᱟᱹᱥᱠᱟᱹ ᱧᱟᱢᱮᱱᱟ ᱱᱤᱵᱮᱱ ᱫᱟ, ᱡᱮ ᱥᱟᱹᱨᱤᱜᱮ ᱛᱤᱦᱤᱧ ᱞᱮᱠᱟᱱ ᱫᱤᱱ ᱨᱮᱦᱚᱸ ᱱᱚᱝᱠᱟ ᱜᱟᱶᱛᱟ ᱢᱮᱱᱟᱭ ᱠᱟᱫᱮᱭᱟ, ᱡᱟᱦᱟᱸᱭ ᱫᱚ ᱟᱡ ᱜᱮ ᱫᱟᱹᱲ ᱠᱷᱟᱫᱽᱞᱮ ᱞᱟᱹᱜᱤᱫᱚᱜ ᱠᱟᱱᱟᱭ ᱯᱟᱹᱴᱷᱩᱣᱟᱹ ᱠᱚᱣᱟᱜ ᱥᱟᱢᱟᱝ ᱨᱮ ᱥᱮ ᱩᱱᱠᱩᱣᱟᱜ ᱟᱱᱟᱴ ᱮᱴᱠᱮᱴᱚᱬᱮ᱾ ᱚᱱᱟ ᱞᱟᱹᱜᱤᱫ ᱛᱮ ᱥᱮ ᱯᱟᱹᱴᱷᱩᱣᱟᱹ ᱜᱟᱶᱛᱟ ᱟᱭᱢᱟ ᱠᱤᱪᱷᱩ ᱠᱟᱛᱷᱟ ᱱᱚᱰᱮ ᱥᱚᱫᱚᱨ ᱞᱟᱹᱜᱤᱫ ᱛᱮ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱟᱨ ᱥᱟᱶ ᱥᱟᱶ ᱨᱮ ᱱᱚᱰᱮ ᱠᱤᱱ ᱥᱮᱴᱮᱨ ᱛᱟᱦᱮᱸ ᱟᱠᱟᱱ ᱛᱟᱦᱮᱸᱫ, ᱢᱮᱱᱫᱚ ᱥᱮᱞᱮᱫ ᱟᱠᱟᱱ ᱛᱟᱦᱮᱸᱫ ᱠᱤᱱ ᱥᱳᱢᱵᱟᱨᱤ ᱢᱟᱹᱭ ᱟᱨ ᱵᱷᱳᱭᱨᱚᱵ ᱵᱟᱹᱵᱩ, ᱵᱟᱱᱟ ᱦᱚᱲ ᱜᱮ᱾ ᱟᱵᱮᱱ ᱦᱚᱸ ᱟᱹᱰᱤ ᱫᱩᱞᱟᱹᱲ ᱟᱨ ᱥᱟᱨᱦᱟᱣ ᱪᱟᱞ ᱟᱵᱮᱱ ᱦᱩᱭᱩᱜ ᱠᱟᱱᱟ ᱴᱤᱵᱷᱤ ᱯᱟᱦᱴᱟ ᱥᱮᱫ ᱠᱷᱚᱱ᱾ ᱟᱨ ᱛᱤᱦᱤᱧᱟᱜ ᱡᱟᱦᱟᱸ ᱜᱟᱯᱟᱞᱢᱟᱨᱟᱣ ᱟᱠᱷᱲᱟ ᱛᱟᱦᱮᱸ ᱠᱟᱱᱟ, ᱚᱱᱟ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾